ᱡᱚᱦᱟᱨ, ᱤᱧ ᱚᱨᱡᱩᱱ ᱦᱟᱸᱥᱫᱟ, ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱫᱚᱨᱵᱟᱨ ᱨᱮ ᱪᱟᱨᱪᱟ ᱦᱩᱭᱩᱜᱼᱟ ᱳᱭᱮᱥᱴ ᱵᱮᱝᱜᱚᱞ ᱵᱟᱵᱚᱫ ᱛᱮ᱾ ᱞᱟᱦᱟ ᱫᱷᱟᱣ ᱵᱟᱪᱷᱱᱟᱣ ᱦᱩᱭ ᱞᱮᱱ ᱛᱟᱦᱮᱸᱱ, ᱴᱤᱮᱢᱥᱤ ᱡᱤᱛᱠᱟᱹᱨ ᱠᱟᱛᱮᱱ ᱥᱚᱨᱠᱟᱨ ᱮ ᱵᱮᱱᱟᱣ ᱟᱠᱟᱫᱼᱟ, ᱢᱮᱱᱠᱷᱟᱱ ᱱᱤᱛᱚᱜ ᱦᱩᱭᱩᱜ ᱠᱟᱱᱟ ᱫᱚᱦᱲᱟ ᱵᱟᱪᱷᱱᱟᱣ ᱨᱮᱱᱟᱜ ᱥᱟᱯᱲᱟᱣ᱾ ᱡᱟᱦᱟᱸ ᱞᱮᱠᱟ ᱥᱟᱯᱲᱟᱣ ᱮᱛᱚᱦᱚᱵ ᱟᱠᱟᱱᱟ, ᱚᱱᱟ ᱠᱷᱟᱹᱛᱤᱨ ᱛᱮ ᱱᱚᱣᱟ ᱵᱟᱭ ᱤᱞᱮᱠᱥᱚᱱ ᱨᱮᱱᱟᱜ ᱱᱤᱛᱚᱜ ᱦᱟᱞᱚᱛ ᱧᱮᱞᱚᱜ ᱠᱟᱱᱟ, ᱵᱟᱹᱭ ᱵᱟᱹᱭ ᱛᱮ ᱵᱩᱡᱷᱟᱹᱜ ᱠᱟᱱᱟ ᱱᱤᱭᱟᱹ ᱫᱷᱟᱣ ᱦᱚᱸ ᱢᱟᱨᱟᱝ ᱫᱚᱞ ᱞᱮᱠᱟᱛᱮ ᱵᱟᱨᱭᱟ ᱫᱚᱞ ᱜᱮᱠᱤᱱ ᱥᱤᱨᱡᱟᱹᱣ ᱟᱠᱟᱱᱟ᱾ ᱡᱷᱚᱛᱚ ᱠᱷᱚᱱ ᱯᱩᱭᱞᱩ ᱨᱮᱫᱚ ᱛᱨᱤᱱᱚᱢᱩᱞ ᱠᱚᱝᱜᱨᱮᱥ, ᱢᱮᱱᱫᱚ ᱴᱤᱮᱢᱥᱤ, ᱟᱨ ᱚᱱᱟ ᱥᱟᱶᱛᱮ ᱵᱤᱡᱮᱯᱤ᱾ ᱵᱤᱡᱮᱯᱤ ᱞᱟᱦᱟ ᱫᱷᱟᱣ ᱦᱚᱸ ᱢᱤᱫᱴᱟᱝ ᱢᱟᱨᱟᱝ ᱠᱚᱱᱴᱮᱥᱴᱮᱱᱴ ᱞᱮᱠᱟᱛᱮ ᱛᱟᱦᱮᱸ ᱠᱟᱱ ᱛᱟᱦᱮᱱᱮ, ᱦᱮᱡ ᱠᱟᱛᱮᱱ ᱟᱡ ᱯᱟᱦᱴᱟ ᱥᱮᱱ ᱠᱷᱚᱱ ᱠᱩᱨᱩᱢᱩᱴᱩ ᱛᱟᱦᱮᱸ ᱠᱟᱱᱟ ᱱᱤᱭᱟᱹ ᱫᱷᱟᱣ 200 ᱥᱤᱴ ᱯᱟᱨᱚᱢ ᱠᱟᱛᱮᱱ ᱳᱭᱮᱥᱴ ᱵᱮᱝᱜᱚᱞ ᱨᱮ ᱥᱚᱨᱠᱟᱨᱮ ᱵᱮᱱᱟᱣ ᱢᱮᱱᱛᱮ, ᱢᱮᱱᱠᱷᱟᱱ ᱚᱱᱟ ᱵᱟᱝ ᱦᱩᱭ ᱫᱟᱲᱮᱭᱟᱜ ᱛᱟᱦᱮᱱ, 100 ᱦᱚᱸ ᱵᱟᱝ ᱯᱟᱨᱚᱢ ᱞᱮᱱᱟ᱾ ᱟᱨ ᱴᱤᱮᱢᱥᱤ ᱢᱤᱫ ᱞᱮᱠᱟᱛᱮ ᱩᱱ ᱡᱚᱠᱷᱚᱱ ᱟᱭᱢᱟ ᱮᱴᱠᱮᱴᱚᱬᱮ ᱨᱮ ᱛᱟᱦᱮᱸ ᱠᱟᱱ ᱛᱟᱦᱮᱱᱮ᱾ ᱴᱤᱮᱢᱥᱤ ᱨᱤᱱ ᱢᱟᱨᱟᱝ ᱢᱟᱨᱟᱝ ᱯᱩᱨᱩᱫᱷᱩᱞ ᱟᱹᱜᱩᱣᱟᱹᱱ ᱠᱚ ᱥᱟᱦᱟ ᱞᱮᱱ ᱛᱟᱦᱮᱱ ᱠᱚ ᱴᱤᱮᱢᱥᱤ ᱠᱷᱚᱱ, ᱪᱟᱞᱟᱣ ᱠᱟᱛᱮᱱ ᱵᱤᱡᱮᱯᱤ ᱨᱮᱠᱚ ᱥᱮᱞᱮᱫ ᱞᱮᱱᱟ᱾ ᱵᱤᱡᱮᱯᱤ ᱯᱟᱦᱴᱟ ᱥᱮᱱ ᱠᱷᱚᱱ ᱟᱠᱚᱣᱟᱜ ᱞᱟᱹᱲᱦᱟᱹᱭ ᱛᱚᱸᱜᱮ ᱠᱚ ᱫᱚᱦᱚᱭᱟ ᱢᱮᱱᱛᱮᱱ ᱜᱮ ᱟᱠᱚ ᱯᱟᱦᱴᱟ ᱥᱮᱱ ᱠᱷᱚᱱ ᱞᱟᱹᱭ ᱥᱚᱫᱚᱨ ᱞᱮᱫ ᱛᱟᱦᱮᱱ ᱠᱚ᱾ ᱢᱮᱱᱠᱷᱟᱱ ᱢᱤᱫ ᱯᱟᱦᱴᱟ ᱨᱮ ᱢᱚᱢᱚᱛᱟ ᱵᱮᱱᱟᱨᱡᱤ ᱥᱩᱢᱩᱝ ᱟᱨ ᱟᱡ ᱥᱟᱞᱟᱜ ᱥᱚᱯᱚᱦᱚᱫ ᱨᱮ ᱧᱮᱞ ᱞᱮᱠᱷᱟᱱ ᱫᱚ ᱛᱟᱦᱮᱸ ᱠᱟᱱᱟᱭ ᱚᱵᱷᱤᱥᱮᱠ ᱵᱮᱱᱟᱨᱡᱤ, ᱟᱡᱤᱡ ᱦᱚᱢᱚᱱᱤᱧ ᱠᱚᱲᱟ᱾ ᱤᱞᱮᱠᱥᱚᱱ ᱨᱮᱱᱟᱜ ᱡᱩᱫᱤ ᱠᱮᱢᱯᱮᱱᱤᱝ ᱵᱚᱱ ᱧᱮᱞᱟ, ᱤᱱᱟᱹ ᱠᱷᱟᱱ ᱫᱚ ᱵᱤᱡᱮᱯᱤ ᱯᱟᱦᱴᱟ ᱥᱮᱱ ᱠᱷᱚᱱ ᱢᱟᱨᱟᱝ ᱢᱚᱱᱛᱨᱤ ᱠᱷᱚᱱ ᱮᱛᱚᱦᱚᱵ ᱠᱟᱛᱮᱱ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ, ᱦᱳᱢ ᱢᱤᱱᱤᱥᱴᱟᱨ ᱚᱢᱤᱛ ᱥᱟᱦ, ᱟᱨ ᱚᱱᱠᱟ ᱜᱮ ᱟᱠᱚᱨᱮᱱ ᱥᱴᱟᱨ ᱠᱮᱢᱯᱮᱱᱟᱨ ᱭᱳᱜᱤ ᱟᱫᱤᱛᱭᱚᱱᱟᱛᱷ, ᱥᱢᱨᱩᱛᱤ ᱤᱨᱟᱱᱤ ᱟᱨ ᱟᱠᱚᱭᱤᱡ ᱫᱤᱥᱚᱢ ᱯᱟᱨᱥᱮᱛ ᱡᱮᱯᱤ ᱱᱟᱰᱰᱟ, ᱥᱟᱱᱟᱢ ᱥᱮᱴᱮᱨ ᱞᱮᱱ ᱛᱟᱦᱮᱱ ᱠᱚ᱾ ᱟᱠᱚ ᱡᱟᱦᱟᱸ ᱛᱤᱱᱟᱹᱜ ᱠᱩᱨᱩᱢᱩᱴᱩ ᱛᱟᱦᱮᱸ ᱠᱟᱱᱟ, ᱥᱟᱱᱟᱢ ᱞᱮᱠᱟ ᱠᱚ ᱠᱩᱨᱩᱢᱩᱴᱩ ᱞᱮᱫ ᱛᱟᱦᱮᱱ᱾ ᱠᱟᱹᱡ ᱛᱟᱞᱟᱝ ᱢᱤᱫᱴᱟᱝ ᱟᱹᱰᱤᱜᱟᱱ ᱠᱚᱱᱴᱨᱳᱵᱷᱟᱨᱥᱤᱭᱟᱞ ᱠᱟᱛᱷᱟ ᱛᱟᱦᱮᱸ ᱠᱟᱱᱟ ᱢᱤᱫ ᱞᱮᱠᱟᱨᱮ, ᱚᱱᱟ ᱪᱮᱛᱟᱱ ᱨᱮ ᱠᱟᱛᱷᱟ ᱦᱚᱸ ᱛᱟᱭᱚᱢ ᱵᱤᱫᱟᱹᱞ ᱛᱮ ᱨᱟᱠᱟᱵ ᱞᱮᱱ ᱛᱟᱦᱮᱸᱫ᱾ ᱛᱤᱱ ᱡᱚᱠᱷᱚᱱ ᱢᱟᱨᱟᱝ ᱢᱚᱱᱛᱨᱤ ᱦᱮᱡ ᱞᱮᱱ ᱛᱟᱦᱮᱱᱮ ᱳᱭᱮᱥᱴ ᱵᱮᱝᱜᱚᱞ ᱛᱮ ᱵᱟᱪᱷᱱᱟᱣ, ᱟᱨ ᱡᱟᱦᱟᱸ ᱞᱮᱠᱟ ᱦᱤᱥᱟᱹᱵ ᱛᱮ ᱢᱚᱢᱚᱛᱟ ᱵᱮᱱᱟᱨᱡᱤ ᱫᱤᱫᱤ ᱢᱮᱱᱛᱮ ᱦᱚᱦᱚᱣᱟᱫᱮ ᱛᱟᱦᱮᱸᱫ᱾ आदरणीय दीदी, ओ दीदी, दीदी, ओ दीदी, कितना विश्वास किया था बंगाल के लोगों ने आप पर। आपने बंगाल के लोगों का विश्वास तोड़ दिया। ᱯᱚᱨᱤᱵᱚᱨᱛᱚᱱ ᱭᱟᱛᱨᱟ ᱮᱛᱚᱦᱚᱵ ᱞᱮᱱ ᱛᱟᱦᱮᱱ ᱵᱤᱡᱮᱯᱤ ᱯᱟᱦᱴᱟ ᱥᱮᱱ ᱠᱷᱚᱱ, ᱟᱨ ᱚᱱᱟ ᱯᱚᱨᱤᱵᱚᱨᱛᱚᱱ ᱭᱟᱛᱨᱟ ᱜᱚᱴᱟ ᱯᱚᱱᱚᱛ ᱨᱮ ᱫᱟᱬᱟ ᱞᱮᱫ ᱛᱟᱦᱮᱱ᱾ ᱚᱱᱟ ᱥᱟᱶᱛᱮ ᱚᱢᱤᱛ ᱥᱟᱦ ᱦᱚᱸᱭ ᱢᱮᱱ ᱞᱮᱫ ᱛᱟᱦᱮᱱ, "5 ᱥᱮᱨᱢᱟ ᱥᱩᱢᱩᱝ ᱮᱢ ᱟᱞᱮ ᱯᱮ, ᱤᱱᱟᱹ ᱠᱷᱟᱱ ᱫᱚ ᱟᱞᱮ ᱥᱚᱱᱟᱨ ᱵᱟᱝᱞᱟ ᱞᱮ ᱵᱮᱱᱟᱣᱟ᱾" ᱢᱤᱫ ᱞᱮᱠᱟᱛᱮ ᱱᱚᱣᱟ ᱵᱟᱪᱷᱱᱟᱣ ᱨᱮ ᱢᱚᱢᱚᱛᱟ ᱵᱮᱱᱟᱨᱡᱤ ᱮᱠᱞᱟ ᱢᱟᱭ ᱛᱟᱦᱮᱸ ᱠᱟᱱᱟ, ᱤᱱᱟᱹ ᱛᱟᱭᱚᱢ ᱛᱮ ᱟᱡ ᱡᱟᱦᱟᱸ ᱞᱮᱠᱟ ᱡᱟᱸᱜᱟ ᱨᱮ ᱵᱟᱡᱟᱣ ᱞᱮᱱ ᱛᱟᱦᱮᱱᱮ, ᱤᱱᱟᱹ ᱛᱟᱭᱚᱢ ᱜᱷᱟᱹᱞ ᱠᱟᱛᱮᱫ ᱦᱩᱭᱤᱞ ᱪᱮᱭᱟᱨ ᱪᱮᱛᱟᱱ ᱨᱮ ᱪᱟᱞᱟᱣ ᱠᱟᱛᱮᱫ ᱡᱟᱦᱟᱸ ᱠᱷᱮᱞᱟ ᱦᱚᱵᱮ ᱱᱟᱨᱟ ᱛᱟᱦᱮᱸ ᱠᱟᱱᱟ, ᱡᱟᱦᱟᱸ ᱥᱞᱳᱜᱟᱱ ᱛᱟᱦᱮᱸ ᱠᱟᱱᱟ, ᱤᱱᱟᱹ ᱦᱚᱛᱮᱡ ᱛᱮ ᱟᱡ ᱯᱟᱦᱴᱟ ᱥᱮᱱ ᱠᱷᱚᱱ ᱦᱚᱸ ᱮᱛᱚᱦᱚᱵ ᱞᱮᱱ ᱛᱟᱦᱮᱱ ᱠᱮᱢᱯᱮᱱᱤᱝ᱾ ᱟᱡ ᱜᱷᱟᱹᱞ ᱞᱮᱱ ᱛᱟᱦᱮᱱᱮ, ᱢᱮᱱᱠᱷᱟᱱ ᱢᱤᱫ ᱡᱟᱭᱜᱟ ᱨᱮ ᱵᱟᱭ ᱟᱴᱠᱟᱣ ᱞᱮᱱ ᱛᱟᱦᱮᱱ᱾ ᱠᱩᱨᱩᱢᱩᱴᱩ ᱤᱫᱤ ᱞᱮᱫ ᱛᱟᱦᱮᱱᱮ, ᱞᱟᱦᱟ ᱤᱫᱤ ᱞᱮᱫ ᱛᱟᱦᱮᱱᱮ, ᱪᱷᱩᱴᱟᱹᱣ ᱞᱮᱱ ᱛᱟᱦᱮᱱᱮ, ᱪᱮᱫ ᱞᱮᱠᱟᱛᱮ ᱱᱤᱭᱟᱹ ᱫᱷᱟᱣ ᱳᱭᱮᱥᱴ ᱵᱮᱝᱜᱚᱞ ᱨᱮ ᱟᱨ ᱢᱤᱫ ᱫᱷᱟᱣ ᱛᱮ ᱦᱮᱴᱨᱤᱠᱟᱭ ᱴᱤᱮᱢᱥᱤ ᱥᱚᱨᱠᱟᱨ᱾ ᱥᱚᱡᱷᱮ ᱥᱚᱡᱷᱮ ᱢᱤᱢᱤᱫ ᱫᱷᱟᱣ ᱱᱚᱝᱠᱟ ᱦᱚᱸ ᱦᱮᱡ ᱮᱱᱟ ᱚᱠᱛᱚ, ᱟᱯᱷᱚᱛ ᱢᱟ ᱦᱩᱭᱩᱜ ᱠᱟᱱ ᱜᱮᱭᱟ, ᱢᱮᱱᱠᱷᱟᱱ ᱢᱤᱫ ᱞᱮᱠᱟ ᱥᱟᱢᱟᱝ ᱫᱟᱯᱟᱨᱟᱢ ᱞᱮᱠᱟᱜᱮ ᱧᱩᱛᱩᱢ ᱤᱫᱤ ᱠᱟᱛᱮᱱ ᱴᱷᱟᱹᱣᱠᱟᱹ ᱥᱟᱺᱦᱤᱡ ᱱᱚᱣᱟ ᱵᱟᱪᱷᱱᱟᱣ ᱠᱚᱨᱮ ᱦᱩᱭᱩᱜ ᱜᱮᱭᱟ᱾ ᱟᱨ ᱚᱱᱟ ᱨᱮᱱᱟᱜ ᱛᱮᱞᱟ ᱠᱚᱨᱮ ᱦᱚᱸ ᱢᱚᱢᱚᱛᱟ ᱵᱮᱱᱟᱨᱡᱤ ᱥᱚᱡᱷᱮ ᱥᱚᱡᱷᱮ ᱛᱮᱞᱟ ᱜᱮ ᱮᱢ ᱞᱮᱫ ᱛᱟᱦᱮᱱᱮ᱾ ᱢᱤᱫ ᱚᱠᱛᱚ ᱚᱢᱤᱛ ᱥᱟᱦ ᱪᱮᱛᱟᱱ ᱨᱮᱦᱚᱸ ᱛᱮᱞᱟ ᱮᱢ ᱠᱟᱛᱮᱱ ᱞᱟᱹᱭ ᱞᱮᱫ ᱛᱟᱦᱮᱱᱮ, ᱟᱡᱟᱜ ᱠᱟᱹᱢᱤ ᱫᱚ ᱫᱤᱥᱚᱢ ᱥᱟᱢᱵᱲᱟᱣ ᱨᱮᱱᱟᱜ ᱠᱟᱱᱟ᱾ ᱟᱨ ᱱᱚᱣᱟ ᱵᱮᱲᱟ ᱨᱮ ᱫᱤᱥᱚᱢ ᱥᱟᱢᱵᱲᱟᱣ ᱟᱨ ᱢᱤᱫᱴᱟᱝ ᱯᱚᱱᱚᱛ ᱥᱟᱢᱵᱲᱟᱣ, ᱱᱚᱣᱟ ᱤᱫᱤ ᱠᱟᱛᱮᱱ ᱟᱭᱢᱟ ᱞᱮᱠᱟᱱᱟᱜ ᱡᱩᱫᱤ ᱠᱟᱛᱷᱟ ᱢᱮᱱ ᱦᱩᱭᱩᱜᱼᱟ, ᱚᱱᱟ ᱢᱟ ᱛᱚᱸᱜᱮ ᱢᱮᱱᱟᱜ ᱜᱮ ᱛᱟᱦᱮᱱ, ᱱᱤᱛᱚᱜ ᱦᱚᱸ ᱛᱚᱸᱜᱮ ᱛᱟᱦᱮᱱᱟ᱾ ᱱᱤᱛᱚᱜ ᱪᱮᱫᱟᱜ ᱱᱚᱣᱟ ᱵᱟᱵᱚᱛ ᱛᱮ ᱜᱟᱞᱢᱟᱨᱟᱣ ᱞᱟᱹᱠᱛᱤ? ᱪᱮᱫᱟᱜ ᱥᱮ ᱫᱟᱨᱟᱭ ᱠᱟᱱᱟ ᱳᱭᱮᱥᱴ ᱵᱮᱝᱜᱚᱞ ᱯᱚᱱᱚᱛ ᱨᱮ ᱫᱚᱦᱲᱟ ᱵᱟᱪᱷᱱᱟᱣ, ᱢᱮᱱᱫᱚ ᱵᱟᱭ ᱤᱞᱮᱠᱥᱚᱱ᱾ ᱡᱷᱚᱛᱚ ᱠᱷᱚᱱ ᱰᱷᱮᱨ ᱱᱚᱡᱚᱨ ᱛᱟᱦᱮᱸ ᱠᱟᱱᱟ ᱢᱚᱢᱚᱛᱟ ᱵᱟᱱᱟᱨᱡᱤ ᱪᱮᱛᱟᱱ ᱨᱮ᱾ ᱡᱟᱦᱟᱸ ᱞᱮᱠᱟ ᱦᱤᱥᱟᱹᱵ ᱛᱮ ᱟᱡ ᱯᱟᱦᱴᱟ ᱥᱮᱱ ᱠᱷᱚᱱ ᱪᱟᱞᱟᱣ ᱠᱟᱛᱮᱱ ᱥᱩᱵᱮᱱᱫᱩ ᱚᱫᱷᱤᱠᱟᱨᱤᱭᱟᱜ ᱵᱤᱨᱳᱫᱷ ᱛᱮ ᱱᱚᱱᱫᱤᱜᱨᱟᱢ ᱨᱮ ᱞᱟᱹᱲᱦᱟᱹᱭ ᱞᱮᱫ ᱛᱟᱦᱮᱱᱮ, ᱤᱱᱟᱹ ᱛᱟᱭᱚᱢ ᱞᱟᱹᱲᱦᱟᱹᱭ ᱵᱟᱭ ᱡᱤᱛᱠᱟᱹᱨ ᱞᱮᱱᱟ, ᱮᱱᱛᱮ ᱨᱮᱦᱚᱸ ᱥᱤᱮᱢ ᱦᱩᱫᱟᱹ ᱫᱚᱭ ᱦᱟᱢᱮᱴ ᱟᱠᱟᱫᱼᱟ᱾ ᱢᱮᱱᱠᱷᱟᱱ ᱱᱤᱭᱟᱹ ᱫᱷᱟᱣ ᱱᱚᱣᱟ ᱥᱤᱮᱢ ᱦᱩᱫᱟᱹ ᱨᱮ ᱟᱡ ᱛᱟᱦᱮᱱ ᱞᱟᱹᱜᱤᱫ ᱛᱮ ᱡᱤᱛᱠᱟᱹᱨᱚᱜ ᱮᱠᱟᱞ ᱞᱟᱹᱠᱛᱤ ᱠᱟᱱᱟ᱾ ᱵᱷᱚᱵᱟᱱᱤᱯᱩᱨ ᱠᱷᱚᱱ ᱟᱡ ᱞᱟᱦᱟᱨᱮ ᱛᱤᱸᱜᱩᱱ ᱠᱟᱱ ᱛᱟᱦᱮᱱᱮ, ᱤᱱᱟᱹ ᱛᱟᱭᱚᱢ ᱱᱤᱭᱟᱹ ᱫᱷᱟᱣ ᱚᱱᱟ ᱨᱮ ᱵᱟᱝ ᱛᱤᱸᱜᱩ ᱠᱟᱛᱮᱱ ᱥᱚᱡᱷᱮ ᱪᱟᱞᱟᱣ ᱞᱮᱱ ᱛᱟᱦᱮᱱᱮ ᱱᱚᱱᱫᱤᱜᱨᱟᱢ ᱛᱮ᱾ ᱟᱨ ᱵᱤᱡᱮᱯᱤ ᱦᱚᱸ ᱟᱡ ᱯᱟᱦᱴᱟ ᱥᱮᱱ ᱠᱷᱚᱱ ᱮᱛᱚᱦᱚᱵ ᱟᱠᱟᱫᱼᱟᱭ ᱥᱟᱱᱟᱢ ᱞᱮᱠᱟᱱᱟᱜ ᱞᱮᱠᱷᱟ ᱡᱚᱠᱷᱟ᱾ ᱯᱟᱞᱮᱱ ᱱᱟᱣᱟ ᱪᱟᱞ ᱠᱟᱱᱟ, ᱱᱟᱣᱟ ᱞᱮᱠᱟᱱᱟᱜ ᱯᱟᱱᱛᱷᱟᱭ ᱟᱯᱱᱟᱨ ᱟᱠᱟᱫᱼᱟ ᱵᱤᱡᱮᱯᱤ᱾ ᱢᱤᱫ ᱞᱮᱠᱟᱛᱮ ᱡᱟᱦᱟᱸᱭ ᱩᱱᱟᱹᱜ ᱮᱠᱴᱤᱵᱷ ᱯᱚᱞᱤᱴᱤᱠᱥ ᱨᱮ ᱵᱟᱭ ᱦᱮᱡ ᱞᱮᱱ ᱛᱟᱦᱮᱱ, ᱱᱤᱛᱚᱜ ᱚᱱᱠᱟᱱ ᱯᱚᱞᱤᱴᱤᱥᱤᱭᱟᱱ, ᱚᱱᱠᱟᱱ ᱛᱤᱨᱞᱟᱹ ᱟᱡ ᱥᱟᱢᱟᱝ ᱨᱮ ᱛᱤᱸᱜᱩ ᱨᱮᱱᱟᱜ ᱮ ᱴᱷᱟᱹᱣᱠᱟᱹ ᱟᱠᱟᱫᱼᱟ᱾ ᱧᱩᱛᱩᱢ ᱯᱨᱤᱭᱚᱝᱠᱟ ᱴᱤᱵᱨᱮᱣᱟᱞ᱾ ᱟᱨ ᱠᱟᱹᱢᱤ ᱠᱟᱡᱽ ᱛᱮᱫᱚ ᱢᱮᱱ ᱞᱮᱠᱷᱟᱱ ᱩᱱᱤ ᱫᱚ ᱣᱟᱹᱠᱤᱞ ᱠᱟᱱᱟᱭ᱾ ᱟᱨ ᱩᱱᱤ ᱩᱠᱤᱞ ᱜᱮ ᱚᱱᱟ ᱡᱟᱦᱟᱸ ᱦᱩᱫᱟᱹ ᱢᱮᱱᱟᱜᱼᱟ ᱵᱷᱚᱵᱟᱱᱤᱯᱩᱨ ᱨᱮᱱᱟᱜ, ᱚᱱᱟ ᱦᱩᱫᱟᱹ ᱨᱮ ᱦᱮᱡ ᱠᱟᱛᱮᱱ ᱱᱤᱛᱚᱜᱤᱡ ᱥᱤᱨᱟᱹ ᱢᱚᱱᱛᱨᱤ ᱥᱟᱞᱟᱜ ᱟᱡ ᱞᱟᱹᱲᱦᱟᱹᱭᱟᱭ ᱵᱟᱪᱷᱱᱟᱣ ᱴᱟᱺᱰᱤ ᱨᱮ᱾ ᱱᱤᱛᱚᱜ ᱧᱮᱞ ᱦᱩᱭᱩᱜᱼᱟ, ᱱᱚᱣᱟ ᱠᱚ ᱵᱟᱵᱚᱫ ᱛᱮ ᱟᱭᱢᱟ ᱞᱮᱠᱟᱱᱟᱜ ᱪᱟᱨᱪᱟ ᱢᱮᱱᱟᱜᱼᱟ, ᱪᱟᱨᱪᱟ ᱦᱩᱭᱩᱜᱼᱟ ᱤᱧ ᱥᱟᱞᱟᱜ ᱛᱮ ᱱᱚᱣᱟ ᱠᱚ ᱵᱟᱵᱚᱫ ᱛᱮ ᱪᱟᱨᱪᱟ ᱞᱟᱹᱜᱤᱫ ᱛᱮ᱾ ᱱᱤᱛᱚᱜ ᱱᱚᱣᱟ ᱥᱴᱩᱰᱤᱭᱳ ᱨᱮ ᱤᱧ ᱥᱟᱞᱟᱜ ᱛᱮ ᱡᱚᱯᱲᱟᱣ ᱠᱟᱛᱮᱱ ᱢᱮᱱᱟᱭᱟ ᱟᱨ ᱥᱮᱴᱮᱨ ᱨᱮ ᱢᱮᱱᱟᱭᱟ ᱱᱚᱰᱮ ᱵᱟᱵᱞᱩ ᱥᱚᱨᱮᱱ ᱜᱚᱢᱠᱮ, ᱡᱟᱦᱟᱸᱭ ᱦᱩᱭᱩᱜ ᱠᱟᱱᱟ ᱮᱥᱴᱤ ᱰᱤᱥᱴᱨᱤᱠᱴ ᱥᱮᱠᱨᱮᱴᱟᱨᱤ ᱠᱟᱱᱟᱭ ᱮᱥᱴᱤ ᱢᱳᱨᱪᱟ ᱨᱤᱱᱤᱡ, ᱱᱚᱰᱮ ᱴᱤᱮᱢᱥᱤ ᱩᱛᱛᱚᱨ ᱫᱤᱱᱟᱡᱽᱯᱩᱨ ᱦᱚᱱᱚᱛ ᱨᱤᱱᱤᱡ᱾ ᱜᱚᱢᱠᱮ, ᱥᱟᱹᱜᱩᱱ ᱫᱟᱨᱟᱢ᱾ ᱡᱚᱦᱟᱨ ᱜᱮ᱾ ᱡᱷᱚᱛᱚ ᱠᱷᱚᱱ ᱯᱩᱭᱞᱩ ᱨᱮ ᱢᱤᱫᱴᱟᱝ ᱠᱩᱠᱞᱤ ᱛᱟᱦᱮᱱᱟ, ᱡᱟᱦᱟᱸ ᱞᱮᱠᱟ ᱦᱤᱥᱟᱹᱵ ᱛᱮ ᱢᱤᱫᱴᱟᱝ ᱱᱤᱛᱚᱜ ᱦᱟᱞᱚᱛ ᱵᱮᱱᱟᱣ ᱠᱟᱱᱟ, ᱱᱤᱛᱚᱜ ᱡᱟᱦᱟᱸ ᱞᱮᱠᱟᱱᱟᱜ ᱢᱟᱦᱚᱞ ᱵᱮᱱᱟᱣ ᱠᱟᱱᱟ, ᱢᱮᱱᱟᱵᱚᱱ ᱦᱟᱞᱚᱛ ᱠᱷᱚᱱ ᱰᱷᱮᱨ ᱫᱚ ᱢᱟᱦᱚᱞ ᱡᱟᱦᱟᱸ ᱞᱮᱠᱟ ᱵᱮᱱᱟᱣ ᱠᱟᱱᱟ, ᱵᱤᱡᱮᱯᱤ ᱦᱚᱸ ᱫᱟᱵᱟᱭᱮᱫᱼᱟ ᱟᱡ ᱯᱟᱥᱴᱟ ᱥᱮᱱ ᱠᱷᱚᱱ, ᱱᱤᱛᱚᱜ ᱱᱟᱣᱟ ᱢᱤᱫᱴᱟᱝ ᱠᱮᱱᱰᱤᱰᱮᱴ ᱮ ᱟᱹᱜᱩ ᱟᱠᱟᱫᱮᱭᱟ ᱥᱟᱢᱟᱝ ᱨᱮ, ᱱᱚᱣᱟ ᱨᱮ ᱛᱤᱱᱟᱹᱜ ᱯᱷᱚᱨᱚᱠ ᱯᱟᱲᱟᱜᱼᱟ ᱴᱤᱮᱢᱥᱤ ᱪᱮᱛᱟᱱ ᱨᱮ? ᱥᱟᱨᱟ ᱯᱚᱥᱪᱤᱢ ᱵᱟᱝᱞᱟ ᱨᱮ ᱡᱮ ᱟᱵᱚᱨᱮᱱ ᱥᱤᱮᱢ ᱢᱚᱢᱚᱛᱟ ᱵᱟᱱᱟᱨᱡᱤ ᱜᱚᱴᱟ ᱯᱚᱥᱪᱤᱢ ᱵᱟᱝᱞᱟ ᱨᱮ ᱟᱹᱰᱤ ᱱᱟᱯᱟᱭᱮ ᱠᱟᱹᱢᱤ ᱟᱠᱟᱫᱟ᱾ ᱥᱟᱱᱟᱢ ᱠᱚ ᱡᱟᱹᱛ ᱞᱟᱹᱜᱤᱫ ᱜᱮ, ᱦᱤᱱᱫᱩ, ᱢᱩᱥᱞᱤᱢ, ᱵᱳᱫᱽᱫᱷᱚ, ᱠᱷᱨᱤᱥᱴᱟᱱ, ᱥᱤᱠᱷ, ᱤᱥᱟᱭ᱾ ᱛᱚ ᱠᱟᱹᱢᱤ ᱟᱠᱟᱫ ᱠᱷᱟᱹᱛᱤᱨ ᱛᱮ ᱱᱚᱣᱟ ᱞᱚᱠᱠᱷᱤ ᱵᱷᱟᱱᱰᱟᱨ ᱠᱷᱚᱱ ᱮᱦᱚᱵ ᱠᱟᱛᱮ ᱡᱚᱭ ᱡᱚᱦᱟᱨ ᱠᱷᱚᱱ ᱮᱦᱚᱵ ᱠᱟᱛᱮ ᱡᱟᱵᱚᱛᱤᱭᱚ ᱟᱨ ᱚᱱᱮ ᱚᱠᱟᱴᱟᱜ ᱫᱩᱣᱟᱨᱮᱨ ᱥᱚᱨᱠᱟᱨ ᱠᱷᱚᱱ ᱥᱩᱨᱩ ᱠᱟᱛᱮ, ᱮᱦᱚᱵ ᱠᱟᱛᱮ ᱡᱟᱵᱚᱛᱤᱭᱚ ᱥᱩᱡᱳᱜᱽ ᱥᱩᱵᱤᱫᱷᱟ ᱩᱱᱤ ᱚᱱᱟᱭ ᱮᱢ ᱪᱟᱞ ᱟᱠᱚ ᱠᱟᱱᱟ᱾ ᱠᱟᱥᱴ ᱥᱟᱨᱴᱤᱯᱷᱤᱠᱮᱴ ᱠᱷᱚᱱ ᱮᱦᱚᱵ ᱠᱟᱛᱮ ᱡᱟᱵᱚᱛᱤᱭᱚ᱾ ᱚᱱᱟ ᱞᱮᱠᱟᱛᱮ ᱥᱟᱱᱟᱢ ᱯᱚᱥᱪᱤᱢ ᱵᱟᱝᱞᱟ ᱨᱮᱱ ᱥᱟᱱᱛᱟᱞ ᱟᱹᱫᱤᱵᱟᱹᱥᱤ ᱮᱵᱚᱝ ᱮᱴᱟᱜ ᱮᱴᱟᱜ ᱡᱟᱹᱛᱤ ᱠᱚ, ᱪᱷᱟᱹᱛᱤᱠ ᱡᱟᱹᱛᱤ ᱠᱚᱦᱚᱸ ᱥᱩᱡᱳᱜᱽ ᱥᱩᱵᱤᱫᱷᱟ ᱧᱟᱢ ᱠᱟᱛᱮ ᱩᱱᱤ ᱫᱚ ᱵᱷᱳᱴ ᱨᱮᱠᱚ ᱡᱤᱛᱠᱟᱹᱨ ᱠᱮᱫᱮᱭᱟ ᱴᱤᱮᱢᱥᱤ ᱥᱮᱫ ᱞᱮᱠᱟᱛᱮ᱾ ᱟᱫᱚ ᱚᱱᱟ ᱤᱭᱟᱹᱛᱮ ᱟᱵᱚᱨᱮᱱ ᱥᱤᱮᱢ ᱢᱚᱢᱚᱛᱟ ᱵᱟᱱᱟᱨᱡᱤ ᱫᱤᱫᱤ ᱛᱟᱵᱚᱱ ᱱᱟᱯᱟᱭ ᱠᱟᱹᱢᱤ ᱠᱷᱟᱹᱛᱤᱨ ᱛᱮᱜᱮ ᱵᱚᱨᱛᱚᱢᱟᱱ ᱨᱮ ᱯᱚᱥᱪᱤᱢ ᱵᱟᱝᱞᱟ ᱨᱮ ᱢᱩᱠᱠᱷᱚᱢᱚᱱᱛᱨᱤ ᱦᱤᱥᱟᱹᱵ ᱛᱮ ᱫᱩᱲᱩᱵ ᱟᱠᱟᱱᱟ᱾ ᱟᱫᱚ ᱡᱮᱦᱮᱛᱩ ᱠᱤᱪᱷᱩ ᱠᱤᱪᱷᱩ ᱵᱤᱫᱷᱟᱱ ᱥᱚᱵᱷᱟ ᱨᱮ ᱚᱠᱚᱭ ᱠᱚ ᱠᱮᱱᱰᱤᱰᱮᱴ ᱠᱚ ᱛᱟᱦᱮᱸ ᱞᱮᱱᱟ, ᱩᱱᱠᱩ ᱠᱚ ᱵᱟᱹᱲᱤᱡ ᱮᱱᱟ ᱠᱚ᱾ ᱚᱱᱟ ᱠᱷᱟᱹᱛᱤᱨ ᱛᱮ ᱩᱯᱚᱱᱤᱨᱵᱟᱪᱚᱱ ᱚᱱᱠᱟ ᱦᱩᱭᱩᱜ ᱠᱟᱱᱟ᱾ ᱟᱫᱚ ᱛᱤᱦᱤᱧ ᱯᱚᱥᱪᱤᱢ ᱵᱟᱝᱞᱟ ᱨᱮᱱ ᱢᱩᱠᱷᱭᱟᱹ ᱢᱚᱱᱛᱨᱤ ᱢᱚᱢᱚᱛᱟ ᱵᱮᱱᱟᱨᱡᱤ, ᱛᱚ ᱩᱱᱤ ᱵᱷᱚᱵᱟᱱᱤᱯᱩᱨ ᱠᱷᱚᱱᱟᱜ ᱠᱮᱱᱰᱤᱰᱮᱴ ᱦᱤᱥᱟᱹᱵ ᱛᱮ ᱩᱱᱤ ᱛᱤᱸᱜᱩ ᱟᱠᱟᱱᱟ᱾ ᱡᱮᱦᱮᱛᱩ ᱥᱟᱱᱛᱟᱞ, ᱟᱹᱫᱤᱵᱟᱹᱥᱤ ᱮᱵᱚᱝ ᱪᱷᱟᱹᱛᱤᱠ ᱡᱟᱹᱛᱤ ᱠᱚ ᱞᱟᱹᱜᱤᱫ ᱛᱮ, ᱥᱤᱠᱷ, ᱤᱥᱟᱭ, ᱵᱩᱫᱽᱫᱷᱚ, ᱠᱷᱨᱤᱥᱴᱟᱱ ᱮᱢᱟᱱ ᱛᱮᱢᱟᱱ ᱠᱚᱣᱟᱜ ᱡᱚᱠᱷᱚᱱ ᱱᱟᱯᱟᱭ ᱠᱟᱹᱢᱤ ᱠᱷᱟᱹᱛᱤᱨ ᱛᱮ ᱡᱚᱱᱚ ᱥᱚᱢᱚᱨᱛᱷᱚᱱ ᱢᱮᱱᱟᱭᱟ ᱵᱚᱨᱛᱚᱢᱟᱱ ᱨᱮ᱾ ᱟᱫᱚ ᱱᱤᱛᱚᱜ ᱦᱚᱸ ᱚᱱᱟ ᱠᱟᱹᱢᱤ ᱦᱚᱛᱮ ᱛᱮᱜᱮ, ᱱᱟᱯᱟᱭ ᱠᱟᱹᱢᱤ ᱦᱚᱛᱮ ᱛᱮᱜᱮ, ᱡᱮᱦᱮᱛᱩ ᱵᱷᱚᱵᱟᱱᱤᱯᱩᱨ ᱠᱷᱚᱱᱟᱜ ᱮ ᱛᱤᱸᱜᱩ ᱟᱠᱟᱱᱟ, ᱩᱱᱤ ᱨᱮᱱ ᱵᱤᱨᱳᱫᱷᱤ ᱫᱚᱞ ᱞᱮᱠᱟᱛᱮ ᱵᱤᱡᱮᱯᱤ ᱨᱮᱱ ᱯᱨᱟᱨᱛᱷᱤ ᱡᱮ ᱯᱨᱤᱭᱟᱝᱠᱟ ᱴᱤᱵᱨᱮᱣᱟᱞ᱾ ᱦᱮᱸ, ᱴᱤᱵᱨᱮᱣᱟᱞ ᱢᱮᱱᱟᱭᱟ, ᱩᱱᱤ ᱦᱚᱸ ᱞᱚᱭᱟᱨ ᱠᱟᱱᱟᱭ, ᱮᱰᱵᱷᱳᱠᱮᱴ ᱠᱟᱱᱟᱭ᱾ ᱯᱷᱟᱭᱤᱴ ᱫᱚ ᱢᱚᱡᱽ, ᱴᱷᱤᱠ ᱜᱮ, ᱴᱷᱤᱠ ᱴᱷᱟᱠ ᱜᱮ ᱦᱩᱭᱩᱜᱼᱟ, ᱱᱟᱯᱟᱭ ᱜᱮ ᱦᱩᱭᱩᱜᱼᱟ᱾ ᱛᱚ ᱠᱟᱹᱢᱤ ᱞᱮᱠᱟᱛᱮ ᱡᱮᱦᱮᱛᱩ ᱥᱟᱱᱛᱟᱞ ᱟᱹᱫᱤᱵᱟᱹᱥᱤ ᱠᱚᱣᱟᱜ, ᱵᱤᱥᱮᱥ ᱠᱚᱨᱮ ᱥᱟᱱᱛᱟᱞ ᱟᱹᱫᱤᱵᱟᱹᱥᱤ ᱠᱚ, ᱟᱵᱚ ᱫᱚ ᱨᱟᱡᱽᱱᱳᱭᱛᱤᱠ ᱯᱨᱚᱥᱤᱠᱠᱷᱚᱱ ᱨᱮ ᱵᱟᱹᱱᱩᱜ ᱵᱚᱱᱟ᱾ ᱟᱵᱚ ᱫᱚ ᱟᱛᱳ ᱫᱤᱥᱚᱢ ᱨᱮᱜᱮ ᱠᱟᱹᱢᱤ ᱯᱷᱟᱸᱫᱟ ᱟᱹᱥᱩᱞ ᱠᱟᱛᱮ, ᱠᱟᱹᱢᱤ ᱠᱟᱛᱮ ᱟᱹᱥᱩᱞᱚᱜ ᱦᱚᱲ ᱠᱟᱱᱟ ᱵᱚᱱ᱾ ᱟᱵᱚ ᱨᱟᱡᱽᱱᱳᱭᱛᱤᱠ ᱵᱤᱫ ᱵᱚᱱ ᱵᱟᱝ ᱠᱟᱱᱟ᱾ ᱚᱱᱟ ᱤᱭᱟᱹᱛᱮ ᱥᱟᱱᱛᱟᱞ ᱟᱹᱫᱤᱵᱟᱹᱥᱤ ᱠᱚᱫᱚ ᱨᱟᱡᱽᱱᱳᱭᱛᱤᱠ ᱜᱚᱢᱠᱮ, ᱱᱚᱜᱼᱚᱭ ᱱᱚᱣᱟ ᱨᱮ ᱠᱟᱹᱡ ᱛᱟᱞᱟᱝ ᱠᱟᱹᱞᱤᱧ ᱢᱮᱱᱟ, ᱨᱟᱡᱽᱱᱤᱛᱤᱠ ᱵᱤᱫ ᱵᱟᱝ ᱠᱟᱱ ᱨᱮᱦᱚᱸ ᱢᱤᱫᱴᱟᱝ ᱠᱟᱛᱷᱟ ᱛᱟᱦᱮᱱ ᱠᱟᱱᱟ, ᱱᱚᱰᱮ ᱩᱱᱟᱹᱜ ᱜᱟᱱ ᱨᱟᱡᱽᱟᱹᱨᱤ ᱨᱮ ᱟᱹᱜᱩᱣᱟᱹᱱ ᱢᱮᱱᱟᱜ ᱠᱚᱣᱟ, ᱮᱢᱮᱞᱮ ᱦᱚᱸ ᱢᱮᱱᱟᱜ ᱠᱚᱣᱟ, ᱟᱵᱚᱨᱮᱱ ᱢᱤᱱᱤᱥᱴᱟᱨ ᱦᱚᱸᱠᱚ ᱵᱮᱱᱟᱣ ᱟᱠᱟᱱ ᱜᱮᱭᱟ ᱱᱤᱛᱚᱜ, ᱱᱚᱰᱮ ᱦᱚᱸ ᱵᱟᱝᱟ, ᱠᱮᱵᱤᱱᱮᱴ ᱨᱮᱦᱚᱸ ᱢᱤᱱᱤᱥᱴᱟᱨ ᱢᱮᱱᱟᱜ ᱠᱚᱣᱟ, ᱟᱨ ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱛᱚ ᱨᱟᱡᱽᱟᱹᱨᱤ ᱨᱮ ᱟᱵᱚᱣᱟᱜ ᱡᱩᱲᱩ ᱫᱚ ᱢᱮᱱᱟᱜ ᱜᱮᱭᱟ, ᱦᱟᱹᱴᱤᱧ ᱢᱮᱱᱟᱜ ᱜᱮᱭᱟ, ᱚᱱᱟ ᱡᱩᱲᱩ ᱦᱚᱸ ᱦᱟᱢᱮᱴ ᱦᱩᱭ ᱟᱠᱟᱱ ᱜᱮᱭᱟ᱾ ᱢᱮᱱᱠᱷᱟᱱ ᱱᱚᱣᱟ ᱵᱮᱲᱟ ᱨᱮ ᱠᱩᱠᱞᱤ ᱦᱚᱸ ᱨᱟᱠᱟᱵ ᱠᱟᱱ ᱜᱮᱭᱟ, ᱟᱨ ᱟᱢ ᱡᱟᱦᱟᱸ ᱞᱮᱠᱟᱢ ᱢᱮᱱ ᱠᱮᱜᱼᱟ ᱜᱚᱢᱠᱮ, ᱱᱤᱛᱚᱜ ᱱᱚᱝᱠᱟᱱᱟᱜ ᱠᱟᱛᱷᱟ ᱦᱩᱭᱩᱜ ᱠᱟᱱᱟ, ᱨᱟᱡᱽᱱᱤᱛᱤ ᱪᱮᱛᱟᱱ ᱨᱮ ᱩᱱᱟᱹᱜ ᱟᱹᱠᱤᱞ ᱜᱮᱭᱟᱱ ᱵᱟᱹᱱᱩᱜᱼᱟ, ᱚᱱᱟ ᱢᱟ ᱤᱭᱟᱹ ᱜᱮᱭᱟ, ᱢᱮᱱᱠᱷᱟᱱ ᱱᱤᱛᱚᱜ ᱵᱮᱝᱜᱚᱞ ᱨᱟᱡᱽᱟᱹᱨᱤ ᱵᱟᱵᱚᱫ ᱛᱮ ᱱᱤᱛᱚᱜ ᱪᱮᱫ ᱞᱮᱠᱟ ᱨᱟᱡᱽᱱᱤᱛᱤᱠ ᱥᱴᱨᱟᱴᱮᱡᱤ ᱵᱮᱱᱟᱣᱮᱫᱼᱟ, ᱪᱮᱫ ᱞᱮᱠᱟᱱᱟᱜ ᱯᱟᱱᱛᱷᱟᱭ ᱟᱯᱱᱟᱨ ᱞᱟᱹᱜᱤᱫ ᱴᱤᱮᱢᱥᱤ? ᱪᱮᱫᱟᱜ ᱥᱮ ᱱᱟᱣᱟ ᱠᱮᱱᱰᱤᱰᱮᱴ ᱠᱟᱱᱟᱭ, ᱪᱮᱫ ᱴᱤᱮᱢᱥᱤ ᱠᱟᱹᱡ ᱛᱟᱞᱟᱝ ᱦᱟᱞᱠᱟ ᱨᱮ ᱤᱫᱤ ᱧᱚᱜᱮ ᱠᱟᱱᱟᱭ? ᱠᱟᱛᱷᱟ ᱫᱚ ᱦᱩᱭᱩᱜ ᱠᱟᱱᱟ ᱱᱚᱣᱟ, ᱡᱮ ᱡᱮᱦᱮᱛᱩ ᱮᱰᱩᱠᱮᱥᱚᱱ ᱯᱟᱨᱥᱮᱱ ᱠᱚ ᱚᱠᱚᱭ ᱢᱮᱱᱟᱜ ᱠᱚᱣᱟ, ᱦᱟᱭᱟᱨ ᱮᱰᱩᱠᱮᱴᱮᱰ ᱯᱟᱨᱥᱮᱱ, ᱩᱱᱠᱩ ᱫᱚ ᱦᱟᱸᱜ ᱨᱟᱡᱽᱱᱳᱭᱛᱤᱠ ᱟᱹᱨᱤ ᱨᱮ ᱪᱮᱛᱟᱱ ᱞᱮᱵᱮᱞ ᱨᱮ ᱢᱮᱱᱟᱜ ᱠᱚᱣᱟ᱾ ᱠᱤᱱᱛᱩ ᱟᱹᱛᱩ ᱫᱤᱥᱚᱢ ᱨᱮ ᱚᱠᱟᱴᱟᱜ ᱠᱟᱱᱟ, ᱟᱹᱛᱩ ᱫᱤᱥᱚᱢ ᱨᱮᱫᱚ ᱨᱟᱡᱽᱟᱹᱨᱤ ᱥᱚᱢᱵᱚᱱᱫᱷᱮ ᱩᱱᱟᱹᱜ ᱯᱨᱚᱥᱤᱠᱠᱷᱚᱱ ᱵᱟᱹᱱᱩᱜ ᱛᱟᱠᱚᱣᱟ, ᱵᱟᱲᱟᱭ ᱵᱟᱹᱱᱩᱜ ᱛᱟᱵᱚᱱᱟ᱾ ᱵᱟᱹᱱᱩᱜ ᱠᱷᱟᱹᱛᱤᱨ ᱛᱮ ᱡᱮᱦᱮᱛᱩ ᱨᱟᱡᱽᱱᱳᱭᱛᱤᱠ ᱯᱨᱚᱥᱤᱠᱠᱷᱚᱱ ᱵᱚᱱ ᱧᱟᱢ, ᱟᱨ ᱨᱟᱡᱽᱱᱳᱭᱛᱤᱠ ᱯᱨᱚᱥᱤᱠᱠᱷᱚᱱ ᱮᱢᱮᱞᱮ ᱮᱢᱯᱤ ᱜᱮ ᱥᱚᱨᱠᱟᱨ, ᱟᱨ ᱮᱢᱮᱞᱮ ᱮᱢᱯᱤ ᱜᱮ ᱥᱚᱨᱠᱟᱨ, ᱩᱱᱠᱩ ᱜᱮ ᱡᱩᱲᱩ ᱠᱚ ᱦᱟᱹᱴᱤᱧᱟ᱾ ᱦᱟᱥᱟ ᱡᱩᱲᱩ, ᱵᱷᱟᱥᱟ ᱡᱩᱲᱩ, ᱡᱟᱹᱛᱤ ᱡᱩᱲᱩ, ᱱᱩᱠᱨᱤ ᱡᱩᱲᱩ, ᱛᱟᱢᱟᱢ ᱡᱩᱲᱩ ᱨᱟᱡᱽᱟᱹᱨᱤ ᱠᱷᱚᱡ ᱜᱮ ᱧᱟᱢᱚᱜᱼᱟ᱾ ᱡᱮᱦᱮᱛᱩ ᱟᱵᱚ, ᱡᱮᱦᱮᱛᱩ ᱵᱚᱨᱛᱚᱢᱟᱱ ᱯᱮᱯᱟᱨ ᱠᱚᱨᱮ ᱧᱮᱞᱚᱜ ᱠᱟᱱᱟ, ᱢᱤᱰᱤᱭᱟ ᱠᱚᱨᱮ ᱧᱮᱞᱚᱜ ᱠᱟᱱᱟ, ᱯᱷᱮᱠ ᱮᱥᱴᱤ ᱥᱮᱞ, ᱚᱱᱟ ᱤᱭᱟᱹ, ᱯᱷᱟᱭᱤᱴ ᱯᱷᱚᱨ ᱯᱷᱮᱠ ᱮᱥᱴᱤ, ᱚᱠᱟ ᱠᱚ ᱮᱢᱟᱱ ᱛᱮᱢᱟᱱ ᱠᱚ ᱚᱠᱟ ᱠᱚ ᱤᱭᱟᱹᱜ ᱠᱟᱱᱟ, ᱛᱟᱨ ᱟᱱᱛᱟᱨᱚᱜ ᱠᱟᱱᱟ, ᱚᱱᱟ ᱫᱚ ᱟᱵᱚ ᱟᱹᱰᱤᱜᱟᱱ ᱵᱟᱝ ᱵᱟᱲᱟᱭ ᱠᱷᱟᱹᱛᱤᱨ ᱛᱮᱜᱮ ᱛᱟᱨᱟ ᱟᱱᱛᱟᱨᱚᱜ ᱠᱟᱱᱟ᱾ ᱡᱮᱦᱮᱛᱩ ᱱᱚᱣᱟ ᱨᱟᱡᱽ ᱟᱹᱨᱤ ᱨᱮ ᱡᱩᱫᱤ ᱟᱵᱚ ᱴᱷᱤᱠ ᱢᱚᱛᱚᱱ ᱴᱷᱤᱠ ᱴᱷᱟᱠ ᱵᱚᱱ ᱯᱷᱟᱭᱤᱴᱚᱜᱼᱟ, ᱯᱨᱚᱥᱤᱠᱠᱷᱚᱱ ᱵᱚᱱ ᱵᱟᱲᱟᱭᱟ, ᱛᱟᱦᱚᱞᱮ ᱟᱵᱚ ᱫᱚ ᱟᱵᱚᱣᱟᱜ ᱥᱟᱱᱟᱢ ᱞᱮᱠᱟᱱ ᱥᱟᱱᱛᱟᱲ ᱟᱹᱫᱤᱵᱟᱹᱥᱤ ᱠᱚ, ᱵᱤᱥᱮᱥ ᱠᱚᱨᱮ ᱥᱟᱱᱛᱟᱲ ᱠᱚ ᱛᱟᱵᱚᱱ ᱴᱷᱤᱠ ᱴᱷᱟᱠ ᱵᱚᱱ ᱛᱟᱦᱮᱱᱟ, ᱟᱨ ᱟᱵᱚ ᱥᱟᱱᱟᱢ ᱞᱮᱠᱟᱱ ᱡᱩᱲᱩ ᱵᱚᱱ ᱧᱟᱢᱟ᱾ ᱚᱱᱟ ᱞᱮᱠᱟᱛᱮ ᱚᱞ ᱚᱵᱷᱟᱨ ᱳᱭᱮᱥᱴ ᱵᱮᱝᱜᱚᱞ, ᱢᱟᱱᱮ ᱯᱚᱥᱪᱤᱢ ᱵᱟᱝᱜᱟᱞ ᱨᱮ ᱡᱮ ᱥᱟᱱᱛᱟᱲ ᱟᱹᱫᱤᱵᱟᱹᱥᱤ ᱫᱚ ᱟᱵᱚ ᱫᱚ ᱢᱚᱢᱚᱛᱟ ᱵᱮᱱᱟᱨᱡᱤ ᱫᱤᱫᱤ ᱜᱮ ᱟᱵᱚ ᱰᱷᱮᱨ ᱠᱟᱭ ᱛᱮᱵᱚᱱ ᱜᱚᱲᱚᱣᱟᱭ ᱠᱟᱱᱟ, ᱟᱵᱚᱱ ᱡᱤᱛᱠᱟᱹᱨᱚᱜ ᱢᱟᱭ᱾ ᱱᱚᱣᱟ ᱜᱮ ᱚᱱᱟ ᱫᱚ ᱱᱟᱦᱟᱜ ᱴᱤᱮᱢᱥᱤ ᱨᱮᱱ ᱦᱚᱲ ᱱᱟᱦᱟᱜ ᱡᱟᱦᱟᱸᱭ ᱠᱚ ᱠᱚᱨᱟᱣ ᱠᱟᱱᱟ, ᱴᱤᱮᱢᱥᱤ ᱦᱤᱥᱟᱹᱵ ᱛᱮ ᱱᱚᱝᱠᱟ ᱦᱩᱭ ᱫᱟᱲᱮᱭᱟᱜᱼᱟ, ᱫᱚ ᱵᱟᱝ, ᱟᱠᱚᱣᱟᱜ ᱩᱭᱦᱟᱹᱨ ᱱᱚᱝᱠᱟ ᱛᱟᱦᱮᱸ ᱠᱚᱜᱼᱟ, ᱟᱫᱚ ᱚᱠᱚᱭ ᱯᱟᱞᱮᱱ ᱟᱡᱟᱜ ᱱᱤᱡᱮᱨᱟᱜ ᱩᱭᱦᱟᱹᱨ ᱦᱤᱥᱟᱹᱵ ᱛᱮ ᱵᱟᱭ ᱜᱚᱲᱚᱣᱟᱭ ᱠᱟᱱᱟ, ᱚᱱᱟ ᱠᱟᱛᱷᱟ ᱫᱚ ᱱᱟᱦᱟᱜ ᱟᱢᱟᱜ ᱠᱟᱱᱟ ᱜᱚᱢᱠᱮ᱾ ᱱᱚᱣᱟ ᱵᱷᱤᱛᱤᱨ ᱨᱮ ᱟᱨ ᱢᱤᱫ ᱯᱮᱲᱟ ᱡᱚᱲᱟᱣ ᱠᱟᱱᱟ ᱵᱷᱟᱨᱪᱩᱣᱟᱞ ᱛᱟᱞᱟᱛᱮ, ᱨᱚᱢᱮᱥ ᱦᱟᱸᱥᱫᱟ ᱜᱚᱢᱠᱮ, ᱡᱟᱦᱟᱸᱭ ᱫᱚ ᱳᱭᱮᱥᱴ ᱵᱮᱝᱜᱚᱞ ᱯᱚᱱᱚᱛ ᱨᱤᱱᱤᱡ ᱮᱥᱴᱤ ᱢᱳᱨᱪᱟ ᱨᱤᱱᱤᱡ ᱚᱵᱡᱟᱨᱵᱷᱟᱨ ᱠᱟᱱᱟᱭ᱾ ᱟᱨ ᱩᱱᱤ ᱦᱚᱸ ᱱᱤᱛᱚᱜ ᱡᱚᱲᱟᱣ ᱠᱟᱱᱟᱭ᱾ ᱨᱚᱢᱮᱥ ᱦᱟᱸᱥᱫᱟ ᱜᱚᱢᱠᱮ, ᱥᱟᱹᱜᱩᱱ ᱫᱟᱨᱟᱢ ᱱᱤᱛᱚᱜᱟᱜ ᱟᱨ ᱛᱮᱦᱮᱧᱟᱜ ᱫᱚᱨᱵᱟᱨ ᱛᱮ᱾ ᱡᱚᱛᱚ ᱠᱚᱜᱮ ᱡᱚᱦᱟᱨ᱾ ᱮᱠᱟᱞ ᱜᱮ᱾ ᱟᱨ ᱨᱚᱢᱮᱥ ᱦᱟᱸᱥᱫᱟ ᱜᱚᱢᱠᱮ, ᱠᱟᱛᱷᱟ ᱛᱮᱦᱮᱧ ᱫᱚ ᱱᱚᱣᱟ ᱡᱟᱦᱟᱸ ᱞᱮᱠᱟ ᱜᱟᱞᱢᱟᱨᱟᱣ ᱮᱛᱚᱦᱚᱵ ᱟᱠᱟᱱᱟ, ᱛᱤᱱ ᱡᱚᱠᱷᱚᱱ ᱵᱟᱪᱷᱱᱟᱣ ᱨᱮᱱᱟᱜ ᱦᱤᱡᱩᱜ ᱠᱟᱱᱟ ᱱᱤᱛᱚᱜ ᱵᱟᱭ ᱤᱞᱮᱠᱥᱚᱱ ᱠᱟᱛᱷᱟ, ᱟᱨ ᱱᱤᱭᱟᱹ ᱫᱷᱟᱣ ᱴᱤᱮᱢᱥᱤ ᱵᱤᱡᱮᱯᱤ ᱟᱨ ᱢᱤᱫ ᱫᱷᱟᱣ ᱛᱮ ᱥᱟᱢᱟᱝ ᱨᱮ ᱢᱮᱱᱟᱜ ᱠᱤᱱᱟ ᱢᱤᱫᱴᱟᱝ ᱵᱟᱪᱷᱱᱟᱣ ᱛᱩᱯᱩᱫ ᱴᱟᱺᱰᱤ ᱨᱮᱠᱤᱱ ᱟᱬᱜᱚᱱ ᱞᱟᱹᱜᱤᱫ ᱛᱮ, ᱪᱮᱫᱟᱜ ᱥᱮ ᱮᱴᱟᱜ ᱡᱟᱦᱟᱸ ᱛᱤᱱᱟᱹᱜ ᱫᱚᱞ ᱠᱚ ᱢᱮᱱᱟᱜ ᱠᱚᱣᱟ ᱩᱱᱠᱩ ᱦᱟᱜ ᱡᱟᱦᱟᱸ ᱛᱤᱱᱟᱹᱜ ᱚᱸᱰᱮ ᱧᱮᱞᱚᱜ ᱠᱟᱱᱟ ᱮᱥᱮᱨ, ᱚᱱᱟ ᱫᱚ ᱩᱱᱟᱹᱜ ᱵᱟᱝ ᱵᱟᱹᱲᱛᱤᱭᱟ᱾ ᱛᱚ ᱢᱤᱫ ᱞᱮᱠᱟᱛᱮ ᱱᱟᱣᱟ ᱢᱤᱫᱴᱟᱝ ᱠᱮᱱᱰᱤᱰᱮᱴ ᱱᱤᱛᱚᱜ ᱟᱹᱜᱩ ᱟᱠᱟᱫᱮ ᱵᱤᱡᱮᱯᱤ ᱯᱟᱦᱴᱟ ᱥᱮᱱ ᱠᱷᱚᱱ, ᱢᱮᱱᱠᱷᱟᱱ ᱵᱤᱡᱮᱯᱤ ᱥᱟᱞᱟᱜ ᱫᱚ ᱢᱟᱲᱟᱝ ᱠᱷᱚᱱ ᱡᱚᱯᱲᱟᱣ ᱛᱟᱦᱮᱸ ᱠᱟᱱ ᱛᱟᱦᱮᱸᱫ ᱯᱨᱤᱭᱟᱝᱠᱟ ᱴᱤᱵᱨᱮᱣᱟᱞ᱾ ᱢᱮᱱᱠᱷᱟᱱ ᱱᱤᱛᱚᱜ ᱪᱮᱫ ᱞᱮᱠᱟ ᱥᱴᱨᱟᱴᱮᱡᱤ ᱦᱩᱭᱩᱜ ᱠᱟᱱᱟ, ᱪᱮᱫᱟᱜ ᱢᱤᱫᱴᱟᱝ ᱱᱟᱣᱟ ᱠᱮᱱᱰᱤᱰᱮᱴ ᱨᱮᱱᱟᱜ ᱞᱟᱹᱠᱛᱤ ᱯᱟᱲᱟᱣ ᱮᱱᱟ ᱵᱤᱡᱮᱯᱤ ᱞᱟᱹᱜᱤᱫ? ᱵᱤᱡᱮᱯᱤ ᱫᱚ ᱥᱚᱝᱜᱚᱴᱷᱚᱱᱟᱛᱢᱚᱠ ᱠᱟᱫᱟ, ᱠᱮᱱᱰᱤᱰᱮᱴ ᱦᱤᱥᱟᱹᱵ ᱛᱮᱫᱚ ᱟᱹᱞᱤᱧ ᱫᱚ ᱵᱟᱝ, ᱥᱚᱝᱜᱚᱴᱷᱚᱱᱟᱛᱢᱚᱠ ᱱᱚᱣᱟ ᱨᱮᱱᱟᱜ ᱩᱱᱟᱹᱜ ᱟᱹᱰᱤ ᱠᱮᱴᱮᱡ ᱢᱮᱱᱟᱜᱼᱟ ᱡᱮ ᱥᱚᱝᱜᱚᱴᱷᱚᱱ ᱡᱟᱦᱟᱸᱭ ᱱᱤᱨᱱᱚᱭᱟ, ᱚᱱᱟ ᱦᱤᱥᱟᱹᱵ ᱛᱮ ᱟᱞᱮ ᱠᱮᱱᱰᱤᱰᱮᱴ ᱞᱮ ᱮᱢ ᱠᱚᱣᱟ᱾ ᱟᱨ ᱱᱳ ᱰᱟᱣᱩᱴ ᱱᱤᱛᱚᱝ ᱫᱚ ᱡᱟᱦᱟᱸ ᱯᱚᱥᱪᱤᱢ ᱵᱟᱝᱜᱟᱞ ᱨᱮᱱᱟᱜ ᱯᱚᱞᱤᱴᱤᱠᱥ ᱨᱮᱱᱟᱜ ᱥᱤᱱᱟᱨᱤᱭᱳ ᱡᱟᱦᱟᱸ ᱠᱟᱱᱟ, ᱚᱱᱟ ᱨᱮᱫᱚ ᱱᱤᱛᱚᱝ ᱫᱚ ᱵᱤᱡᱮᱯᱤ ᱫᱚ ᱢᱤᱫᱴᱤᱡ ᱤᱭᱟᱹ ᱠᱟᱱᱟᱭ, ᱥᱮᱠᱮᱱᱰ ᱚᱯᱳᱡᱤᱥᱚᱱ, ᱢᱮᱱ ᱚᱯᱳᱡᱤᱥᱚᱱ ᱠᱟᱱᱟᱭ᱾ ᱟᱨ ᱱᱚᱣᱟ ᱟᱞᱮ ᱪᱟᱞᱟᱣᱮᱱ ᱤᱞᱮᱠᱥᱚᱱ ᱨᱮ ᱱᱚᱣᱟ ᱞᱮ ᱯᱨᱚᱢᱟᱱ ᱠᱮᱫᱟ ᱡᱮ ᱥᱚᱛᱛᱟᱨᱩᱲ ᱛᱟᱭᱱᱚᱢ ᱫᱚ ᱟᱞᱮ ᱜᱮ ᱢᱮᱱᱟᱜ ᱞᱮᱭᱟ᱾ ᱟᱡ ᱱᱟ ᱛᱮᱦᱮᱧ ᱵᱟᱝ ᱜᱟᱯᱟ, ᱫᱷᱤᱱᱟᱹᱝ ᱵᱮᱲᱟ ᱦᱟᱸᱜ ᱱᱮᱠᱥᱴ ᱜᱚᱵᱷᱚᱨᱱᱢᱮᱱᱴ ᱫᱚ ᱟᱞᱮ ᱵᱤᱡᱮᱯᱤᱭᱟᱜ ᱜᱮ ᱦᱤᱡᱩᱜᱼᱟ᱾ ᱟᱨ ᱱᱚᱣᱟ ᱚᱯᱳᱡᱤᱥᱚᱱ ᱞᱮᱠᱟᱛᱮ ᱟᱞᱮ ᱡᱟᱦᱟᱸ ᱡᱚᱱᱛᱟ ᱞᱟᱜᱟᱫ, ᱦᱚᱲ ᱞᱟᱜᱟᱫ ᱡᱟᱦᱟᱸ ᱢᱟᱢᱞᱟ ᱨᱟᱠᱟᱵ ᱨᱮᱱᱟᱜ ᱢᱮᱱᱟᱜᱼᱟ, ᱚᱱᱟ ᱟᱞᱮ ᱞᱮ ᱨᱟᱠᱟᱵ ᱮᱫᱟ᱾ ᱟᱨ ᱱᱚᱣᱟ ᱵᱟᱭ ᱤᱞᱮᱠᱥᱚᱱ ᱨᱮᱦᱚᱸ ᱟᱞᱮ ᱱᱚᱣᱟ ᱯᱟᱵᱽᱞᱤᱠ ᱞᱟᱹᱜᱤᱫ, ᱳᱭᱮᱥᱴ ᱵᱮᱝᱜᱚᱞ ᱦᱚᱲ ᱠᱚ ᱞᱟᱹᱜᱤᱫ ᱡᱟᱦᱟᱸ ᱥᱮᱱᱴᱨᱟᱞ ᱜᱚᱵᱷᱚᱨᱱᱢᱮᱱᱴ ᱟᱜ ᱡᱟᱦᱟᱸ ᱤᱭᱟᱹ ᱠᱟᱱᱟ, ᱡᱟᱦᱟᱸ ᱛᱤᱱᱟᱹᱜ ᱜᱮ ᱭᱳᱡᱚᱱᱟ ᱠᱚ ᱪᱟᱞᱟᱜ ᱠᱟᱱ, ᱚᱱᱟ ᱠᱚ ᱱᱟᱭᱛᱮ ᱱᱟᱯᱟᱭ ᱛᱮ ᱡᱮᱢᱚᱱ ᱚᱛ ᱨᱮ ᱥᱮᱴᱮᱨᱚᱜ ᱢᱟ ᱟᱨ ᱯᱚᱥᱪᱤᱢ ᱵᱟᱝᱞᱟ ᱦᱚᱸ ᱮᱴᱟᱜ ᱵᱷᱟᱨᱚᱛ ᱫᱤᱥᱚᱢ ᱨᱮᱱᱟᱜ ᱮᱴᱟᱜ ᱫᱤᱥᱚᱢ ᱞᱮᱠᱟ, ᱨᱟᱡᱽ ᱞᱮᱠᱟ ᱟᱨᱚ ᱞᱟᱦᱟᱱᱛᱤ ᱥᱮᱱ ᱪᱟᱞᱟᱜ᱾ ᱟᱞᱮᱭᱟᱜ ᱚᱱᱟ, ᱱᱚᱣᱟ ᱵᱟᱭ ᱤᱞᱮᱠᱥᱚᱱ ᱨᱮ ᱱᱚᱣᱟ ᱟᱞᱮ ᱢᱩᱫᱽᱫᱟ ᱛᱟᱦᱮᱱᱟ᱾ ᱟᱨ ᱱᱚᱣᱟ ᱨᱮ ᱟᱞᱮ ᱱᱚᱣᱟ ᱵᱟᱭ ᱤᱞᱮᱠᱥᱚᱱ ᱢᱟᱫᱽᱫᱷᱚᱢ ᱛᱮ ᱟᱞᱮ ᱯᱟᱵᱽᱞᱤᱠ ᱛᱟᱞᱟᱨᱮ ᱱᱚᱣᱟ ᱠᱟᱛᱷᱟ ᱞᱮ ᱞᱟᱹᱭ ᱥᱚᱫᱚᱨᱟ᱾ ᱮᱠᱟᱞ ᱜᱮ, ᱚᱱᱟᱧ ᱢᱮᱱᱟ, ᱚᱱᱟᱛᱮ ᱟᱞᱮ ᱨᱚᱢᱮᱥ ᱜᱚᱢᱠᱮ, ᱠᱟᱹᱡ ᱛᱟᱞᱟᱝ᱾ ᱵᱟᱭ ᱫᱚᱦᱚᱭᱟ᱾ ᱢᱮᱱᱮᱫ ᱟᱹᱧ, ᱢᱤᱫ ᱞᱮᱠᱟ ᱱᱚᱣᱟ ᱦᱚᱸ ᱦᱩᱭᱩᱜ ᱠᱟᱱᱟ, ᱫᱚ ᱱᱤᱛᱚᱜ ᱱᱟᱣᱟ ᱠᱮᱱᱰᱤᱰᱮᱴ, ᱱᱤᱛᱚᱜ ᱵᱟᱭ ᱤᱞᱮᱠᱥᱚᱱ ᱨᱮᱦᱚᱸ ᱛᱚ ᱢᱤᱫᱴᱟᱝ ᱦᱩᱰᱤᱧ ᱫᱷᱟᱨᱟ ᱨᱮᱦᱚᱸ ᱢᱩᱫᱽᱫᱟ ᱞᱟᱹᱠᱛᱤᱜ ᱠᱟᱱᱟ᱾ ᱱᱤᱛᱚᱜ ᱵᱤᱡᱮᱯᱤ ᱯᱟᱥᱴᱟ ᱥᱮᱱ ᱠᱷᱚᱱ ᱪᱮᱫ ᱠᱟᱛᱷᱟ ᱠᱚ ᱤᱫᱤ ᱠᱟᱛᱮᱱ ᱦᱚᱲ ᱠᱚᱴᱷᱮᱱ ᱠᱷᱚᱱ ᱵᱷᱳᱴ ᱮ ᱠᱷᱚᱡᱚᱜᱼᱟ? ᱱᱤᱛᱚᱜ ᱵᱷᱳᱴ ᱪᱮᱫ ᱞᱮᱠᱟ ᱨᱮ ᱟᱡ ᱯᱟᱥᱴᱟ ᱥᱮᱱ ᱠᱷᱚᱱ ᱢᱮᱱᱟᱭ ᱫᱚ ᱵᱟᱝᱟ, ᱱᱚᱜᱼᱚᱭ ᱱᱚᱣᱟ ᱠᱷᱟᱹᱛᱤᱨ ᱛᱮ ᱟᱞᱮ ᱱᱚᱣᱟ ᱨᱮᱱᱟᱜ ᱩᱛᱱᱟᱹᱣ ᱞᱮ ᱞᱟᱹᱠᱛᱤᱜ ᱠᱟᱱᱟ, ᱥᱮ ᱱᱚᱜᱼᱚᱭ ᱱᱚᱣᱟ ᱵᱚᱫᱚᱞ ᱥᱟᱱᱟᱭᱮᱫ ᱞᱮᱭᱟ, ᱚᱱᱟ ᱠᱷᱟᱹᱛᱤᱨ ᱛᱮ ᱟᱞᱮ ᱵᱷᱳᱴ ᱞᱟᱹᱠᱛᱤ, ᱢᱤᱫᱴᱟᱝ ᱢᱩᱫᱽᱫᱟ ᱪᱮᱫ ᱢᱮᱱᱟᱜᱼᱟ ᱱᱤᱛᱚᱜ? ᱟᱹᱰᱤ ᱢᱟᱨᱟᱝ ᱢᱩᱫᱽᱫᱟ ᱱᱚᱣᱟ ᱠᱟᱱᱟ᱾ ᱟᱞᱮ ᱮᱦᱚᱵ ᱠᱷᱚᱱ ᱞᱮ ᱢᱮᱱ ᱞᱮᱫ ᱛᱟᱦᱮᱸᱫ ᱡᱮ ᱡᱟᱦᱟᱸ ᱛᱤᱱᱟᱹᱜ ᱡᱟᱦᱟᱸ ᱞᱮᱠᱟ ᱱᱟᱦᱟᱪᱟᱨ ᱮ ᱠᱟᱹᱢᱤᱭᱮᱫᱟ ᱯᱚᱥᱪᱤᱢ ᱵᱮᱝᱜᱟᱞ ᱥᱚᱨᱠᱟᱨ, ᱟᱢ ᱵᱟ ᱤᱭᱟᱹ ᱠᱮᱰᱟᱨ ᱠᱚ ᱥᱟᱞᱟᱜ, ᱨᱟᱡᱽᱱᱤᱛᱤᱠ ᱠᱟᱨᱭᱚᱠᱚᱨᱛᱟ ᱠᱚ ᱥᱟᱞᱟᱜ ᱡᱟᱦᱟᱸ ᱨᱟᱡᱽᱱᱤᱛᱤᱠ ᱢᱟᱨᱰᱟᱨ ᱠᱚ ᱦᱩᱭᱱᱟ, ᱨᱟᱡᱽᱱᱤᱛᱤᱠ ᱜᱷᱚᱴᱱᱟ ᱜᱷᱚᱴᱚᱱ ᱮᱱᱟ, ᱚᱱᱟ ᱠᱚᱣᱟᱜ ᱠᱷᱤᱞᱟᱯ ᱨᱮ ᱟᱞᱮ ᱞᱮ ᱵᱟᱨ ᱵᱟᱨ ᱞᱮ ᱢᱮᱱ ᱛᱟᱦᱮᱸᱫ᱾ ᱟᱞᱴᱤᱢᱮᱴᱞᱤ ᱦᱟᱭ ᱠᱳᱨᱴ ᱯᱚᱥᱪᱤᱢ ᱵᱟᱝᱜᱟᱞ ᱛᱮᱦᱮᱧ ᱱᱤᱨᱱᱚᱭ ᱮᱢ ᱠᱮᱜᱼᱟᱭ ᱟᱨ ᱡᱮᱛᱮ ᱢᱟᱢᱞᱟ ᱨᱮ ᱛᱮᱦᱮᱧ ᱥᱤᱵᱤᱟᱭ ᱤᱱᱠᱣᱟᱭᱨᱤ ᱦᱩᱭᱱᱟ᱾ ᱱᱚᱣᱟ ᱯᱚᱥᱪᱤᱢ ᱵᱟᱝᱜᱟᱞ ᱥᱚᱨᱠᱟᱨᱟᱜ ᱟᱹᱰᱤ ᱢᱟᱨᱟᱝ ᱯᱷᱮᱞᱤᱭᱳᱨ, ᱟᱹᱰᱤ ᱢᱟᱨᱟᱝ ᱵᱟᱝ ᱫᱟᱲᱮᱭᱟᱜ ᱞᱮᱠᱟᱱ, ᱢᱟᱱᱮ ᱡᱟᱦᱟᱸ ᱤᱞᱤᱜᱟᱞ ᱟᱡ ᱢᱮᱱ ᱛᱟᱦᱮᱱ, "ᱱᱟᱦᱤ ᱦᱟᱢ ᱱᱟᱦᱤ ᱠᱟᱨᱱᱮ ᱫᱮᱝᱜᱮ", ᱟᱡᱟᱜ ᱮᱥᱟᱭᱴᱤ ᱜᱚᱴᱷᱚᱱᱟᱭ᱾ ᱚᱱᱟ ᱞᱮᱠᱟᱛᱮ ᱛᱮᱦᱮᱧ ᱦᱟᱭ ᱠᱳᱨᱴ ᱛᱮᱦᱮᱧ ᱥᱚᱨᱠᱟᱨᱮ ᱤᱭᱟᱹ ᱱᱳᱴ ᱠᱮᱫᱮᱭᱟ ᱡᱮ ᱟᱨ ᱵᱟᱝᱢᱟ ᱥᱤᱵᱤᱟᱭ ᱛᱮ ᱡᱟᱸᱪ ᱦᱩᱭᱩᱜ ᱠᱟᱱᱟ᱾ ᱢᱮᱱᱫᱚ ᱚᱱᱟ ᱡᱟᱸᱪ ᱨᱮᱱᱟᱜ ᱠᱟᱛᱷᱟ ᱠᱟᱱ ᱜᱮᱭᱟ᱾ ᱟᱞᱮ ᱛᱟᱦᱮᱱᱟ᱾ ᱚᱱᱟ ᱥᱟᱶᱛᱮ ᱱᱤᱛᱚᱜ ᱟᱹᱰᱤ ᱢᱟᱨᱟᱝ ᱧᱮᱞ ᱧᱟᱢᱚᱜᱚᱜ ᱠᱟᱱᱟ ᱯᱚᱥᱪᱤᱢ ᱵᱟᱝᱜᱟᱞ ᱨᱮ, ᱡᱟᱦᱟᱸ ᱛᱮᱦᱮᱧ ᱮᱥᱴᱤ ᱠᱚᱣᱟᱜ ᱨᱤᱡᱟᱨᱵᱷᱮᱥᱚᱱ ᱛᱮᱦᱮᱧ ᱮᱴᱟᱜ ᱵᱟᱝᱞᱟᱫᱮᱥᱤ ᱠᱚᱠᱚ ᱮᱢᱟ ᱠᱚ ᱠᱟᱱᱟ᱾ ᱱᱚᱣᱟ ᱢᱟᱢᱞᱟ ᱦᱚᱸ ᱟᱞᱮ ᱞᱮ ᱧᱮᱞ ᱮᱫᱟ, ᱱᱚᱣᱟ ᱢᱟᱢᱞᱟ ᱦᱚᱸ ᱦᱩᱭ ᱫᱟᱲᱮᱭᱟᱜᱼᱟ ᱞᱮ ᱟᱹᱜᱩᱭᱟ᱾ ᱱᱚᱣᱟ ᱢᱟᱢᱞᱟ ᱨᱮ ᱤᱧ ᱟᱹᱫᱤᱵᱟᱹᱥᱤ ᱮᱢᱮᱞᱮ ᱠᱚ ᱡᱟᱦᱟᱸ ᱛᱤᱱᱟᱹᱜ ᱜᱮ ᱢᱮᱱᱟᱜ ᱠᱚ ᱯᱚᱥᱪᱤᱢ ᱵᱟᱝᱜᱟᱞ ᱨᱤᱱ, ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱚᱱᱟ ᱢᱮᱱ ᱥᱟᱱᱟᱧᱟ, ᱱᱚᱣᱟ ᱢᱟᱢᱞᱟ ᱨᱮ ᱟᱯᱮ ᱠᱚᱦᱚᱸ ᱨᱚᱲ ᱯᱮ ᱛᱟᱵᱚᱱ᱾ ᱯᱟᱨᱴᱤ ᱫᱚ ᱡᱟᱦᱟᱸ ᱜᱮ ᱢᱮᱱᱟᱜ, ᱢᱮᱱᱠᱷᱟᱱ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨᱤ, ᱡᱟᱦᱟᱸ ᱥᱤᱴ ᱠᱚ ᱢᱮᱱᱟᱜ, ᱚᱱᱟ ᱵᱟᱝᱞᱟᱫᱮᱥᱤ ᱦᱚᱲ ᱠᱚ ᱮᱢ ᱨᱮᱱᱟᱜ ᱛᱮᱦᱮᱧ ᱢᱚᱢᱚᱛᱟ ᱥᱚᱨᱠᱟᱨᱮ ᱨᱤᱠᱟᱹᱭᱮᱫᱟ᱾ ᱢᱩᱫᱽᱫᱟ ᱢᱟ ᱢᱤᱫᱴᱟᱝ ᱱᱚᱣᱟ ᱠᱟᱛᱷᱟ ᱞᱟᱹᱭ ᱞᱮᱠᱟ, ᱱᱚᱰᱮ ᱤᱧ ᱥᱟᱞᱟᱜ ᱥᱴᱩᱰᱤᱭᱳ ᱨᱮᱜᱮ ᱢᱮᱱᱟᱭᱟ ᱵᱟᱵᱞᱩ ᱥᱚᱨᱮᱱ ᱜᱚᱢᱠᱮ᱾ ᱵᱟᱵᱞᱩ ᱥᱚᱨᱮᱱ ᱜᱚᱢᱠᱮ, ᱱᱤᱛᱚᱜ ᱱᱚᱜᱼᱚᱭ ᱱᱚᱣᱟ ᱡᱟᱦᱟᱸ ᱯᱳᱥᱴ ᱯᱳᱞ ᱵᱷᱟᱭᱞᱮᱱᱥ ᱤᱫᱤ ᱠᱟᱛᱮ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱱᱤᱛᱚᱜ ᱢᱟ ᱚᱱᱟ ᱛᱩᱱᱠᱷᱤ ᱦᱩᱭᱩᱜ ᱠᱟᱱ ᱜᱮᱭᱟ, ᱡᱟᱸᱪ ᱨᱮ ᱦᱩᱭᱩᱜ ᱠᱟᱱ ᱜᱮᱭᱟ᱾ ᱢᱮᱱᱠᱷᱟᱱ ᱚᱱᱟ ᱤᱫᱤ ᱠᱟᱛᱮ ᱢᱤᱫ ᱞᱮᱠᱟᱛᱮ ᱠᱩᱠᱞᱤ ᱦᱚᱸᱭ ᱨᱟᱠᱟᱵᱮᱜᱼᱟ ᱵᱤᱡᱮᱯᱤ᱾ ᱮᱱᱛᱮ ᱨᱮᱦᱚᱸ ᱱᱤᱛᱚᱜ ᱫᱷᱟᱹᱵᱤᱡ ᱟᱹᱣᱨᱤ ᱴᱷᱟᱹᱣᱠᱟᱹ ᱵᱟᱲᱟᱭ ᱨᱮᱦᱚᱸ, ᱟᱨ ᱡᱟᱦᱟᱸ ᱯᱚᱨᱛᱚᱱ ᱠᱚ ᱢᱮᱱᱟᱜᱼᱟ, ᱡᱟᱦᱟᱸ ᱯᱨᱚᱡᱮᱠᱴ ᱠᱚ ᱢᱮᱱᱟᱜᱼᱟ ᱥᱮᱱᱴᱟᱨᱟᱜ, ᱚᱱᱟ ᱠᱚ ᱩᱱᱟᱹᱜ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ ᱢᱮᱱᱛᱮ ᱦᱚᱸ ᱠᱩᱠᱞᱤ ᱛᱟᱦᱮᱱ ᱠᱟᱱ ᱛᱟᱠᱚᱣᱟ᱾ ᱟᱢᱟᱜ ᱩᱭᱦᱟᱹᱨ ᱪᱮᱫ ᱞᱮᱠᱟ ᱱᱚᱣᱟ ᱪᱮᱛᱟᱱ ᱨᱮ? ᱵᱟᱵᱞᱩ ᱥᱚᱨᱮᱱ ᱜᱚᱢᱠᱮ᱾ ᱦᱮᱸ, ᱢᱮᱱᱫᱟᱹᱧ ᱟᱢᱟᱜ ᱩᱭᱦᱟᱹᱨ ᱪᱮᱫ ᱞᱮᱠᱟ ᱱᱚᱣᱟ ᱠᱚ ᱪᱮᱛᱟᱱ ᱨᱮ ᱱᱤᱛᱚᱜ ᱡᱟᱦᱟᱸ ᱞᱟᱹᱭᱮᱫᱼᱟᱭ ᱨᱚᱢᱮᱥ ᱦᱟᱸᱥᱫᱟ ᱜᱚᱢᱠᱮ, ᱛᱚ ᱱᱤᱛᱚᱜ ᱴᱤᱮᱢᱥᱤ ᱨᱮᱱᱟᱜ ᱠᱟᱛᱷᱟ ᱞᱟᱹᱭ ᱞᱮᱠᱷᱟᱱ ᱫᱚ ᱠᱟᱹᱡ ᱛᱟᱞᱟᱝ ᱯᱳᱥᱴ ᱯᱳᱞ ᱵᱷᱟᱭᱞᱮᱱᱥ ᱪᱮᱛᱟᱱ ᱨᱮᱦᱚᱸ ᱚᱱᱟ ᱨᱮᱱᱟᱜ ᱢᱟ ᱡᱟᱸᱪ ᱪᱟᱹᱞᱩᱜ ᱠᱟᱱᱟ, ᱚᱱᱟ ᱨᱮᱱᱟᱜ ᱛᱩᱱᱠᱷᱤ ᱪᱟᱹᱞᱩᱜ ᱠᱟᱱᱟ᱾ ᱟᱨ ᱚᱱᱟ ᱤᱱᱵᱷᱮᱥᱴᱤᱜᱮᱥᱚᱱ ᱞᱟᱹᱜᱤᱫ ᱢᱟ ᱥᱤᱵᱤᱟᱭ ᱦᱮᱡ ᱥᱮᱴᱮᱨ ᱟᱠᱟᱱᱟ᱾ ᱟᱨ ᱫᱚᱥᱟᱨ ᱠᱟᱛᱷᱟ ᱦᱩᱭᱱᱟ, ᱱᱤᱛᱚᱜ ᱡᱟᱦᱟᱸ ᱯᱨᱚᱡᱮᱠᱴ ᱢᱮᱱᱟᱜᱼᱟ ᱥᱮᱱᱴᱟᱨᱟᱜ, ᱚᱱᱟ ᱯᱨᱚᱡᱮᱠᱴ ᱠᱚ ᱳᱭᱮᱥᱴ ᱵᱮᱝᱜᱚᱞ ᱨᱮ ᱤᱢᱯᱞᱤᱢᱮᱱᱴ ᱵᱟᱝ ᱦᱩᱭᱩᱜ ᱠᱟᱱᱟ, ᱚᱱᱟ ᱠᱟᱛᱷᱟᱭ ᱞᱟᱹᱭᱮᱜᱼᱟ᱾ ᱢᱩᱞ ᱢᱩᱫᱽᱫᱟ ᱠᱟᱛᱷᱟ ᱫᱚ ᱱᱚᱣᱟ ᱜᱮ, ᱥᱮᱱᱴᱨᱟᱞᱟᱜ ᱛᱤᱱᱟᱹᱜ ᱡᱟ ᱠᱤᱪᱷᱩ ᱥᱩᱡᱳᱜᱽ ᱥᱩᱵᱤᱫᱷᱟ, ᱚᱱᱟ ᱫᱚ ᱥᱮᱱᱴᱨᱟᱞ ᱜᱚᱨᱢᱮᱱᱴ ᱜᱮ ᱥᱴᱮᱴ ᱜᱚᱨᱢᱮᱱᱴ ᱮ ᱮᱢᱟᱭᱟ, ᱚᱞ ᱚᱵᱷᱟᱨ ᱳᱭᱮᱥᱴ ᱵᱮᱝᱜᱚᱞ ᱜᱚᱨᱢᱮᱱᱴ ᱮ ᱮᱢᱟᱭᱟ᱾ ᱛᱚ ᱩᱱᱤ ᱜᱚᱨᱢᱮᱱᱴ, ᱥᱮᱱᱴᱨᱟᱞ ᱜᱚᱨᱢᱮᱱᱴ ᱡᱩᱫᱤ ᱮᱢᱚᱜᱼᱟ, ᱵᱤᱡᱮᱯᱤ ᱜᱚᱨᱢᱮᱱᱴ, ᱛᱨᱤᱱᱢᱩᱞ ᱜᱚᱨᱢᱮᱱᱴ ᱮ ᱮᱢᱟᱭᱟ, ᱛᱚ ᱥᱴᱮᱴ ᱨᱮ ᱛᱨᱤᱱᱢᱩᱞ ᱜᱚᱨᱢᱮᱱᱴ ᱫᱚ ᱩᱱᱤ ᱫᱚ ᱮᱠᱫᱚᱢ ᱰᱤᱥᱴᱨᱤᱠᱴ ᱣᱟᱭᱤᱡᱽ, ᱟᱹᱛᱩ ᱣᱟᱭᱤᱡᱽ, ᱵᱞᱚᱠ ᱠᱷᱚᱱᱟᱜ ᱯᱚᱧᱪᱟᱭᱮᱛ ᱫᱷᱟᱹᱵᱤᱡ ᱛᱮ ᱩᱱᱤ ᱚᱱᱟ ᱡᱚᱛᱚ ᱥᱩᱡᱳᱜᱽ ᱥᱩᱵᱤᱫᱷᱟᱭ ᱮᱢᱟ ᱠᱚᱣᱟ᱾ ᱢᱩᱞ ᱢᱩᱫᱽᱫᱟ ᱫᱚ ᱱᱚᱣᱟ ᱠᱟᱱᱟ, ᱡᱮᱦᱮᱛᱩ ᱯᱚᱥᱪᱤᱢ ᱵᱟᱝᱞᱟ ᱥᱚᱨᱠᱟᱨ, ᱢᱚᱢᱚᱛᱟ ᱵᱟᱱᱟᱨᱡᱤ ᱫᱤᱫᱤ, ᱡᱮᱦᱮᱛᱩ ᱟᱹᱛᱩ ᱫᱤᱥᱚᱢ ᱨᱮ ᱩᱱᱤ ᱫᱩᱣᱟᱨᱮᱨ ᱥᱚᱨᱠᱟᱨ ᱦᱤᱥᱟᱹᱵ ᱛᱮ ᱡᱚᱛᱚ ᱠᱤᱪᱷᱩ ᱥᱩᱡᱳᱜᱽ ᱥᱩᱵᱤᱫᱷᱟᱭ ᱮᱢᱟ ᱠᱚ ᱠᱟᱱᱟ᱾ ᱛᱮ ᱚᱱᱠᱟ ᱞᱮᱠᱟᱛᱮ ᱢᱚᱢᱚᱛᱟ ᱫᱤᱫᱤ ᱠᱚ ᱠᱷᱚᱡᱮ ᱠᱟᱱᱟ ᱡᱚᱛᱚ ᱜᱮ᱾ ᱢᱮᱱᱠᱷᱟᱱ ᱫᱩᱣᱟᱨᱮ ᱥᱚᱨᱠᱟᱨ ᱤᱫᱤ ᱠᱟᱛᱮ ᱢᱟ ᱠᱟᱹᱡ ᱛᱟᱞᱟᱝ ᱨᱤᱥᱮᱱᱴᱞᱤ ᱜᱮ ᱦᱟᱭ ᱠᱳᱨᱴ ᱨᱮ ᱢᱤᱫᱴᱟᱝ ᱚᱱᱠᱟ ᱜᱮ ᱢᱟᱢᱞᱟ ᱥᱮᱱ ᱟᱠᱟᱱᱟ᱾ ᱢᱮᱱᱮᱫᱼᱟ ᱠᱚ ᱫᱚ ᱵᱟᱝᱟ, ᱪᱮᱫ ᱞᱮᱠᱟ ᱠᱟᱹᱡ ᱛᱟᱞᱟᱝ ᱮᱴᱠᱮᱴᱚᱬᱮ ᱦᱩᱭ ᱤᱫᱤᱜ ᱠᱟᱱᱟ ᱱᱚᱣᱟ ᱨᱮ, ᱡᱷᱚᱛᱚ ᱦᱚᱲ ᱵᱟᱠᱚ ᱧᱟᱢᱮᱫᱼᱟ, ᱱᱚᱣᱟ ᱦᱚᱸᱛᱚ ᱠᱟᱛᱷᱟ ᱠᱟᱱ ᱜᱮᱭᱟ᱾ ᱚᱱᱟ ᱫᱚ ᱠᱳᱨᱴ ᱨᱮᱭᱟᱜ ᱢᱮᱴᱟᱨ ᱠᱟᱱᱟ, ᱠᱳᱨᱴ ᱫᱚ ᱠᱳᱨᱴ ᱮ ᱧᱮᱞᱟ᱾ ᱵᱟᱝᱟ, ᱚᱱᱟ ᱫᱚ ᱚᱛ ᱠᱷᱚᱱ ᱜᱮ ᱨᱟᱠᱟᱵ ᱠᱟᱛᱮ ᱪᱟᱞᱟᱣ ᱠᱟᱱᱛᱮ ᱠᱳᱨᱴ ᱨᱮ ᱥᱮᱴᱮᱨ ᱟᱠᱟᱱᱟ᱾ ᱛᱚ ᱚᱱᱟ ᱠᱷᱟᱹᱛᱤᱨ ᱡᱚᱱᱛᱟ ᱦᱚᱸ ᱚᱱᱟ ᱨᱮᱱᱟᱜ ᱠᱩᱠᱞᱤ ᱠᱚ ᱠᱷᱚᱡᱚᱜᱼᱟ ᱠᱚ, ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱦᱚᱸ ᱚᱱᱟ ᱨᱮᱱᱟᱜ ᱠᱩᱠᱞᱤ ᱠᱚ ᱠᱷᱚᱡᱟ᱾ ᱨᱚᱢᱮᱥ ᱦᱟᱸᱥᱫᱟ ᱜᱚᱢᱠᱮ, ᱱᱚᱣᱟ ᱨᱮ ᱢᱤᱫᱴᱟᱝ ᱠᱟᱛᱷᱟ ᱦᱚᱸ ᱛᱟᱦᱮᱱ ᱠᱟᱱᱟ, ᱱᱟᱣᱟ ᱡᱟᱦᱟᱸᱭ ᱱᱟᱦᱟᱜ ᱠᱮᱱᱰᱤᱰᱮᱴ ᱮᱢ ᱦᱩᱭ ᱠᱟᱱᱟ, ᱩᱱᱤ ᱫᱚ ᱯᱟᱞᱮᱱ ᱵᱤᱡᱮᱯᱤ ᱱᱚᱝᱠᱟ ᱫᱚ ᱵᱟᱭ ᱩᱭᱦᱟᱹᱨ ᱟᱠᱟᱫᱼᱟ, ᱡᱟᱦᱟᱸ ᱫᱚ ᱡᱟᱦᱟᱸᱭᱮᱱ ᱜᱮ, ᱮᱱᱠᱷᱟᱱ ᱫᱚ ᱱᱚᱰᱮ ᱢᱟ ᱡᱤᱛᱠᱟᱹᱨ ᱞᱮᱱᱠᱷᱟᱱ ᱦᱚᱸ ᱚᱠᱚᱭ ᱢᱤᱫᱴᱟᱝ ᱥᱤᱨᱟᱹ ᱢᱚᱱᱛᱨᱤ, ᱢᱤᱫᱴᱟᱝ ᱥᱤᱮᱢ ᱢᱟ ᱵᱟᱭ ᱵᱮᱱᱟᱣ ᱫᱟᱲᱮᱭᱟᱜᱼᱟ᱾ ᱪᱮᱫ ᱚᱱᱟ ᱠᱷᱟᱹᱛᱤᱨ ᱛᱮᱦᱚᱸ ᱢᱤᱫᱴᱟᱝ ᱱᱟᱣᱟ ᱠᱮᱱᱰᱤᱰᱮᱴ ᱮᱢ ᱟᱠᱟᱫᱮᱭᱟ ᱵᱤᱡᱮᱯᱤ? ᱪᱮᱫ ᱱᱚᱣᱟ ᱦᱚᱸ ᱩᱭᱦᱟᱹᱨ ᱜᱟᱱᱚᱜᱼᱟ ᱠᱤ? ᱨᱚᱢᱮᱥ ᱦᱟᱸᱥᱫᱟ ᱜᱚᱢᱠᱮ᱾ ᱵᱷᱟᱨᱚᱛᱤᱭᱚ ᱡᱚᱱᱚᱛᱟ ᱯᱟᱨᱴᱤ ᱨᱮᱫᱚ ᱵᱟᱨᱟᱵᱚᱨ ᱜᱮ ᱢᱮᱱ ᱟᱠᱟᱱᱟ, ᱥᱚᱝᱜᱚᱴᱷᱚᱱ ᱪᱩᱱᱟᱣ ᱞᱟᱲᱟᱜᱼᱟ᱾ ᱠᱮᱱᱰᱤᱰᱮᱴ ᱫᱚ ᱪᱩᱱᱟᱣ ᱵᱟᱝ ᱠᱚ ᱞᱟᱲᱟᱜᱼᱟ, ᱟᱨ ᱥᱚᱝᱜᱚᱴᱷᱚᱱᱟᱜ ᱪᱩᱱᱟᱣ ᱞᱮᱠᱟ ᱛᱮᱜᱮ ᱛᱮᱦᱮᱧ ᱟᱞᱮ ᱱᱟᱣᱟ ᱦᱚᱲ ᱫᱟᱣ ᱞᱮ ᱮᱢ ᱟᱠᱟᱫᱮᱭᱟ᱾ ᱟᱨ ᱟᱹᱵᱤᱱ ᱵᱤᱱ ᱧᱮᱞ ᱫᱟᱲᱮᱭᱟᱜᱼᱟ, ᱟᱞᱮ ᱟᱹᱰᱤ ᱨᱮᱸᱜᱮᱡ ᱨᱮᱸᱜᱮᱡ ᱦᱚᱲ ᱱᱚᱝᱠᱟᱱ ᱱᱚᱝᱠᱟᱱ ᱠᱮᱱᱰᱤᱰᱮᱴ ᱠᱚ ᱮᱢᱮᱞᱮ ᱠᱚ ᱵᱮᱱᱟᱣ ᱟᱠᱟᱱ, ᱡᱟᱦᱟᱸᱭᱟᱜ ᱡᱩᱫᱤ ᱚᱲᱟᱜ ᱫᱩᱣᱟᱹᱨ ᱵᱤᱱ ᱧᱮᱞ ᱠᱷᱟᱱ ᱫᱚ ᱚᱠᱟ ᱨᱮᱦᱚᱸ ᱠᱳᱱᱳ ᱡᱟᱭᱜᱟ ᱵᱟᱹᱱᱩᱜᱼᱟ, ᱚᱱᱠᱟᱱ ᱦᱚᱲ ᱫᱚ ᱮᱢᱮᱞᱮ ᱫᱚ ᱵᱟᱝ ᱠᱚ ᱵᱮᱱᱟᱣ ᱫᱟᱲᱮᱭᱟᱜ ᱠᱟᱱᱟ᱾ ᱵᱟᱝ, ᱱᱤᱛᱚᱜᱤᱡ ᱠᱮᱱᱰᱤᱰᱮᱴ ᱢᱟ ᱵᱟᱭ ᱨᱮᱸᱜᱮᱡᱼᱟ᱾ ᱟᱞᱮᱭᱟᱜ ᱫᱚ ᱱᱚᱣᱟ ᱜᱮ ᱢᱮᱱᱟᱜᱼᱟ᱾ ᱟᱨ ᱥᱚᱛᱛᱟ ᱞᱟᱜᱟᱫ ᱛᱮ ᱵᱟᱞᱟᱝ ᱞᱟᱹᱲᱦᱟᱹᱭ ᱟᱠᱟᱱᱟ᱾ ᱥᱚᱛᱛᱟ ᱫᱚ ᱦᱤᱡᱩᱜᱼᱟ, ᱥᱚᱛᱛᱟ ᱫᱚ ᱛᱟᱦᱮᱱᱟ ᱵᱟᱭ ᱛᱟᱦᱮᱱᱟ, ᱚᱱᱟ ᱫᱚ ᱥᱛᱷᱟᱭᱤ ᱵᱟᱹᱱᱩᱜᱼᱟ᱾ ᱢᱮᱱᱠᱷᱟᱱ ᱡᱟᱦᱟᱸ ᱟᱞᱮᱭᱟᱜ ᱢᱩᱫᱽᱫᱟ ᱢᱮᱱᱟᱜᱼᱟ, ᱡᱮ ᱜᱷᱩᱥᱯᱮᱴᱷᱤ ᱵᱟᱞᱮ ᱵᱚᱞᱚ ᱦᱚᱪᱚ ᱟᱠᱚᱣᱟ, ᱱᱚᱣᱟ ᱵᱷᱟᱨᱚᱛ ᱫᱤᱥᱚᱢ ᱨᱮ ᱮᱴᱟᱜ ᱫᱤᱥᱚᱢ ᱦᱚᱲ ᱠᱚ ᱠᱷᱟᱹᱲᱩᱜ ᱠᱟᱱ, ᱚᱱᱟ ᱵᱟᱝᱞᱮ ᱠᱚᱨᱟᱣ ᱦᱚᱪᱚᱣᱟᱜᱼᱟ᱾ ᱡᱟᱦᱟᱸ ᱵᱷᱟᱨᱚᱛᱤᱭᱚᱛᱟ, ᱨᱟᱥᱴᱨᱚᱵᱟᱫ ᱡᱟᱦᱟᱸ ᱢᱟᱢᱞᱟ ᱠᱟᱱᱟ, ᱚᱱᱟ ᱵᱟᱝᱞᱮ ᱠᱚᱪᱞᱚᱫ ᱦᱚᱪᱚᱣᱟᱜᱼᱟ᱾ ᱚᱱᱟ ᱢᱩᱫᱽᱫᱟ ᱪᱩᱱᱟᱣᱟᱜ ᱰᱟᱦᱟᱨ ᱛᱮ ᱥᱮᱱ ᱠᱟᱛᱮ ᱚᱱᱟ ᱢᱩᱫᱽᱫᱟ ᱯᱚᱥᱪᱤᱢ ᱵᱟᱝᱜᱟᱞ ᱨᱤᱱᱤᱡ ᱥᱚᱨᱠᱟᱨ, ᱯᱟᱵᱽᱞᱤᱠ ᱛᱟᱞᱟᱨᱮ ᱱᱚᱣᱟ ᱠᱟᱛᱷᱟ ᱞᱮ ᱞᱟᱹᱭ᱾ ᱛᱚ ᱤᱱᱟᱹᱠᱷᱟᱱ ᱢᱤᱫᱴᱟᱝ ᱱᱚᱣᱟ ᱠᱚᱢᱮᱱᱴ ᱦᱩᱭᱩᱜ ᱢᱟ, ᱨᱚᱢᱮᱥ ᱦᱟᱸᱥᱫᱟ ᱜᱚᱢᱠᱮ, ᱪᱮᱫ ᱱᱤᱭᱟᱹ ᱫᱷᱟᱣ ᱵᱤᱡᱮᱯᱤ ᱡᱤᱛᱠᱟᱹᱨᱚᱜ ᱠᱟᱱᱟᱭ ᱵᱟᱭ ᱤᱞᱮᱠᱥᱚᱱ ᱨᱮ ᱵᱷᱚᱵᱟᱱᱤᱯᱩᱨ ᱨᱮ? ᱮᱠᱫᱚᱢ, ᱮᱠᱫᱚᱢ, ᱟᱞᱮ ᱞᱮ ᱪᱮᱥᱴᱟᱭᱟ, ᱡᱤᱛᱠᱟᱹᱨᱚᱜ ᱟᱞᱮ, ᱟᱨ ᱮᱠᱫᱚᱢ ᱞᱮ ᱡᱤᱛᱠᱟᱹᱨᱚᱜᱼᱟ᱾ ᱪᱮᱫᱟᱜ ᱵᱟᱝᱞᱮ ᱡᱤᱛᱠᱟᱹᱨᱚᱜᱼᱟ? ᱡᱮᱛᱮ ᱯᱟᱨᱴᱤ ᱜᱮ ᱡᱤᱛᱠᱟᱹᱨᱚᱜ ᱞᱟᱜᱟᱫ ᱠᱚ ᱞᱟᱹᱲᱦᱟᱹᱭᱟ, ᱟᱨ ᱟᱞᱮ ᱦᱚᱸ ᱡᱤᱛᱠᱟᱹᱨᱚᱜ ᱞᱟᱜᱟᱫ ᱜᱮᱞᱮ ᱞᱟᱹᱲᱦᱟᱹᱭᱟ᱾ ᱟᱨ ᱱᱚᱣᱟ ᱤᱞᱮᱠᱥᱚᱱ ᱢᱟᱫᱽᱫᱷᱚᱢ ᱛᱮ ᱟᱞᱮ ᱱᱚᱣᱟ ᱢᱮᱱ ᱥᱟᱱᱟ ᱞᱮᱭᱟ ᱡᱮ ᱟᱞᱮ ᱨᱟᱡᱽ ᱨᱮ ᱡᱚᱱᱛᱟ ᱦᱟᱜ ᱥᱟᱥᱚᱱ ᱦᱩᱭᱩᱜ ᱢᱟ᱾ ᱛᱨᱤᱱᱢᱩᱞ ᱡᱟᱦᱟᱸ ᱞᱮᱠᱟ ᱯᱟᱹᱦᱤᱞ ᱠᱚᱢᱭᱩᱱᱤᱥᱴ ᱠᱚᱣᱟᱜ ᱟᱠᱚᱣᱟᱜ ᱠᱮᱰᱟᱨ ᱠᱚᱣᱟᱜ ᱚᱸᱰᱮ ᱥᱟᱥᱚᱱ ᱪᱟᱞᱟᱜ ᱛᱟᱦᱮᱸᱫ, ᱟᱞᱮᱭᱟᱜ ᱢᱮᱱ ᱫᱚ ᱠᱟᱹᱱᱩᱱᱟᱜ ᱥᱟᱥᱚᱱ ᱪᱟᱞᱟᱜ ᱢᱟ᱾ ᱱᱚᱣᱟ ᱠᱩᱠᱞᱤ ᱟᱹᱰᱤ ᱜᱟᱱ ᱨᱟᱠᱟᱵ ᱟᱠᱟᱱ ᱜᱮᱭᱟ᱾ ᱦᱚᱲᱟᱜ ᱥᱟᱥᱚᱱ ᱵᱟᱝ᱾ ᱚᱱᱟ ᱞᱮᱠᱟ ᱛᱮᱜᱮ ᱛᱮᱦᱮᱧ ᱠᱨᱟᱭᱤᱢ ᱨᱮ ᱩᱱᱟᱹᱜ ᱠᱨᱟᱭᱤᱢ ᱦᱩᱭᱮᱱ ᱛᱮ ᱛᱮᱦᱮᱧ ᱥᱚᱨᱠᱟᱨᱮ ᱯᱷᱮᱞ ᱮᱱᱟ, ᱚᱱᱟ ᱠᱷᱟᱹᱛᱤᱨ ᱛᱮᱦᱮᱧ ᱦᱟᱭ ᱠᱳᱨᱴ ᱛᱮᱦᱮᱧ ᱚᱨᱰᱟᱨ ᱠᱟᱛᱮ ᱛᱮᱦᱮᱧ ᱠᱟᱱᱟ᱾ ᱜᱚᱝᱠᱮ ᱛᱟᱹᱠᱤᱱ ᱱᱤᱛ ᱠᱤᱱ ᱢᱮᱱ ᱠᱮᱭᱟ, "ᱵᱟᱝ, ᱵᱟᱝ, ᱚᱱᱟ ᱠᱚᱫᱚ ᱟᱞᱮ ᱛᱟᱭᱱᱚᱢ ᱛᱮᱞᱮ ᱧᱮᱞᱟ᱾" ᱚᱱᱟ ᱛᱟᱭᱱᱚᱢ ᱛᱮ ᱧᱮᱞᱟᱜ ᱜᱮᱛᱚ ᱟᱥᱚᱞ ᱧᱮᱞᱚᱜ ᱠᱟᱱᱟ, ᱵᱟᱝ? ᱡᱚᱱᱛᱟ ᱦᱟᱜ ᱠᱟᱹᱢᱤ ᱫᱚ ᱡᱮᱛᱮ ᱠᱷᱚᱱ ᱢᱟᱲᱟᱝ ᱠᱟᱹᱢᱤ ᱫᱚᱨᱠᱟᱨ᱾ ᱚᱱᱟᱛᱮ ᱟᱞᱮᱭᱟᱜ ᱱᱚᱣᱟ ᱤᱞᱮᱠᱥᱚᱱ ᱨᱮᱱᱟᱜ ᱢᱩᱫᱽᱫᱟ ᱛᱟᱦᱮᱱᱟ, ᱡᱚᱱᱦᱤᱛᱟᱜ ᱢᱟᱢᱞᱟ ᱨᱮ ᱥᱚᱨᱠᱟᱨ ᱟᱞᱚᱭ ᱛᱟᱭᱱᱚᱢᱚᱜ ᱢᱟ, ᱟᱞᱮ ᱱᱚᱣᱟ ᱥᱚᱝᱜᱷᱚᱨᱥ ᱚᱯᱳᱡᱤᱥᱚᱱ ᱨᱮ ᱢᱮᱱᱟᱜ ᱞᱮᱭᱟ, ᱥᱚᱝᱜᱷᱚᱨᱥ ᱟᱠᱟᱫ ᱞᱮ ᱛᱟᱦᱮᱱᱟ᱾ ᱟᱞᱮ ᱢᱤᱫ ᱥᱚᱢᱚᱭ ᱛᱟᱦᱮᱸ ᱠᱟᱱᱟ, ᱯᱚᱥᱪᱤᱢ ᱵᱟᱝᱜᱟᱞ ᱨᱮ ᱢᱤᱫᱴᱟᱝ ᱦᱚᱸ ᱥᱤᱴ ᱵᱟᱝ ᱛᱟᱦᱮᱸ ᱠᱟᱱᱟ, ᱰᱷᱮᱨ ᱫᱤᱱ ᱫᱚ ᱵᱟᱝ, 10 ᱥᱟᱞ ᱞᱟᱦᱟ ᱦᱚᱸ, ᱵᱟᱨᱭᱟ ᱤᱞᱮᱠᱥᱚᱱ ᱞᱟᱦᱟ᱾ ᱢᱮᱱᱠᱷᱟᱱ ᱛᱮᱦᱮᱧ ᱟᱞᱮ ᱨᱟᱡᱽᱱᱤᱛᱤ, ᱯᱚᱥᱪᱤᱢ ᱵᱟᱝᱞᱟ ᱨᱟᱡᱽᱱᱤᱛᱤ ᱨᱮᱱᱟᱜ ᱛᱮᱦᱮᱧ ᱫᱚ ᱟᱞᱮ ᱫᱚ ᱥᱮᱱᱴᱟᱨ ᱚᱯᱷ ᱯᱚᱭᱮᱱᱴ ᱨᱮ ᱢᱮᱱᱟᱜ ᱞᱮᱭᱟ᱾ ᱱᱚᱣᱟ ᱫᱚ ᱥᱚᱝᱜᱚᱴᱷᱚᱱᱟᱜ ᱤᱫᱤ ᱠᱟᱱᱟ᱾ ᱯᱚᱱᱰᱤᱛ ᱫᱤᱱᱫᱚᱭᱟᱞ ᱩᱯᱟᱫᱽᱫᱷᱟᱭ, ᱰᱚᱠᱴᱚᱨ ᱥᱭᱟᱢᱟ ᱯᱨᱚᱥᱟᱫᱽ ᱢᱩᱠᱷᱟᱨᱡᱤᱭᱟᱜ ᱡᱟᱦᱟᱸ ᱵᱤᱪᱟᱹᱨ ᱠᱟᱱᱟ, ᱢᱟᱲᱟᱝ ᱫᱷᱟᱣ ᱦᱚᱸ ᱛᱚ ᱢᱟᱨᱟᱝ ᱢᱟᱨᱟᱝ ᱫᱟᱣᱟ ᱛᱟᱦᱮᱸ ᱠᱟᱱᱟ ᱜᱚᱝᱠᱮ, 200 ᱯᱟᱨᱚᱢᱚᱜᱼᱟ ᱢᱮᱱᱛᱮ ᱢᱟᱨᱟᱝ ᱢᱚᱱᱛᱨᱤ ᱦᱚᱸᱭ ᱞᱟᱹᱭ ᱞᱮᱜᱼᱟ, ᱡᱚᱛᱚ ᱵᱤᱡᱮᱯᱤ ᱨᱮᱱ ᱟᱹᱜᱩᱣᱟᱹᱱ ᱦᱚᱸᱠᱚ ᱢᱮᱱ ᱞᱮᱜᱼᱟ, ᱢᱮᱱᱠᱷᱟᱱ ᱥᱮᱧᱪᱩᱨᱤ ᱜᱮ ᱵᱟᱝ ᱦᱩᱭ ᱞᱮᱱᱟ, ᱚᱱᱟ ᱦᱚᱸᱛᱚ ᱠᱩᱠᱞᱤ ᱨᱟᱠᱟᱵ ᱠᱟᱱ ᱜᱮᱭᱟ᱾ ᱢᱮᱱᱠᱷᱟᱱ ᱦᱚᱸ, ᱚᱱᱟ ᱨᱮᱫᱚ ᱱᱚᱝᱠᱟ ᱫᱚ ᱢᱤᱫ ᱦᱚᱲ ᱵᱟᱝᱟ ᱫᱚ ᱵᱟᱭ ᱢᱮᱱ ᱫᱟᱲᱮᱭᱟᱜᱼᱟ, ᱟᱫᱚ ᱢᱟᱲᱟᱝ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱷᱚᱱ ᱫᱚ ᱰᱷᱮᱨ ᱢᱮᱱᱟᱜᱼᱟ᱾ ᱱᱚᱣᱟ ᱦᱚᱸ ᱧᱮᱞ ᱞᱟᱹᱠᱛᱤ ᱠᱟᱱᱟ, ᱟᱞᱮ ᱢᱟᱛᱨᱚ ᱚᱱᱟ ᱞᱟᱦᱟᱨᱮ ᱢᱟᱛᱨᱚ ᱯᱮᱭᱟ, ᱯᱮᱭᱟ ᱠᱷᱚᱱ ᱫᱚ 70 ᱟᱠᱟᱱ, ᱛᱤᱱᱟᱹᱜ ᱜᱩᱱᱟᱹ ᱤᱭᱟᱹ ᱟᱠᱟᱱᱟ᱾ ᱟᱨ ᱡᱟᱦᱟᱸᱭ 25 ᱥᱟᱞ, 30 ᱥᱟᱞ ᱠᱷᱚᱱᱮ ᱥᱟᱥᱚᱱ ᱞᱮᱫ ᱠᱚᱢᱭᱩᱱᱤᱥᱴ, ᱠᱚᱝᱜᱨᱮᱥ ᱡᱟᱦᱟᱸ ᱥᱟᱞᱮ ᱥᱟᱥᱚᱱ ᱞᱮᱫ, ᱛᱮᱦᱮᱧ ᱠᱚ ᱠᱩᱨᱪᱤ ᱪᱟᱵᱟᱭᱮᱱᱟ᱾ ᱛᱮᱦᱮᱧ ᱥᱤᱴ ᱫᱚ ᱴᱤᱮᱢᱥᱤ ᱟᱜ ᱦᱚᱸ ᱵᱟᱹᱲᱛᱤ ᱟᱠᱟᱱ ᱜᱮᱭᱟ᱾ ᱠᱚᱢᱭᱩᱱᱤᱥᱴ ᱠᱚ, ᱠᱚᱝᱜᱨᱮᱥ ᱠᱚ ᱡᱚᱛᱚ ᱛᱨᱤᱱᱚᱢᱩᱞ ᱥᱮᱱ ᱠᱚ ᱪᱟᱞᱟᱣᱮᱱᱟ ᱟᱨ ᱯᱳᱞᱟᱨᱟᱭᱡᱮᱥᱚᱱ ᱛᱟᱠᱚ ᱦᱩᱭᱱᱟ᱾ ᱟᱨ ᱢᱚᱢᱚᱛᱟ ᱫᱤᱫᱤ ᱪᱮᱫ ᱞᱮᱠᱟ ᱵᱮᱥ ᱠᱟᱴᱟ ᱨᱮ ᱯᱟᱴᱴᱤ ᱛᱚᱞ ᱠᱟᱛᱮ ᱥᱤᱢᱯᱮᱛᱷᱤ ᱵᱷᱳᱴ ᱦᱟᱛᱟᱣ ᱠᱮᱫᱟ, ᱚᱱᱟ ᱫᱚ ᱫᱤᱥᱚᱢ ᱦᱚᱲ ᱠᱚ ᱧᱮᱞ ᱠᱮᱫ ᱜᱮᱭᱟ᱾ ᱟᱫᱚ ᱵᱟᱝᱟ, ᱱᱤᱛᱚᱜ ᱚᱱᱟ ᱫᱚ ᱵᱟᱹᱱᱩᱜᱼᱟ, ᱚᱱᱟ ᱫᱚ ᱨᱟᱡᱽᱱᱤᱛᱤ ᱨᱮᱱᱟᱜ ᱠᱟᱛᱷᱟ ᱠᱟᱱ ᱜᱮᱭᱟ, ᱠᱟᱛᱷᱟ ᱦᱚᱸ ᱞᱟᱹᱠᱛᱤ ᱠᱟᱱ ᱜᱮᱭᱟ᱾ ᱠᱟᱛᱷᱟ ᱞᱟᱹᱠᱛᱤ ᱠᱟᱱ ᱜᱮᱭᱟ, ᱤᱧ ᱦᱚᱧ ᱢᱮᱱᱟ ᱠᱟᱛᱷᱟ ᱞᱟᱹᱠᱛᱤ ᱠᱟᱱᱟ᱾ ᱱᱤᱛᱚᱜ ᱡᱟᱸᱜᱟ ᱨᱮ ᱯᱟᱴᱴᱤ ᱵᱟᱹᱱᱩᱜᱼᱟ, ᱱᱚᱜᱼᱚᱭ ᱱᱚᱣᱟ ᱨᱮᱱᱟᱜ ᱜᱮ ᱛᱮᱞᱟ ᱤᱫᱤᱧ, ᱱᱚᱣᱟ ᱛᱮᱞᱟ ᱢᱟᱲᱟᱝ ᱤᱧ ᱤᱫᱤ ᱞᱮᱜᱮ᱾ ᱱᱤᱛᱚᱜ ᱪᱮᱫ ᱞᱮᱠᱟ ᱱᱚᱜᱼᱚᱭ ᱱᱟ ᱠᱟᱛᱷᱟ, ᱢᱤᱫ ᱞᱮᱠᱟᱱᱟᱜ ᱠᱟᱛᱷᱟ ᱦᱩᱭᱩᱜ ᱠᱟᱱᱟ, ᱟᱫᱚ ᱢᱟᱲᱟᱝ ᱠᱟᱹᱡ ᱛᱟᱞᱟᱝ ᱡᱟᱦᱟᱸ ᱮᱴᱠᱮᱴᱚᱬᱮ ᱦᱩᱭᱱᱟ, ᱯᱟᱞᱮ ᱥᱤᱢᱯᱟᱹᱛᱤ ᱛᱮ ᱵᱷᱳᱴ ᱮ ᱧᱟᱢ ᱠᱮᱜᱼᱟ᱾ ᱵᱟᱵᱞᱩ ᱥᱚᱨᱮᱱ ᱜᱚᱢᱠᱮ, ᱟᱢᱟᱜ ᱩᱭᱦᱟᱹᱨ ᱪᱮᱫ ᱢᱮᱱᱟᱜᱼᱟ ᱱᱚᱣᱟ ᱪᱮᱛᱟᱱ ᱨᱮ? ᱱᱚᱣᱟ ᱡᱟᱦᱟᱸ ᱱᱤᱭᱟᱹ ᱫᱷᱟᱣᱟᱜ ᱵᱟᱪᱷᱱᱟᱣ ᱟᱠᱷᱲᱟ ᱥᱟᱯᱲᱟᱣ ᱟᱠᱟᱱᱟ ᱵᱷᱚᱵᱟᱱᱤᱯᱩᱨ ᱨᱮ, ᱡᱟᱦᱟᱸ ᱞᱮᱠᱟ ᱵᱤᱡᱮᱯᱤ ᱦᱚᱸᱭ ᱢᱮᱱᱮᱜᱼᱟ ᱫᱚ ᱵᱟᱝᱟ, ᱟᱡ ᱮᱠᱟᱞ ᱜᱮ ᱡᱤᱛᱠᱟᱹᱨᱚᱜᱼᱟᱭ᱾ ᱟᱢᱟᱜ ᱩᱭᱦᱟᱹᱨ ᱪᱮᱫ ᱟᱨ ᱟᱢᱟᱜ ᱚᱱᱟ ᱪᱮᱛᱟᱱ ᱨᱮ ᱢᱮᱱ ᱪᱮᱫ? ᱤᱧᱟᱹᱜ ᱩᱭᱦᱟᱹᱨ ᱫᱚ ᱱᱚᱣᱟ ᱜᱮ, ᱡᱮᱦᱮᱛᱩ ᱜᱚᱴᱟ ᱯᱚᱥᱪᱤᱢ ᱵᱟᱝᱞᱟ ᱨᱮ ᱟᱵᱚᱨᱮᱱ ᱢᱚᱢᱚᱛᱟ ᱫᱤᱫᱤ ᱢᱩᱠᱷᱤᱭᱟ ᱢᱚᱱᱛᱨᱤ, ᱛᱚ ᱫᱤᱫᱤ ᱢᱮᱱ ᱞᱮᱫᱟ ᱠᱷᱮᱞᱟ ᱦᱚᱵᱮ, ᱛᱚ ᱠᱷᱮᱞᱟ ᱦᱚᱵᱮ, ᱛᱚ ᱠᱚᱱᱯᱷᱟᱨᱢ 100% ᱢᱚᱢᱚᱛᱟ ᱫᱤᱫᱤ ᱡᱤᱛᱠᱟᱹᱨᱚᱜᱼᱟ ᱟᱨ ᱢᱩᱠᱷᱭᱚᱢᱚᱱᱛᱨᱤ ᱢᱚᱢᱚᱛᱟ ᱫᱤᱫᱤ ᱜᱮᱭ ᱛᱟᱦᱮᱱᱟ᱾ ᱪᱮᱫᱟᱜ ᱥᱟᱱᱛᱟᱲ ᱟᱹᱫᱤᱵᱟᱹᱥᱤᱭᱟᱜ ᱠᱚ ᱟᱹᱰᱤ ᱜᱟᱱᱮ ᱠᱟᱹᱢᱤ ᱠᱟᱫᱟ, ᱡᱟ ᱠᱤᱪᱷᱩ ᱫᱩᱣᱟᱨᱮᱨ ᱥᱚᱨᱠᱟᱨ ᱞᱮᱠᱟᱛᱮ, ᱟᱨ ᱟᱹᱰᱤ ᱜᱟᱱ ᱚᱞᱪᱤᱠᱤ ᱞᱤᱯᱤ ᱛᱮ ᱥᱟᱱᱛᱟᱞᱤ ᱵᱷᱟᱥᱟ ᱛᱮ ᱥᱠᱩᱞ ᱠᱚᱦᱚᱸᱭ ᱪᱟᱹᱞᱩᱭᱮᱫᱟ, ᱡᱚᱛᱚ ᱚᱫᱷᱤᱠᱟᱨ ᱦᱚᱸᱭ ᱮᱢᱟᱵᱚᱱ ᱠᱟᱱᱟ᱾ ᱚᱱᱟ ᱞᱮᱠᱟᱛᱮ ᱵᱷᱚᱵᱟᱱᱤᱯᱩᱨ ᱨᱮ ᱯᱨᱟᱨᱛᱷᱤ ᱞᱮᱠᱟᱛᱮ ᱢᱚᱢᱚᱛᱟ ᱵᱟᱱᱟᱨᱡᱤ ᱢᱮᱱᱟᱭᱟ, ᱫᱤᱫᱤ, ᱚᱠᱟᱭ ᱢᱮᱱᱫᱟ ᱠᱷᱮᱞᱟ ᱦᱚᱵᱮ, ᱛᱚ ᱠᱷᱮᱞᱟ ᱦᱚᱵᱮ, ᱛᱚ 100% ᱢᱚᱢᱚᱛᱟ ᱫᱤᱫᱤ ᱡᱤᱛᱠᱟᱹᱨᱚᱜᱼᱟ᱾ ᱱᱚᱣᱟ ᱠᱚ ᱡᱟᱦᱟᱸ ᱛᱤᱱᱟᱹᱜ ᱯᱚᱨᱛᱚᱱ ᱢᱮᱱᱟᱜᱼᱟ, ᱯᱨᱚᱡᱮᱠᱴ ᱠᱚ, ᱚᱱᱟ ᱠᱚ ᱤᱫᱤ ᱠᱟᱛᱮᱱ ᱠᱟᱹᱡ ᱛᱟᱞᱟᱝ ᱱᱚᱣᱟ, ᱮᱠᱟᱞ ᱜᱮ, ᱢᱟ ᱨᱚᱢᱮᱥ ᱦᱟᱸᱥᱫᱟ ᱜᱚᱢᱠᱮ, ᱱᱚᱣᱟ ᱨᱮᱱᱟᱜ ᱪᱮᱫ ᱛᱮᱞᱟ ᱮᱢ ᱥᱟᱱᱟᱭᱮᱫ? ᱦᱚᱲ ᱢᱮᱱᱟᱜᱼᱟ ᱛᱨᱤᱱᱚᱢᱩᱞ ᱥᱟᱥᱚᱱ ᱨᱮ, ᱟᱯᱮ ᱠᱚ ᱢᱮᱱᱟᱜ ᱯᱮᱭᱟ, ᱟᱹᱰᱤᱜᱟᱱ ᱥᱟᱱᱛᱟᱲ MLA ᱢᱮᱱᱟᱜ ᱯᱮᱭᱟ᱾ ᱱᱚᱣᱟ ᱨᱮ ᱟᱯᱮᱭᱟᱜ ᱪᱮᱫ ᱢᱚᱛ ᱢᱮᱱᱟᱜ ᱛᱟᱯᱮᱭᱟ ᱡᱮ ᱛᱮᱦᱮᱧ ᱟᱵᱚ ᱟᱹᱫᱤᱵᱟᱹᱥᱤᱭᱟᱜ ᱨᱤᱡᱟᱨᱵᱷᱮᱥᱚᱱ, ᱟᱹᱫᱤᱵᱟᱹᱥᱤᱭᱟᱜ ᱠᱳᱴᱟ ᱛᱮᱦᱮᱧ ᱵᱟᱝᱞᱟᱫᱮᱥᱤ ᱦᱚᱲ ᱠᱚᱠᱚ ᱮᱢᱟ ᱠᱚ ᱠᱟᱱᱟ? ᱱᱚᱣᱟ ᱨᱮ ᱟᱭᱢᱟ ᱟᱭᱢᱟ ᱱᱚᱰᱮ ᱦᱩᱞ ᱪᱟᱞᱟᱜ ᱠᱟᱱᱟ, ᱟᱹᱰᱤᱜᱟᱱ ᱥᱟᱢᱟᱡᱤᱠ ᱥᱚᱝᱜᱚᱴᱷᱚᱱ ᱠᱚᱠᱚ ᱨᱚᱲ ᱮᱫᱟ᱾ ᱱᱚᱣᱟ ᱨᱮ ᱟᱹᱵᱤᱱᱟᱜ ᱪᱮᱫ ᱵᱤᱪᱟᱹᱨ ᱡᱮ ᱟᱵᱚᱣᱟᱜ ᱠᱳᱴᱟ ᱨᱮᱱᱟᱜ ᱦᱤᱥᱥᱟ ᱛᱮᱦᱮᱧ ᱮᱴᱟᱜ ᱡᱟᱹᱛ ᱠᱚᱠᱚ ᱦᱟᱹᱴᱤᱧ ᱟᱠᱚ ᱠᱟᱱᱟ, ᱱᱚᱣᱟ ᱨᱮ ᱟᱵᱚᱣᱟᱜ ᱟᱯᱮ ᱪᱮᱫᱟᱜ ᱛᱷᱤᱨ ᱢᱮᱱᱟᱜ ᱯᱮᱭᱟ, ᱪᱮᱫᱟᱜ ᱵᱟᱝ ᱯᱮ ᱨᱚᱲ ᱮᱫᱟ? ᱜᱚᱢᱠᱮ ᱴᱷᱮᱱ ᱟᱹᱞᱤᱧᱟᱜ ᱠᱩᱠᱞᱤ ᱛᱟᱦᱮᱱᱟ, ᱟᱹᱞᱤᱧ ᱞᱤᱧ ᱟᱥᱟᱭᱟ ᱱᱚᱣᱟ ᱨᱮᱱᱟᱜ ᱛᱮᱞᱟ ᱵᱤᱱ ᱮᱢᱟ᱾ ᱢᱟ, ᱮᱱᱠᱷᱟᱱ ᱵᱟᱵᱞᱩ ᱜᱚᱢᱠᱮ, ᱛᱮᱞᱟ᱾ ᱟᱵᱚᱨᱮᱱ ᱡᱮ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱫᱤᱫᱤ, ᱩᱱᱤ ᱜᱚᱴᱟ ᱯᱚᱥᱪᱤᱢ ᱵᱟᱝᱞᱟ ᱨᱮ ᱚᱠᱚᱭ ᱵᱟᱨᱦᱮ ᱠᱷᱚᱱᱟᱜ ᱠᱚ ᱦᱮᱡ ᱟᱠᱟᱱ, ᱚᱠᱚᱭ ᱟᱹᱫᱤᱵᱟᱹᱥᱤᱭᱟᱜ ᱧᱩᱛᱩᱢ ᱛᱮ, ᱥᱟᱱᱛᱟᱲ ᱟᱹᱫᱤᱵᱟᱹᱥᱤᱭᱟᱜ ᱧᱩᱛᱩᱢ ᱛᱮ ᱱᱚᱠᱨᱤ ᱠᱚ ᱮᱢᱟ ᱠᱚ ᱠᱟᱱᱟ, ᱚᱱᱟ ᱯᱩᱨᱟᱹ ᱵᱷᱮᱨᱤᱯᱷᱟᱭ ᱦᱩᱭᱩᱜ ᱠᱟᱱᱟ, ᱡᱮᱱᱚ ᱩᱱᱠᱩ ᱚᱱᱟ ᱠᱚ ᱨᱤᱡᱮᱠᱴᱚᱜ ᱛᱟᱠᱚ᱾ ᱱᱚᱣᱟ ᱯᱩᱨᱟᱹ ᱛᱚᱫᱚᱱᱛᱚ ᱥᱟᱱᱛᱟᱲ ᱟᱹᱫᱤᱵᱟᱹᱥᱤ ᱞᱟᱹᱜᱤᱫ ᱛᱮ ᱮᱢ ᱠᱟᱱᱟ᱾ ᱚᱱᱟᱛᱮ ᱥᱟᱱᱛᱟᱲ ᱟᱹᱫᱤᱵᱟᱹᱥᱤ ᱴᱳᱴᱟᱞ ᱠᱚ ᱠᱩᱥᱤᱭᱟᱭ ᱠᱟᱱᱟ ᱢᱚᱢᱚᱛᱟ ᱡᱮ ᱵᱟᱱᱟᱨᱡᱤ ᱜᱮ ᱢᱩᱠᱷᱭᱚᱢᱚᱱᱛᱨᱤ ᱯᱚᱥᱪᱤᱢ ᱵᱟᱝᱞᱟ ᱨᱮ ᱛᱟᱦᱮᱸ ᱦᱚᱪᱚᱱ᱾ ᱢᱮᱱᱠᱷᱟᱱ ᱱᱚᱜᱼᱚᱭ ᱱᱚᱣᱟ ᱢᱤᱫᱴᱟᱝ ᱠᱤᱪᱷᱩ ᱜᱷᱟᱹᱲᱤᱡ ᱞᱟᱦᱟ ᱨᱮᱜᱮ ᱟᱢ ᱦᱚᱸ ᱜᱚᱢᱠᱮ ᱢᱮᱱ ᱞᱮᱫ ᱛᱟᱦᱮᱱ ᱫᱚ ᱵᱟᱝᱟ, ᱯᱷᱮᱥ ᱨᱮᱡᱤᱥᱴᱨᱤ ᱥᱟᱨᱴᱤᱯᱷᱤᱠᱮᱴ ᱨᱮᱱᱟᱜ ᱡᱟᱦᱟᱸ ᱢᱟᱢᱞᱟ ᱦᱮᱡ ᱟᱠᱟᱱᱟ ᱜᱚᱴᱟ, ᱱᱚᱣᱟ ᱫᱚ ᱳᱭᱮᱥᱴ ᱵᱮᱝᱜᱚᱞ ᱨᱮ ᱟᱹᱛᱤᱧᱚᱜ ᱠᱟᱱᱟ, ᱜᱚᱴᱟ ᱜᱮ ᱯᱟᱥᱱᱟᱣ ᱤᱫᱤᱜ ᱠᱟᱱᱟ᱾ ᱱᱚᱣᱟ ᱧᱮᱞᱚᱜ ᱠᱟᱱᱟ ᱢᱤᱫᱴᱷᱮᱱ ᱵᱟᱨ ᱴᱷᱮᱱ ᱫᱚ ᱵᱟᱝᱟ, ᱮᱛᱚᱦᱚᱵ ᱞᱮᱱᱟ ᱢᱤᱫᱴᱟᱝ ᱴᱚᱴᱷᱟ ᱨᱮ, ᱱᱤᱛᱚᱜ ᱯᱟᱞᱮᱱ ᱟᱹᱰᱤᱜᱟᱱ ᱴᱚᱴᱷᱟ ᱨᱮ ᱱᱚᱣᱟ ᱯᱟᱥᱱᱟᱣ ᱟᱠᱟᱱᱟ᱾ ᱱᱚᱣᱟ ᱤᱫᱤ ᱠᱟᱛᱮ ᱡᱩᱫᱤ ᱧᱮᱞ ᱦᱩᱭᱩᱜᱼᱟ, ᱮᱴᱟᱜ ᱯᱚᱱᱚᱛ ᱠᱚᱨᱮ ᱠᱷᱚᱱ ᱳᱭᱮᱥᱴ ᱵᱮᱝᱜᱚᱞ ᱨᱮ ᱱᱚᱣᱟ ᱰᱷᱮᱨ ᱧᱮᱞᱚᱜ ᱠᱟᱱᱟ᱾ ᱱᱚᱣᱟ ᱫᱚ ᱢᱤᱫ ᱞᱮᱠᱟᱛᱮ ᱢᱟᱨᱟᱝ ᱠᱩᱠᱞᱤ ᱨᱟᱠᱟᱵᱮᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱡᱩᱲᱩ ᱢᱮᱱᱟᱜᱼᱟ ST ᱠᱚᱣᱟᱜ, ᱚᱱᱟ ᱪᱮᱛᱟᱱ ᱨᱮᱦᱚᱸ, ᱡᱟᱦᱟᱸ ᱨᱚᱢᱮᱥ ᱦᱟᱸᱥᱫᱟ ᱜᱚᱢᱠᱮ ᱢᱮᱱᱮᱜᱼᱟ, ᱚᱱᱟ ᱡᱩᱲᱩ ᱢᱮᱱᱟᱜᱼᱟ, ᱚᱱᱟ ᱪᱮᱛᱟᱱ ᱨᱮᱦᱚᱸ ᱢᱤᱫ ᱞᱮᱠᱟᱛᱮ ᱦᱚᱲ ᱠᱚᱣᱟᱜ ᱢᱚᱱᱮ ᱨᱮ ᱠᱟᱹᱡ ᱛᱟᱞᱟᱝ ᱦᱤᱫᱤᱡ ᱛᱟᱦᱮᱱ ᱠᱟᱱᱟ᱾ ᱤᱱᱟᱹᱠᱷᱟᱱ ᱫᱚ ᱪᱮᱫᱟᱜ ᱱᱚᱝᱠᱟᱱᱟᱜ ᱢᱟᱢᱞᱟ ᱠᱚ ᱱᱤᱛᱚᱜ ᱵᱟᱹᱲᱛᱤ ᱧᱮᱞᱚᱜ ᱠᱟᱱᱟ? ᱚᱱᱟ ᱫᱚ ᱜᱚᱢᱠᱮ ᱱᱚᱣᱟ ᱠᱟᱛᱷᱟ ᱠᱟᱱᱟ ᱡᱮ ᱚᱱᱟ ᱫᱚ ᱞᱟᱛᱟᱨ ᱜᱟᱛᱟᱠ ᱨᱮ ᱱᱩᱠᱩ ᱚᱯᱷᱤᱥᱟᱨ ᱠᱚ ᱚᱠᱚᱭ ᱠᱚᱠᱚ ᱛᱟᱦᱮᱸ ᱞᱮᱱᱟ, ᱱᱩᱠᱩ ᱱᱚᱣᱟ ᱠᱚᱠᱚ ᱛᱷᱚᱲᱟ ᱠᱚ ᱮᱴᱠᱮᱴᱚᱬᱮ ᱞᱮᱫᱟ᱾ ᱟᱫᱚ ᱚᱱᱟ ᱫᱚ ᱪᱮᱛᱟᱱ ᱫᱷᱟᱹᱵᱤᱡ ᱛᱮ, ᱦᱟᱸᱰᱮ ᱦᱟᱭᱠᱳᱨᱴ ᱫᱷᱟᱹᱵᱤᱡ ᱛᱮ ᱚᱱᱟ ᱵᱟᱝ ᱠᱚ ᱵᱟᱲᱟᱭ ᱠᱟᱱ ᱛᱟᱦᱮᱱᱟ, ᱜᱚᱨᱢᱮᱱᱴ ᱵᱟᱭ ᱵᱟᱲᱟᱭ ᱠᱟᱱ ᱛᱟᱦᱮᱱᱟ᱾ ᱟᱫᱚ ᱜᱚᱨᱢᱮᱱᱴ ᱡᱮᱦᱮᱛᱩ ᱯᱚᱥᱪᱤᱢ ᱵᱟᱝᱞᱟ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱵᱟᱰᱟᱭ ᱧᱟᱢ ᱠᱮᱫᱟ, ᱚᱱᱟᱛᱮ ᱟᱹᱰᱤ ᱞᱚᱜᱚᱱ ᱜᱮ ᱵᱷᱮᱨᱤᱯᱷᱟᱭ ᱦᱩᱭᱩᱜ ᱠᱟᱱᱟ, ᱚᱠᱟ ᱠᱚ ᱛᱟᱨ ᱟᱱᱛᱟᱨ ᱠᱟᱱ, ᱮᱴᱟᱜ ᱮᱴᱟᱜ ᱡᱟᱹᱛ ᱠᱚ ᱚᱠᱟ ᱠᱚ ST certificate ᱧᱟᱢ ᱠᱟᱛᱮ ᱠᱚ ᱱᱚᱠᱨᱤ ᱠᱟᱱᱟ, ᱩᱱᱠᱩ ᱠᱚ ᱟᱹᱰᱤ ᱩᱥᱟᱹᱨᱟ ᱛᱚᱫᱚᱱᱛᱚ ᱠᱟᱛᱮ ᱵᱚᱦᱤᱥᱠᱟᱨ ᱠᱟᱛᱮ ᱡᱟᱦᱟᱸᱛᱮ ᱟᱹᱫᱤᱵᱟᱹᱥᱤ ᱠᱚᱠᱚ ᱧᱟᱢ, ᱚᱱᱟ ᱯᱩᱨᱟᱹ ᱵᱷᱮᱨᱤᱯᱷᱟᱭ ᱦᱩᱭᱩᱜ ᱠᱟᱱᱟ ᱯᱚᱥᱪᱤᱢ ᱵᱟᱝᱞᱟ ᱨᱮ᱾ ᱟᱨ ᱱᱤᱛᱚᱜ ᱫᱷᱟᱹᱵᱤᱡ ᱢᱟ ᱩᱱᱟᱹᱜ ᱥᱟᱺᱜᱤᱧ ᱦᱚᱸ ᱠᱟᱛᱷᱟ ᱵᱟᱝ ᱪᱟᱞᱟᱣ ᱟᱠᱟᱱᱟ᱾ ᱱᱤᱭᱟᱹ 2 ᱪᱟᱸᱫᱚ ᱞᱟᱦᱟ ᱨᱮᱜᱮ ᱱᱚᱣᱟ ᱠᱟᱛᱷᱟ ᱟᱹᱰᱤ ᱡᱳᱨ ᱜᱚᱴᱟ ᱢᱤᱰᱤᱭᱟ ᱨᱮᱦᱚᱸ ᱪᱟᱨᱪᱟ ᱨᱮᱱᱟᱜ ᱵᱤᱥᱚᱭ ᱦᱩᱭ ᱞᱮᱱ ᱛᱟᱦᱮᱸᱫ, ᱳᱭᱮᱥᱴ ᱵᱮᱝᱜᱚᱞ ᱨᱮᱱᱟᱜ, ᱥᱯᱮᱥᱤᱭᱟᱞᱤ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱛᱟᱦᱮᱸ ᱠᱟᱱᱟ, ᱟᱨ ᱱᱚᱣᱟ ᱵᱟᱵᱚᱫ ᱛᱮ ᱱᱚᱰᱮ ᱴᱨᱟᱭᱤᱵᱽ ᱴᱤᱵᱷᱤ ᱨᱮᱦᱚᱸ ᱠᱟᱛᱷᱟ ᱨᱟᱠᱟᱵ ᱦᱩᱭ ᱞᱮᱱ ᱛᱟᱦᱮᱸᱫ᱾ ᱢᱮᱱᱠᱷᱟᱱ ᱚᱱᱟ ᱨᱮᱱᱟᱜ ᱡᱟᱦᱟᱸ ᱞᱮᱠᱟ ᱵᱷᱮᱞᱤᱭᱩ ᱦᱤᱡᱩᱜ ᱠᱟᱛᱷᱟ, ᱡᱟᱦᱟᱸ ᱞᱮᱠᱟ ᱮᱠᱥᱮᱱ ᱦᱟᱛᱟᱣ ᱠᱟᱛᱷᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱚᱱᱟ ᱱᱤᱛᱚᱜ ᱫᱷᱟᱹᱵᱤᱡ ᱦᱚᱸ ᱵᱟᱝ ᱦᱩᱭ ᱟᱠᱟᱱᱟ᱾ ᱢᱤᱫ ᱞᱮᱠᱟᱛᱮ ᱚᱱᱟ ᱠᱩᱠᱞᱤ ᱦᱚᱸ ᱨᱟᱠᱟᱵ ᱠᱟᱱᱟ᱾ ᱠᱩᱠᱞᱤ ᱫᱚ ᱤᱧᱟᱹᱜ ᱥᱚᱡᱷᱮ ᱦᱩᱭᱱᱟ, ᱵᱤᱡᱮᱯᱤ ᱴᱷᱮᱱ ᱦᱚᱸ ᱠᱩᱠᱞᱤ ᱛᱟᱦᱮᱱᱟ ᱟᱨ ᱴᱤᱮᱢᱥᱤ ᱴᱷᱮᱱ ᱦᱚᱸ ᱠᱩᱠᱞᱤ ᱛᱟᱦᱮᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱴᱤᱮᱢᱥᱤ ᱱᱤᱛᱚᱜ ᱫᱟᱭᱵᱷᱟᱨ ᱨᱮ ᱢᱮᱱᱟᱭᱟ, ᱤᱱᱟᱹ ᱠᱷᱟᱱ ᱫᱚ ᱴᱤᱮᱢᱥᱤ ᱴᱷᱮᱱ ᱱᱚᱣᱟ ᱨᱮᱱᱟᱜ ᱠᱩᱠᱞᱤ ᱛᱟᱦᱮᱱᱟ ᱫᱚ ᱵᱟᱝᱟ, ᱪᱮᱫ ᱞᱮᱠᱟᱱᱟᱜ ᱥᱴᱮᱯ ᱱᱤᱛᱚᱜ ᱫᱷᱟᱹᱵᱤᱡ ᱛᱮ ᱨᱟᱠᱟᱵ ᱟᱠᱟᱱᱟ, ᱡᱟᱦᱟᱸ ᱠᱷᱟᱹᱛᱤᱨ ᱛᱮ ᱱᱚᱜᱼᱚᱭ ᱱᱚᱣᱟ ᱮᱴᱠᱮᱴᱚᱬᱮ ᱠᱚ ᱥᱚᱞᱦᱮ ᱫᱟᱲᱮᱭᱟᱜᱼᱟ? ᱮᱠᱫᱚᱢ ᱠᱳᱞᱠᱟᱛᱟ ᱠᱷᱚᱱᱟᱜ ᱰᱤᱥᱴᱨᱤᱠᱴ ᱞᱮᱵᱮᱞ ᱫᱷᱟᱹᱵᱤᱡ, ᱵᱞᱚᱠ ᱞᱮᱵᱮᱞ ᱫᱷᱟᱹᱵᱤᱡ ᱵᱷᱮᱨᱤᱯᱷᱟᱭ ᱦᱩᱭᱩᱜᱼᱟ, ᱛᱚᱫᱚᱱᱛᱚ ᱠᱟᱛᱮ ᱟᱨ ᱚᱠᱟ ᱠᱚ ᱚᱱᱠᱟ ᱛᱟᱨ ᱟᱱᱛᱟᱨ ᱠᱟᱱᱟ, ᱚᱱᱟ ᱠᱚᱫᱚ ᱡᱚᱛᱚ ᱨᱤᱡᱮᱠᱴ ᱡᱮᱱᱚ ᱦᱩᱭᱩᱜ ᱟᱨ ᱟᱹᱫᱤᱵᱟᱹᱥᱤ ᱠᱚ ᱥᱩᱡᱳᱜᱽ ᱥᱩᱵᱤᱫᱷᱟ ᱟᱹᱫᱤᱵᱟᱹᱥᱤ ᱠᱚ ᱧᱟᱢ᱾ ᱟᱨ ᱛᱤᱱᱟᱹᱜ ᱫᱤᱱ ᱵᱷᱤᱛᱤᱨ ᱨᱮ, ᱚᱱᱟ ᱠᱟᱹᱡ ᱛᱟᱞᱟᱝ ᱵᱟᱝ ᱵᱟᱲᱟᱭ ᱟᱠᱟᱱᱟ? ᱞᱟᱜᱽᱵᱷᱟᱜᱽ ᱢᱩᱠᱷᱭᱚᱢᱚᱱᱛᱨᱤ ᱯᱩᱱᱚᱨᱟᱭ ᱵᱷᱚᱵᱟᱱᱤᱯᱩᱨ ᱨᱮ ᱡᱤᱛᱠᱟᱹᱨ ᱠᱟᱛᱮ ᱟᱵᱟᱨ ᱢᱩᱠᱷᱭᱚᱢᱚᱱᱛᱨᱤ ᱦᱩᱭ ᱠᱟᱛᱮ 2-3 ᱥᱟᱞ ᱢᱚᱫᱽᱫᱷᱮ ᱨᱮᱜᱮ ᱱᱚᱣᱟ ᱠᱚ ᱡᱚᱛᱚ ᱵᱷᱮᱨᱤᱯᱷᱟᱭ ᱠᱟᱛᱮ, ᱥᱟᱞᱟ ᱜᱚᱴᱟ ᱠᱟᱛᱮ ᱟᱹᱫᱤᱵᱟᱹᱥᱤᱭᱟᱜ ᱦᱚᱠ ᱟᱹᱭᱫᱟᱹᱨ ᱟᱹᱫᱤᱵᱟᱹᱥᱤ ᱠᱚ ᱧᱟᱢ᱾ ᱨᱚᱢᱮᱥ ᱜᱚᱢᱠᱮ, 2-3 ᱥᱮᱨᱢᱟ ᱵᱷᱤᱛᱨᱤ ᱨᱮ ᱡᱟᱦᱟᱸ ᱛᱤᱱᱟᱹᱜ ᱮᱴᱠᱮᱴᱚᱬᱮ ᱢᱮᱱᱟᱜᱼᱟ, ᱚᱱᱟ ᱠᱚᱢᱟ ᱥᱚᱞᱦᱮᱜᱼᱟ, ᱟᱨ ᱚᱱᱟ ᱥᱟᱶ ᱥᱟᱶᱛᱮ ᱱᱤᱛᱚᱜ ᱡᱟᱦᱟᱸ ᱛᱤᱱᱟᱹᱜ ᱟᱨ ᱪᱮᱫ ᱠᱟᱹᱢᱤ ᱠᱚ ᱵᱟᱝ ᱦᱩᱭ ᱟᱠᱟᱱᱟ, ᱚᱱᱟ ᱠᱚᱦᱚᱸ ᱛᱚᱨᱟᱜᱼᱟ᱾ ᱟᱹᱞᱤᱧᱟᱜ ᱯᱟᱹᱛᱭᱟᱹᱣ ᱵᱟᱹᱱᱩᱜᱼᱟ ᱯᱚᱥᱪᱤᱢ ᱵᱟᱝᱜᱟᱞ ᱥᱚᱨᱠᱟᱨ ᱨᱮ ᱱᱚᱣᱟ ᱠᱟᱛᱷᱟᱭ ᱤᱭᱟᱹ ᱨᱚᱲᱟ᱾ ᱪᱮᱫᱟᱜ ᱥᱮ ᱱᱚᱣᱟ ᱟᱡᱟᱜ ᱵᱷᱳᱴ ᱵᱮᱝᱠ ᱠᱟᱱ ᱛᱟᱭᱟ᱾ ᱯᱚᱥᱪᱤᱢ ᱵᱟᱝᱜᱟᱞ ᱨᱮᱱ ᱡᱟᱦᱟᱸ ᱛᱤᱱᱟᱹᱜ ᱜᱷᱩᱥᱯᱮᱴᱤᱭᱟᱹ ᱠᱚ ᱱᱚᱣᱟ ᱠᱚ ᱞᱟᱵᱷ ᱠᱚᱠᱚ ᱮᱢᱟ ᱠᱚ ᱠᱟᱱᱟ, ᱟᱡᱟᱜ ᱵᱷᱳᱴ ᱵᱮᱝᱠ ᱠᱟᱱ ᱛᱟᱭᱟ᱾ ᱚᱱᱟ ᱠᱷᱟᱹᱛᱤᱨ ᱛᱮ ᱯᱟᱹᱛᱭᱟᱹᱣ ᱵᱟᱹᱱᱩᱜᱼᱟ᱾ ᱚᱱᱟᱛᱮ ᱟᱹᱞᱤᱧᱟᱜ ᱱᱚᱣᱟ ᱤᱭᱟᱹ ᱢᱮᱱᱟᱜᱼᱟ᱾ ᱟᱨ ᱢᱮᱱ ᱠᱮᱫᱟ 2-3 ᱥᱟᱞ ᱞᱟᱜᱟᱜᱼᱟ᱾ ᱪᱮᱫ ᱨᱮᱱᱟᱜ 2-3 ᱥᱟᱞ ᱞᱟᱜᱟᱜᱼᱟ? ᱟᱢᱟᱜ ᱥᱤᱥᱴᱮᱢ ᱟᱢ ᱴᱷᱮᱱ ᱢᱮᱱᱟᱜᱼᱟ, ᱟᱢᱤᱡ ᱚᱯᱷᱤᱥᱟᱨ ᱠᱟᱱᱟ ᱠᱚ᱾ ᱟᱨ ᱧᱟᱢ ᱠᱮᱫᱟ, ᱚᱱᱟ 2-3 ᱥᱟᱞ ᱨᱮᱱᱟᱜ ᱠᱳᱱᱳ ᱢᱚᱛᱞᱚᱵ ᱵᱟᱝ ᱠᱟᱱᱟ᱾ ᱛᱩᱨᱟᱱᱛ ᱱᱚᱣᱟ ᱨᱮ ᱮᱞᱟᱱ ᱫᱚᱨᱠᱟᱨ, ᱡᱟᱦᱟᱸᱭ ᱜᱮ ᱜᱟᱞᱟᱛ ᱥᱟᱨᱴᱤᱯᱷᱤᱠᱮᱴ ᱠᱚ ᱦᱟᱛᱟᱣ ᱠᱟᱜ, ᱭᱟ ᱛᱚ ᱥᱟᱨᱮᱱᱰᱟᱨ ᱯᱮ, ᱵᱟᱠᱷᱟᱱ ᱡᱤᱦᱚᱞ ᱪᱟᱞᱟᱜ ᱦᱩᱭᱩᱜᱼᱟ᱾ ᱱᱚᱣᱟ ᱱᱤᱛ ᱫᱷᱟᱹᱵᱤᱡ ᱢᱤᱫᱴᱤᱡ ᱦᱚᱸ ᱵᱟᱝ ᱧᱮᱞᱚᱜ ᱠᱟᱱᱟ᱾ ᱚᱱᱟᱛᱮ ᱟᱹᱞᱤᱧᱟᱜ ᱰᱤᱢᱟᱱᱰ ᱢᱮᱱᱟᱜᱼᱟ, ᱱᱚᱣᱟ ᱜᱷᱚᱴᱟᱞᱟ ᱡᱟᱦᱟᱸ ᱦᱩᱭᱩᱜ ᱠᱟᱱᱟ, ᱥᱟᱨᱴᱤᱯᱷᱤᱠᱮᱴ ᱜᱷᱚᱴᱟᱞᱟ, ᱟᱹᱫᱤᱵᱟᱹᱥᱤᱭᱟᱜ ᱦᱚᱠ ᱟᱹᱭᱫᱟᱹᱨᱤ ᱡᱚᱢ ᱨᱮᱱᱟᱜ ᱜᱷᱚᱴᱟᱞᱟ, ᱚᱱᱟ ᱨᱮᱱᱟᱜ ᱥᱤᱵᱤᱟᱭ ᱡᱟᱸᱪ ᱦᱩᱭᱩᱜ ᱫᱚᱨᱠᱟᱨ᱾ ᱟᱹᱞᱤᱧᱟᱜ ᱯᱟᱦᱴᱟ ᱥᱮᱱ ᱠᱷᱚᱱ, ᱵᱷᱟᱨᱚᱛᱤᱭᱚ ᱡᱚᱱᱚᱛᱟ ᱯᱟᱨᱴᱤ ᱥᱮᱱ ᱠᱷᱚᱱ ᱚᱱᱟ ᱞᱤᱧ ᱢᱮᱱ ᱦᱚᱪᱚᱭᱮᱫᱟ ᱡᱮ ᱱᱚᱣᱟ ᱨᱮᱱᱟᱜ ᱤᱱᱠᱩᱣᱟᱨᱤ, ᱥᱤᱵᱤᱟᱭ ᱤᱱᱠᱩᱣᱟᱨᱤ ᱦᱩᱭᱩᱜ ᱢᱟ, ᱡᱮ ᱪᱮᱫᱟᱜ ᱟᱹᱫᱤᱵᱟᱹᱥᱤᱭᱟᱜ ᱛᱮᱦᱮᱧ ᱟᱠᱚᱣᱟᱜ ᱳᱭ ᱡᱟᱦᱟᱸ ᱦᱚᱠ ᱟᱹᱭᱫᱟᱹᱨᱤ, ᱡᱟᱦᱟᱸ ᱨᱤᱡᱟᱨᱵᱷᱮᱥᱚᱱ ᱵᱷᱟᱨᱚᱛᱤᱭᱚ ᱥᱚᱝᱵᱤᱫᱷᱟᱱ ᱞᱮᱠᱟᱛᱮ ᱮᱢ ᱟᱠᱟᱫ ᱵᱚᱱᱟ ᱠᱚ, ᱚᱱᱟ ᱦᱚᱸ ᱡᱩᱫᱤ ᱜᱚᱢᱠᱮ ᱵᱚᱱ ᱨᱮᱡ ᱠᱚᱣᱟ, ᱟᱨ ᱟᱯᱮ ᱡᱚᱱᱯᱨᱚᱛᱤᱱᱤᱫᱷᱤ ᱟᱭᱢᱟ ᱥᱟᱱᱛᱟᱲ ᱢᱮᱱᱟᱜ ᱯᱮᱭᱟ, ᱢᱚᱱᱛᱨᱤ ᱵᱮᱱᱟᱣ ᱟᱠᱟᱱᱟ ᱯᱮ, ᱢᱮᱱᱠᱷᱟᱱ ᱚᱠᱚᱭᱟᱜ ᱢᱚᱪᱟ ᱠᱷᱚᱱ ᱱᱚᱣᱟ ᱠᱟᱛᱷᱟ ᱢᱟ ᱵᱟᱝ ᱟᱸᱡᱚᱢᱚᱜ ᱠᱟᱱᱟ᱾ ᱱᱚᱣᱟ ᱡᱚᱛᱚ ᱠᱷᱚᱱ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱹᱞᱤᱧᱟᱜ ᱱᱮᱦᱚᱨ ᱛᱟᱦᱮᱱᱟ, ᱟᱯᱮ ᱥᱟᱱᱟᱢ ᱴᱤᱮᱢᱥᱤ ᱨᱮᱱ ᱡᱟᱦᱟᱸ ᱛᱤᱱᱟᱹᱜ ᱜᱮ ᱢᱚᱱᱛᱨᱤᱭᱟᱱ ᱠᱚ ᱢᱮᱱᱟᱜ ᱯᱮ, ᱮᱢᱮᱞᱮ ᱠᱚ ᱢᱮᱱᱟᱜ ᱯᱮ, ᱠᱚᱢ ᱥᱮ ᱠᱚᱢ ᱟᱯᱮ ᱛᱚ ᱱᱚᱣᱟ ᱠᱟᱛᱷᱟ ᱨᱚᱲ ᱫᱚᱨᱠᱟᱨᱚᱜ ᱠᱟᱱᱟ᱾ ᱢᱚᱢᱚᱛᱟ ᱫᱤᱫᱤ ᱢᱩᱠᱷᱭᱚᱢᱚᱱᱛᱨᱤ ᱵᱮᱱᱟᱣ ᱟᱠᱟᱱᱟ, ᱴᱷᱤᱠ, ᱟᱹᱫᱤᱵᱟᱹᱥᱤᱭᱟᱜ ᱵᱷᱳᱴ ᱛᱮᱜᱮ ᱵᱮᱱᱟᱣ ᱟᱠᱟᱱᱟ, ᱟᱹᱫᱤᱵᱟᱹᱥᱤ ᱰᱤᱥᱟᱭᱰᱤᱝ ᱵᱷᱳᱴ ᱛᱮᱜᱮ ᱵᱮᱱᱟᱣ ᱟᱠᱟᱱᱟ, ᱢᱮᱱᱠᱷᱟᱱ ᱟᱹᱫᱤᱵᱟᱹᱥᱤᱭᱟᱜ ᱩᱱᱟᱹᱜ ᱢᱟᱨᱟᱝ ᱞᱟᱡ ᱨᱮ ᱛᱷᱤᱭᱟᱹᱭᱮᱫ ᱵᱚᱱᱟᱭ, ᱞᱟᱡ ᱨᱮᱠᱚ ᱛᱷᱤᱭᱟᱹᱭᱮᱫ ᱵᱚᱱᱟ, ᱱᱚᱣᱟ ᱫᱚ ᱵᱟᱝ ᱵᱟᱨᱫᱟᱥᱚᱜᱼᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱱᱚᱣᱟ ᱨᱮᱱᱟᱜ ᱟᱣᱟᱡᱽ ᱮ ᱨᱟᱠᱟᱵᱟ᱾ ᱚᱱᱟᱛᱮ ᱱᱮᱦᱚᱨ ᱢᱮᱱᱟᱜᱼᱟ, ᱱᱚᱣᱟ ᱢᱟᱢᱞᱟ ᱨᱮ ᱟᱯᱮ ᱥᱤᱵᱤᱟᱭ ᱤᱱᱠᱩᱣᱟᱨᱤ ᱯᱮ᱾ ᱳᱭᱮᱥᱴ ᱵᱮᱝᱜᱚᱞ ᱥᱚᱨᱠᱟᱨ ᱪᱮᱛᱟᱱ ᱨᱮ ᱟᱹᱞᱤᱧᱟᱜ ᱵᱷᱚᱨᱥᱟ ᱵᱟᱹᱱᱩᱜᱼᱟ᱾ ᱱᱚᱣᱟ ᱪᱮᱛᱟᱱ ᱨᱮ ᱥᱤᱵᱤᱟᱭ ᱤᱱᱠᱩᱣᱟᱨᱤ ᱞᱮᱠᱟᱱᱟᱜ ᱠᱟᱛᱷᱟ ᱦᱮᱡ ᱞᱮᱱᱠᱷᱟᱱ ᱫᱚ ᱯᱟᱞᱮᱫ ᱯᱚᱱᱚᱛ ᱥᱚᱨᱠᱟᱨ ᱱᱚᱣᱟᱭ ᱴᱷᱟᱹᱣᱠᱟᱹᱭ ᱜᱮᱭᱟ᱾ ᱢᱮᱱᱠᱷᱟᱱ ᱱᱚᱰᱮ ᱵᱟᱵᱞᱩ ᱥᱚᱨᱮᱱ ᱜᱚᱢᱠᱮ, ᱢᱤᱫᱴᱟᱝ ᱠᱟᱛᱷᱟ ᱦᱚᱸ ᱱᱚᱣᱟ ᱨᱟᱠᱟᱵ ᱠᱟᱱᱟ, ᱱᱤᱛᱚᱜ ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱠᱚᱣᱟ ᱟᱹᱫᱤᱵᱟᱹᱥᱤ ᱨᱤᱱ, ᱱᱤᱛᱚᱜ ᱵᱟᱭ ᱤᱞᱮᱠᱥᱚᱱ ᱵᱟᱵᱚᱫ ᱛᱮ ᱜᱟᱞᱢᱟᱨᱟᱣ ᱦᱩᱭᱩᱜ ᱠᱟᱱ ᱛᱟᱦᱮᱸᱫ, ᱫᱚᱦᱲᱟ ᱵᱟᱪᱷᱱᱟᱣ ᱵᱟᱵᱚᱫ ᱛᱮ, ᱢᱮᱱᱠᱷᱟᱱ ᱱᱚᱣᱟ ᱠᱩᱠᱞᱤ ᱦᱚᱸ ᱱᱤᱛᱚᱜ ᱤᱧᱤᱧ ᱩᱭᱦᱟᱹᱨᱮᱜᱼᱟ, ᱵᱟᱱᱟ ᱦᱚᱲ ᱢᱮᱱᱟᱜ ᱵᱤᱱᱟ, ᱢᱤᱫ ᱦᱚᱲ ᱵᱤᱡᱮᱯᱤ ᱨᱤᱱᱤᱡ, ᱢᱤᱫ ᱦᱚᱲ ᱴᱤᱮᱢᱥᱤ ᱨᱤᱱᱤᱡ, ᱱᱚᱣᱟ ᱠᱷᱚᱱ ᱱᱟᱯᱟᱭ ᱵᱮᱲᱟ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱤ ᱵᱤᱡᱮᱯᱤ ᱨᱤᱱᱤᱡ ᱮ ᱦᱩᱭᱮᱱ ᱟᱨ ᱵᱟᱝ ᱴᱤᱮᱢᱥᱤ ᱨᱤᱱᱤᱡ ᱮ ᱦᱩᱭᱮᱱ, ᱟᱹᱫᱤᱵᱟᱹᱥᱤ ᱡᱟᱦᱟᱸ ᱛᱤᱱᱟᱹᱜ ᱮᱢᱮᱞᱮ ᱠᱚ ᱡᱤᱛᱠᱟᱹᱨ ᱟᱠᱟᱱᱟ, ᱩᱱᱠᱩ ᱠᱚ ᱢᱤᱫ ᱫᱷᱟᱣ ᱡᱤᱛᱠᱟᱹᱨᱮᱱ ᱛᱟᱭᱚᱢ ᱩᱱᱟᱹᱜ ᱮᱠᱴᱤᱵᱷ ᱱᱚᱡᱚᱨ ᱵᱟᱠᱚ ᱦᱤᱡᱩᱜᱼᱟ᱾ ᱪᱮᱫ ᱠᱷᱟᱹᱛᱤᱨ ᱛᱮ? ᱥᱯᱮᱥᱟᱞᱤ ᱱᱤᱛᱚᱜ ᱴᱤᱮᱢᱥᱤ ᱨᱮᱦᱚᱸ ᱢᱮᱱᱟᱜ ᱠᱚᱣᱟ, ᱟᱭᱢᱟ ᱢᱤᱱᱤᱥᱴᱨᱤ ᱦᱟᱹᱵᱤᱡ ᱫᱚ ᱧᱟᱢ ᱟᱠᱟᱫ ᱠᱚ ᱥᱟᱱᱛᱟᱲ ᱨᱤᱱ ᱟᱨ ᱟᱹᱫᱤᱵᱟᱹᱥᱤ ᱨᱤᱱ ᱦᱚᱸ᱾ ᱪᱮᱫᱟᱜ ᱩᱱᱠᱩ ᱢᱤᱫᱴᱟᱝ ᱠᱟᱛᱷᱟ ᱵᱟᱠᱚ ᱨᱟᱠᱟᱵᱟ ᱟᱨ ᱩᱱᱟᱹᱜ ᱮᱠᱴᱤᱵᱷ ᱪᱮᱫᱟᱜ ᱵᱟᱠᱚ ᱧᱮᱞᱚᱜ ᱠᱟᱱᱟ? ᱥᱳᱥᱟᱞ ᱢᱤᱰᱤᱭᱟ ᱨᱮᱦᱚᱸ ᱵᱟᱝᱟ, ᱥᱮ ᱚᱠᱟ ᱴᱤᱵᱷᱤ ᱯᱞᱟᱴᱯᱷᱚᱨᱢ ᱨᱮ ᱚᱠᱟ ᱢᱮᱱᱟᱜ ᱠᱚᱣᱟ, ᱥᱮ ᱱᱚᱝᱠᱟ ᱠᱟᱹᱢᱤ ᱦᱚᱨᱟ ᱨᱮᱦᱚᱸ ᱪᱮᱫ ᱚᱱᱠᱟᱱᱟᱜ ᱮᱴᱠᱮᱴᱚᱬᱮ ᱛᱟᱦᱮᱱ ᱠᱟᱱᱟ? ᱟᱫᱚ ᱥᱟᱢᱟᱝ ᱛᱮ ᱦᱤᱡᱩᱜ ᱞᱟᱹᱜᱤᱫ ᱛᱮ ᱱᱤᱛᱚᱜ ᱫᱷᱟᱹᱵᱤᱡ ᱛᱮ ᱩᱱᱟᱹᱜ ᱵᱟᱝ ᱜᱟᱱᱚᱜ ᱠᱟᱱᱟ ᱥᱟᱱᱟᱢ ᱦᱚᱲ ᱞᱟᱹᱜᱤᱫ, ᱥᱟᱱᱟᱢ ᱮᱢᱮᱞᱮ ᱠᱚ ᱞᱟᱹᱜᱤᱫ᱾ ᱵᱟᱵᱞᱩ ᱥᱚᱨᱮᱱ ᱜᱚᱢᱠᱮ᱾ ᱦᱮᱸ᱾ ᱛᱚ ᱥᱟᱱᱛᱟᱞ ᱛᱤᱱᱟᱹᱜ ᱮᱢᱮᱞᱮ ᱢᱮᱱᱟᱜ ᱠᱚᱣᱟ, ᱩᱱᱠᱩ ᱢᱚᱴᱟᱢᱩᱴᱤ 1-2 ᱢᱟᱹᱦᱱᱟᱹ ᱞᱟᱦᱟ, 1-2 ᱢᱟᱥ ᱞᱟᱦᱟ ᱜᱮ ᱵᱤᱫᱷᱟᱱ ᱥᱚᱵᱷᱟ ᱨᱮᱠᱚ ᱨᱚᱲ ᱨᱟᱠᱟᱵ ᱞᱮᱫᱟ᱾ ᱴᱤᱮᱢᱥᱤ ᱨᱮᱱ ᱛᱤᱱᱟᱹᱜ ᱮᱢᱮᱞᱮ ᱠᱚ ᱛᱟᱦᱮᱸ ᱞᱮᱱᱟ ᱥᱮ ᱢᱤᱱᱤᱥᱴᱟᱨ ᱠᱚ ᱛᱟᱦᱮᱸ ᱞᱮᱱᱟ, ᱩᱱᱠᱩ ᱠᱚ ᱨᱚᱲ ᱟᱠᱟᱫᱟ ᱡᱮ ᱥᱟᱱᱛᱟᱞ ᱠᱚᱣᱟᱜ ᱮᱥᱴᱤ ᱥᱟᱨᱴᱤᱯᱷᱤᱠᱮᱴ ᱮᱴᱟᱜ ᱮᱴᱟᱜ ᱡᱟᱹᱛ ᱨᱮᱱ ᱦᱚᱲ ᱠᱚ ᱧᱟᱢ ᱮᱫᱟ ᱟᱨ ᱠᱚ ᱱᱚᱠᱨᱤ ᱠᱟᱱᱟ᱾ ᱡᱟᱦᱟᱸᱛᱮ ᱱᱚᱣᱟ ᱱᱚᱝᱠᱟᱱᱟᱜ ᱟᱞᱚ ᱦᱩᱭᱩᱜ ᱢᱟ, ᱩᱱᱠᱩ ᱠᱚᱣᱟᱜ ᱚᱱᱟ ᱠᱚ ᱨᱤᱡᱮᱠᱴ ᱦᱩᱭᱩᱜ ᱢᱟ ᱟᱨ ᱥᱟᱱᱛᱟᱞ ᱟᱹᱫᱤᱵᱟᱹᱥᱤᱭᱟᱜ ᱥᱟᱱᱟᱢ ᱞᱮᱠᱟᱱ ᱥᱩᱡᱳᱜᱽ ᱥᱩᱵᱤᱫᱷᱟ, ᱱᱚᱠᱨᱤ ᱪᱟᱹᱠᱨᱤ ᱠᱷᱚᱱ ᱮᱦᱚᱵ ᱠᱟᱛᱮ ᱡᱮᱱᱚ ᱮᱥᱴᱤ ᱥᱟᱨᱴᱤᱯᱷᱤᱠᱮᱴ ᱫᱚ ᱡᱮᱱᱚ ᱥᱟᱱᱛᱟᱞ ᱜᱮᱠᱚ ᱧᱟᱢ ᱟᱨ ᱟᱠᱚᱣᱟᱜ ᱥᱩᱡᱳᱜᱽ ᱥᱩᱵᱤᱫᱷᱟ ᱟᱠᱚ ᱜᱮᱠᱚ ᱧᱟᱢ᱾ ᱛᱚ ᱱᱚᱣᱟ ᱠᱟᱛᱷᱟ ᱠᱟᱱᱟ ᱱᱚᱣᱟ᱾ ᱵᱟᱝᱟ, ᱢᱤᱫ ᱞᱮᱠᱟᱛᱮ ᱮᱠᱴᱤᱵᱷ ᱯᱟᱨᱴᱤᱥᱤᱯᱮᱥᱚᱱ ᱠᱚᱢ ᱧᱮᱞᱚᱜ ᱠᱟᱱᱟ ᱥᱮ, ᱡᱟᱦᱟᱸ ᱪᱮᱫ ᱞᱮᱠᱟ ᱮᱴᱟᱜ ᱨᱮᱱ ᱟᱹᱜᱩᱣᱟᱹᱱ ᱠᱚᱦᱚᱸ ᱠᱚ ᱧᱮᱞᱚᱜᱼᱟ᱾ ᱪᱮᱫ ᱞᱮᱠᱟ ᱨᱚᱢᱮᱥ ᱦᱟᱸᱥᱫᱟ ᱜᱚᱢᱠᱮ, ᱪᱮᱫ ᱮᱠᱴᱤᱵᱷ ᱯᱟᱨᱴᱤᱥᱤᱯᱮᱥᱚᱱ ᱨᱮᱱᱟᱜ ᱱᱤᱛᱚᱜ ᱞᱟᱹᱠᱛᱤ ᱠᱟᱱᱟ, ᱥᱟᱱᱟᱢ ᱦᱚᱲ ᱥᱟᱢᱟᱝ ᱥᱮᱱ ᱦᱮᱡ ᱠᱟᱛᱮᱱ ᱟᱠᱚᱣᱟᱜ ᱠᱟᱛᱷᱟ ᱞᱟᱹᱭ ᱥᱚᱫᱚᱨ ᱟᱠᱚ, ᱢᱮᱱᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱨᱮᱱ ᱟᱹᱜᱩᱣᱟᱹᱱ ᱢᱮᱱᱟᱜ ᱠᱚᱣᱟ? ᱜᱚᱢᱠᱮ, ᱴᱤᱮᱢᱥᱤ ᱫᱚ ᱢᱤᱫ ᱦᱚᱲᱟᱜ ᱯᱟᱨᱴᱤ ᱠᱟᱱᱟ, ᱢᱚᱢᱚᱛᱟ ᱫᱤᱫᱤᱭᱟᱜ ᱯᱟᱨᱴᱤ ᱠᱟᱱᱟ᱾ ᱚᱸᱰᱮ ᱫᱚ ᱡᱟᱦᱟᱸᱭ ᱮᱢᱮᱞᱮ ᱠᱚᱫᱚ ᱢᱚᱪᱟ ᱵᱟᱝ ᱠᱚ ᱡᱷᱤᱡ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ, ᱴᱤᱠᱤᱴ ᱠᱟᱴᱟᱜ ᱛᱟᱠᱚᱣᱟ᱾ ᱚᱸᱰᱮ ᱫᱚ ᱥᱚᱝᱜᱚᱴᱷᱚᱱ ᱫᱚ ᱵᱟᱭ ᱠᱟᱹᱢᱤᱭᱟ, ᱚᱸᱰᱮ ᱫᱚ ᱵᱮᱠᱛᱤ ᱠᱟᱹᱢᱤᱭᱟᱭ᱾ ᱚᱸᱰᱮ ᱚᱱᱟ ᱠᱷᱟᱹᱛᱤᱨ ᱛᱮ ᱛᱮᱦᱮᱧ ᱟᱵᱚᱨᱮᱱ ᱮᱢᱮᱞᱮ ᱠᱚ, ᱢᱚᱱᱛᱨᱤ ᱠᱚ ᱠᱚ ᱦᱟᱹᱯᱤᱫ ᱟᱠᱟᱱᱟ ᱡᱮ ᱫᱤᱫᱤ ᱡᱟᱦᱟᱸᱭ ᱢᱮᱱᱟ, ᱡᱟᱦᱟᱸᱭ ᱚᱱᱟ ᱜᱮᱞᱮ ᱟᱸᱡᱚᱢᱟ᱾ ᱚᱱᱛᱮ ᱡᱟᱹᱛ ᱨᱮᱱᱟᱜ ᱡᱟᱦᱟᱸ ᱜᱮ ᱦᱩᱭᱩᱜᱼᱟ, ᱡᱟᱦᱟᱱᱟᱜ ᱜᱮ ᱵᱟᱝ ᱦᱩᱭᱩᱜ, ᱚᱱᱟ ᱥᱟᱞᱟᱜ ᱢᱚᱛᱞᱚᱵ ᱵᱟᱝ᱾ ᱮᱢᱮᱞᱮ ᱠᱟᱹᱱᱟᱹᱧ, ᱤᱧᱟᱹᱜ ᱤᱧ ᱠᱟᱹᱢᱤ ᱡᱚᱝᱟ᱾ ᱡᱚᱱᱛᱟ ᱫᱚ ᱪᱩᱱᱟᱣ ᱫᱷᱟᱹᱵᱤᱡ ᱜᱮ ᱠᱷᱟᱹᱞᱤ ᱮᱲᱮ ᱫᱚᱦᱚ ᱠᱟᱛᱮ ᱠᱚ ᱫᱚᱦᱚ ᱟᱠᱟᱫ ᱠᱚᱣᱟ ᱱᱤᱛ ᱫᱷᱟᱹᱵᱤᱡ ᱫᱚ᱾ ᱚᱱᱟᱛᱮ ᱯᱚᱥᱪᱤᱢ ᱵᱟᱝᱞᱟ ᱨᱮ ᱱᱤᱛ ᱫᱷᱟᱹᱵᱤᱡ ᱩᱱᱟᱹᱜ ᱟᱵᱚ ᱦᱚᱲ ᱦᱚᱯᱚᱱ ᱛᱟᱦᱮᱱ ᱛᱩᱞᱩᱡ ᱱᱤᱛ ᱫᱷᱟᱹᱵᱤᱡ ᱯᱚᱞᱤᱴᱤᱠᱟᱞ ᱯᱚᱞᱟᱨᱟᱭᱡᱮᱥᱚᱱ ᱵᱟᱝ ᱦᱩᱭ ᱟᱠᱟᱱᱟ᱾ ᱪᱮᱫᱟᱜ ᱪᱮ ᱟᱵᱚᱨᱮᱱ ᱮᱢᱮᱞᱮ ᱵᱟᱝ ᱠᱚ ᱨᱚᱲᱟ᱾ ᱤᱧᱟᱹᱜ ᱱᱮᱦᱚᱨ, ᱡᱟᱦᱟᱸ ᱯᱟᱨᱴᱤ ᱨᱮᱜᱮ ᱢᱮᱱᱟᱜ ᱵᱚᱱᱟ, ᱡᱟᱦᱟᱸ ᱫᱚᱞ ᱨᱮᱜᱮ ᱢᱮᱱᱟᱜ ᱵᱚᱱᱟ, ᱨᱚᱲ ᱡᱩᱫᱤ ᱵᱚᱱ ᱮᱦᱚᱵᱟ, ᱛᱚᱵᱮ ᱮᱱᱟᱝ ᱟᱵᱚ ᱦᱚᱠ ᱵᱚᱱ ᱧᱟᱢᱟ᱾ ᱵᱷᱟᱨᱚᱛ ᱫᱤᱥᱚᱢ ᱨᱮ 10% ᱟᱹᱫᱤᱵᱟᱹᱥᱤ ᱢᱮᱱᱟᱜ ᱵᱚᱱᱟ᱾ ᱡᱟᱦᱟᱸ ᱥᱮᱱ ᱵᱚᱱ ᱦᱤᱞᱟᱹᱜᱼᱟ, ᱚᱱᱛᱮ ᱥᱚᱨᱠᱟᱨ ᱵᱮᱱᱟᱜᱼᱟ᱾ ᱛᱮᱦᱮᱧ ᱵᱷᱟᱨᱚᱛᱤᱭᱚ ᱡᱚᱱᱚᱛᱟ ᱯᱟᱨᱴᱤ ᱨᱮᱫᱚ ᱱᱚᱣᱟ ᱟᱡᱟᱫᱤ ᱢᱮᱱᱟᱜᱼᱟ ᱡᱮ ᱟᱢ ᱟᱢᱟᱜ ᱠᱟᱛᱷᱟ ᱨᱚᱲ ᱫᱟᱲᱮᱭᱟᱜ ᱟᱢ᱾ ᱚᱱᱟᱛᱮᱞᱮ ᱨᱚᱲ ᱮᱫᱟ ᱟᱯᱮ ᱴᱷᱮᱱ᱾ ᱚᱱᱟᱛᱮ ᱱᱮᱦᱚᱨ ᱜᱚᱢᱠᱮ, ᱡᱟᱦᱟᱸ ᱛᱤᱱᱟᱹᱜ ᱜᱮ ᱛᱨᱤᱱᱚᱢᱩᱞ ᱨᱮᱱ ᱮᱢᱮᱞᱮ ᱠᱚ ᱱᱤᱭᱩᱡᱽ ᱯᱮ ᱟᱸᱡᱚᱢᱮᱫ, ᱜᱚᱢᱠᱮ ᱠᱚ, ᱢᱟᱱᱚᱛᱟᱱ ᱥᱚᱝᱜᱚᱴᱷᱚᱱ ᱨᱮ ᱢᱮᱱᱟᱜ ᱯᱮ, ᱟᱯᱮ ᱱᱚᱣᱟ ᱠᱟᱛᱷᱟ ᱨᱚᱲ ᱯᱮ, ᱟᱨ ᱵᱟᱠᱷᱟᱱ ᱛᱮᱦᱮᱧ ᱞᱟᱡ ᱨᱮᱠᱚ ᱛᱷᱟᱹᱭᱟᱹ ᱵᱚᱱᱟ᱾ ᱛᱷᱟᱹᱭᱟᱹᱭᱮᱫ ᱵᱚᱱᱟ ᱠᱚ, ᱟᱵᱚᱣᱟᱜ ᱦᱚᱠ ᱟᱹᱭᱫᱟᱹᱨᱤ ᱠᱚ ᱱᱚᱣᱟ ᱠᱟᱛᱷᱟ ᱨᱮ ᱢᱤᱫᱴᱟᱝ ᱦᱚᱸ ᱠᱟᱛᱷᱟ ᱟᱸᱡᱚᱢ ᱮᱱᱟ, ᱢᱤᱫ ᱞᱮᱠᱟᱛᱮ ᱡᱟᱦᱟᱸ ᱞᱮᱠᱟ ᱳᱭᱮᱥᱴ ᱵᱮᱝᱜᱚᱞ ᱨᱮ ᱢᱚᱢᱚᱛᱟ ᱵᱟᱱᱟᱨᱡᱤ ᱧᱮᱞᱚᱜ ᱠᱟᱱᱟᱭ᱾ ᱮᱥᱴᱤ ᱥᱟᱨᱴᱤᱯᱷᱤᱠᱮᱴ᱾ ᱞᱟᱡᱟᱣ ᱯᱟᱲᱟ ᱨᱮᱱᱟᱜ ᱠᱟᱛᱷᱟ, ᱥᱟᱨᱢᱟ ᱠᱚ ᱥᱟᱨᱴᱤᱯᱷᱤᱠᱮᱴ ᱠᱚ ᱦᱟᱛᱟᱣ ᱠᱟᱫᱟ᱾ ᱚᱞᱚᱜ ᱠᱟᱱᱟ ᱡᱟᱹᱛᱤ ᱥᱟᱨᱢᱟ, ᱠᱮᱴᱟᱜᱚᱨᱤ ᱮᱥᱴᱤ᱾ ᱟᱹᱰᱤ ᱮᱠᱫᱚᱢ ᱦᱟᱦᱟᱲᱟ᱾ ᱱᱚᱣᱟ ᱤᱫᱤ ᱠᱟᱛᱮ ᱮᱠᱥᱚᱱ ᱦᱚᱸᱠᱚ ᱦᱟᱛᱟᱣᱮᱫᱼᱟ, ᱡᱟᱦᱟᱸ ᱞᱮᱠᱟ ᱞᱟᱹᱭ ᱠᱟᱜᱼᱟ ᱜᱚᱢᱠᱮ, ᱢᱮᱱᱠᱷᱟᱱ ᱡᱟᱦᱟᱸ ᱚᱠᱛᱚ ᱦᱩᱭᱱᱟ, ᱚᱱᱟ ᱫᱚ ᱟᱹᱰᱤ ᱵᱟᱹᱲᱛᱤ ᱧᱮᱞᱚᱜ ᱠᱟᱱ ᱛᱟᱦᱮᱸᱫ᱾ ᱪᱮᱫᱟᱜ ᱥᱮ ᱚᱠᱛᱚ ᱡᱩᱫᱤ 2-3 ᱪᱟᱸᱫᱚ, ᱢᱮᱱᱠᱷᱟᱱ 2-3 ᱥᱮᱨᱢᱟ ᱦᱩᱭᱩᱜᱼᱟ᱾ ᱚᱱᱟ ᱵᱷᱤᱛᱨᱤ ᱨᱮ ᱢᱤᱫᱴᱟᱝ ᱠᱟᱛᱷᱟ ᱦᱩᱭᱩᱜ ᱠᱟᱱᱟ, ᱵᱤᱡᱮᱯᱤ ᱨᱮᱱᱟᱜ ᱦᱚᱸ ᱡᱩᱫᱤ ᱧᱮᱞ ᱦᱩᱭᱩᱜᱼᱟ, ᱯᱷᱮᱥ ᱢᱮᱱ ᱞᱮᱠᱷᱟᱱ ᱫᱚ ᱢᱤᱫᱴᱟᱝ ᱦᱚᱲ ᱴᱷᱮᱱ ᱜᱮ ᱯᱷᱳᱠᱟᱥ ᱪᱟᱞᱟᱜᱼᱟ ᱟᱨ ᱮᱴᱟᱜ ᱠᱚᱫᱚ ᱵᱟᱠᱚ ᱧᱮᱞᱚᱜᱼᱟ᱾ ᱳᱭᱮᱥᱴ ᱵᱮᱝᱜᱚᱞ ᱨᱮ ᱡᱩᱫᱤ ᱢᱚᱢᱚᱛᱟ ᱵᱟᱱᱟᱨᱡᱤ ᱧᱮᱞᱚᱜ ᱠᱷᱟᱱᱮ, ᱳᱰᱤᱥᱟ ᱨᱮ ᱱᱚᱵᱤᱱ ᱯᱚᱴᱱᱟᱭᱮᱠ ᱮ ᱧᱮᱞᱚᱜᱼᱟ᱾ ᱠᱟᱛᱷᱟᱴᱟᱜ ᱚᱱᱠᱟᱱ ᱜᱮᱭᱟ᱾ ᱟᱨ ᱱᱤᱛᱚᱜ ᱵᱷᱳᱨ ᱛᱮ ᱡᱟᱦᱟᱸ ᱢᱮᱱ ᱦᱩᱭᱩᱜ ᱠᱟᱱᱟ ᱫᱚ ᱵᱟᱝᱟ, ᱢᱤᱫ ᱦᱚᱲᱟᱜ ᱤᱭᱟᱹ ᱠᱟᱱᱟ, ᱛᱚ ᱚᱱᱟ ᱵᱤᱡᱮᱯᱤ ᱞᱟᱹᱜᱤᱫ ᱦᱚᱸ ᱯᱟᱞᱮᱱ ᱢᱤᱫ ᱦᱚᱲᱟᱜ ᱞᱮᱠᱟ ᱦᱚᱸ ᱢᱤᱢᱤᱫ ᱫᱷᱟᱣ ᱟᱹᱭᱠᱟᱹᱜ ᱜᱮᱭᱟ ᱢᱮᱱᱛᱮ ᱱᱚᱝᱠᱟ ᱴᱤᱮᱢᱥᱤ ᱟᱜ ᱟᱯᱚᱛ ᱛᱟᱦᱮᱸ ᱠᱟᱱᱟ᱾ ᱟᱨ ᱱᱤᱛᱚᱜ ᱴᱤᱮᱢᱥᱤ ᱟᱜ ᱡᱩᱫᱤ ᱟᱯᱚᱛ ᱛᱟᱦᱮᱸ ᱠᱟᱱᱟ, ᱤᱱᱟᱹ ᱠᱷᱟᱱ ᱫᱚ ᱱᱚᱣᱟ ᱠᱟᱛᱷᱟ ᱤᱧ ᱟᱸᱡᱚᱢ ᱞᱮᱜᱼᱟᱹᱧ, ᱱᱚᱣᱟ ᱵᱷᱤᱛᱤᱨ ᱨᱮ ᱤᱧ ᱢᱮᱱ ᱥᱟᱱᱟᱧᱟ, ᱵᱟᱵᱞᱩ ᱥᱚᱨᱮᱱ ᱜᱚᱢᱠᱮ, ᱪᱮᱫ ᱞᱮᱠᱟ ᱱᱚᱜᱼᱚᱭ ᱱᱚᱣᱟ ᱠᱟᱛᱷᱟ ᱤᱧ ᱦᱚᱸᱧ ᱟᱸᱡᱚᱢ ᱞᱮᱫ ᱛᱟᱦᱮᱸ ᱫᱚ ᱵᱟᱝᱟ, ᱵᱤᱡᱮᱯᱤ ᱦᱚᱸ ᱢᱤᱫᱴᱟᱝ ᱯᱷᱮᱥ ᱧᱮᱞᱚᱜ ᱞᱮᱠᱟ, ᱵᱤᱡᱮᱯᱤ ᱨᱮᱦᱚᱸ᱾ ᱜᱟᱞᱢᱟᱨᱟᱣ ᱫᱚ ᱱᱚᱣᱟ ᱜᱮ᱾ ᱵᱤᱡᱮᱯᱤ ᱫᱚ, ᱥᱚᱨᱤ, ᱚᱠᱚᱭ? ᱵᱤᱡᱮᱯᱤ ᱵᱟᱝ᱾ ᱢᱤᱫᱴᱟᱝ ᱯᱷᱮᱥ ᱫᱚ ᱵᱟᱹᱱᱩᱜᱼᱟ, ᱵᱤᱡᱮᱯᱤ ᱫᱚ ᱠᱚᱢᱯᱞᱤᱴ ᱥᱚᱝᱜᱚᱴᱷᱚᱱᱮ ᱠᱟᱹᱢᱤᱭᱟ ᱜᱚᱢᱠᱮ᱾ ᱟᱹᱰᱤ ᱞᱮᱵᱮᱞ ᱨᱮ, ᱟᱹᱰᱤ ᱞᱮᱵᱮᱞ ᱮᱠᱟᱞ ᱜᱮ, ᱮᱠᱟᱞ ᱜᱮ᱾ ᱵᱟᱝ, ᱚᱱᱟ ᱨᱟᱥᱴᱨᱤᱭᱚ ᱯᱟᱨᱴᱤ ᱠᱟᱱᱟ, ᱱᱚᱣᱟ ᱱᱤᱛᱚᱜ ᱢᱮᱱ ᱞᱮᱠᱷᱟᱱ ᱫᱚ ᱱᱚᱰᱮᱱᱟᱜ ᱢᱤᱫᱴᱟᱝ ᱨᱩᱨᱟᱞ ᱯᱟᱨᱴᱤ ᱠᱟᱱᱟ, ᱢᱤᱫ ᱞᱮᱠᱟᱛᱮ ᱱᱚᱣᱟ ᱦᱚᱸ ᱨᱟᱥᱴᱨᱤᱭᱚ ᱵᱮᱱᱟᱣ ᱞᱟᱹᱜᱤᱫ ᱜᱮ ᱢᱮᱱᱮᱜᱼᱟ ᱠᱚ ᱢᱮᱱᱛᱮ, ᱟᱠᱚᱣᱟᱜ ᱠᱩᱨᱩᱢᱩᱴᱩ ᱡᱟᱦᱟᱸ ᱞᱮᱠᱟ ᱨᱟᱥᱴᱨᱤᱭᱚ ᱵᱮᱱᱟᱣ ᱞᱟᱹᱜᱤᱫ ᱜᱮ᱾ ᱢᱮᱱᱠᱷᱟᱱ ᱵᱟᱵᱞᱩ ᱥᱚᱨᱮᱱ ᱜᱚᱢᱠᱮᱭᱟᱜ ᱛᱮᱞᱟ ᱠᱟᱹᱡ ᱛᱟᱞᱟᱝ ᱤᱫᱤ ᱧᱚᱜᱟ ᱱᱚᱣᱟ ᱤᱫᱤ ᱠᱟᱛᱮ, ᱵᱟᱵᱞᱩ ᱥᱚᱨᱮᱱ ᱜᱚᱢᱠᱮᱭᱟᱜ ᱛᱮᱞᱟᱧ ᱤᱫᱤ ᱧᱚᱜᱟ᱾ ᱦᱮᱸ, ᱠᱟᱛᱷᱟ ᱫᱚ ᱱᱚᱣᱟ ᱜᱮ, ᱵᱷᱟᱨᱚᱛᱤᱭᱚ ᱡᱚᱱᱚᱛᱟ ᱯᱟᱨᱴᱤ ᱚᱱᱟ ᱫᱚᱭ ᱦᱮᱱᱰᱮᱞᱤᱝ ᱫᱟ, ᱯᱚᱨᱤᱪᱟᱞᱚᱱᱟ ᱫᱟ ᱟᱨᱮᱥᱮᱥ᱾ ᱞᱮᱠᱤᱱ ᱵᱷᱟᱨᱚᱛᱤᱭᱚ ᱡᱚᱱᱚᱛᱟ ᱯᱟᱨᱴᱤ ᱫᱚ ᱩᱱᱤᱭᱟᱜ ᱟᱨᱮᱥᱮᱥ ᱟᱜ ᱡᱮ ᱱᱮᱛᱨᱤᱛᱛᱚ ᱛᱮᱜᱮ ᱪᱟᱞᱟᱜ ᱠᱟᱱᱟ᱾ ᱟᱨᱮᱥᱮᱥ ᱡᱟᱭ ᱨᱚᱲᱟ, ᱩᱱᱤ ᱚᱱᱟ ᱡᱟᱭ ᱨᱚᱲᱟ, ᱴᱚᱯᱤᱠ ᱠᱚ ᱮᱢᱟᱭᱟ, ᱚᱱᱟ ᱴᱚᱯᱤᱠ ᱚᱱᱩᱡᱟᱭᱤ ᱛᱮᱜᱮ ᱡᱮ ᱵᱷᱟᱨᱚᱛᱤᱭᱚ ᱡᱚᱱᱚᱛᱟ ᱯᱟᱨᱴᱤ ᱫᱚᱭ ᱪᱟᱞᱟᱜ ᱠᱟᱱᱟ᱾ ᱡᱮ ᱥᱟᱱᱛᱟᱲ ᱟᱹᱫᱤᱵᱟᱹᱥᱤ ᱡᱟᱦᱟᱸ ᱛᱤᱱᱟᱹᱜ ᱜᱮ ᱮᱢᱮᱞᱮ, ᱮᱢᱯᱤ ᱠᱚ ᱦᱩᱭᱩᱜ, ᱩᱱᱠᱩ ᱯᱟᱨᱥᱚᱱᱟᱞ ᱵᱟᱠᱚ ᱨᱚᱲ ᱫᱟᱲᱮᱭᱟᱜᱼᱟ ᱡᱟᱦᱟᱱᱟᱜ ᱦᱚᱠ ᱟᱹᱭᱫᱟᱹᱨ ᱨᱮᱭᱟᱜ, ᱦᱟᱥᱟ, ᱵᱷᱟᱥᱟ, ᱡᱟᱹᱛᱤ, ᱫᱷᱚᱨᱚᱢ, ᱡᱟᱦᱮᱨ ᱛᱷᱟᱱ, ᱢᱟᱹᱡᱷᱤ ᱛᱷᱟᱱ, ᱮᱢᱟᱱ ᱛᱮᱢᱟᱱ ᱵᱟᱝ ᱠᱚ ᱨᱚᱲ ᱫᱟᱲᱮᱭᱟᱜᱼᱟ ᱜᱚᱢᱠᱮ᱾ ᱡᱮᱦᱮᱛᱩ ᱠᱮᱱᱫᱨᱚ ᱨᱮ ᱢᱮᱱᱟᱭᱟ ᱟᱵᱚᱨᱮᱱ ᱵᱷᱟᱨᱚᱛᱤᱭᱚ ᱡᱚᱱᱚᱛᱟ ᱯᱟᱨᱴᱤ, ᱠᱤᱱᱛᱩ ᱩᱱᱤ ᱟᱭᱟᱜ ᱢᱩᱫᱽᱫᱟ ᱠᱟᱛᱷᱟ ᱵᱟᱭ ᱞᱟᱹᱭ ᱫᱟᱲᱮᱭᱟᱜᱼᱟ ᱥᱟᱱᱛᱟᱲ ᱟᱹᱫᱤᱵᱟᱹᱥᱤ ᱠᱚᱣᱟᱜ, ᱡᱮᱦᱮᱛᱩ ᱩᱱᱤ ᱟᱨᱮᱥᱮᱥ ᱮ ᱯᱚᱨᱤᱪᱟᱞᱚᱱᱟᱭᱮᱫᱟ᱾ ᱟᱨᱮᱥᱮᱥ ᱡᱟᱭ ᱢᱮᱱᱟ ᱚᱱᱟᱜᱮ ᱵᱷᱟᱨᱚᱛᱤᱭᱚ ᱡᱚᱱᱚᱛᱟ ᱯᱟᱨᱴᱤᱭ ᱪᱟᱞᱟᱣᱟ᱾ ᱞᱮᱠᱤᱱ ᱱᱚᱰᱮ ᱥᱚᱨᱵᱚ ᱵᱷᱟᱨᱚᱛᱤᱭᱚ ᱛᱨᱤᱱᱢᱩᱞ ᱠᱚᱝᱜᱨᱮᱥ ᱱᱚᱣᱟ ᱠᱟᱛᱷᱟ ᱢᱚᱢᱚᱛᱟ ᱵᱮᱱᱟᱨᱡᱤ ᱢᱩᱠᱷᱭᱚᱢᱚᱱᱛᱨᱤ ᱱᱩᱭ ᱢᱮᱱᱫᱟ, ᱱᱚᱣᱟ ᱫᱚ ᱵᱟᱝ, ᱡᱮ ᱥᱟᱱᱛᱟᱲ ᱟᱹᱫᱤᱵᱟᱹᱥᱤ ᱠᱚ ᱦᱚᱠ ᱟᱹᱭᱫᱟᱹᱨ ᱤᱧ ᱟᱹᱰᱤ ᱩᱥᱟᱹᱨᱟ ᱜᱮᱧ ᱧᱮᱞ ᱮᱫᱟ, ᱫᱩᱣᱟᱨᱮ ᱥᱚᱨᱠᱟᱨᱤᱧ ᱮᱢ ᱠᱟᱫᱟ, ᱞᱚᱠᱠᱷᱤ ᱵᱷᱟᱱᱰᱟᱨ ᱠᱷᱚᱱ ᱮᱦᱚᱵ ᱠᱟᱛᱮ ᱠᱚᱱᱟᱥᱨᱤ, ᱡᱩᱵᱚᱥᱨᱤ ᱟᱨ ᱠᱟᱥᱴ ᱥᱟᱨᱴᱤᱯᱷᱤᱠᱮᱴ ᱮᱦᱚᱵ ᱠᱟᱛᱮ ᱵᱷᱮᱨᱤᱯᱷᱟᱭ ᱦᱩᱭᱩᱜ ᱠᱟᱱᱟ᱾ ᱟᱨ ᱱᱚᱣᱟ ᱠᱚ ᱮᱢᱮᱞᱮ ᱠᱚᱭ ᱢᱮᱱ ᱠᱟᱜ ᱠᱚᱣᱟ, ᱟᱯᱮ ᱫᱚ ᱡᱚᱛᱚ ᱠᱤᱪᱷᱩ ᱜᱮ ᱦᱟᱸᱰᱮ ᱱᱚᱵᱟᱱᱱᱚ ᱨᱮ ᱨᱚᱲ ᱯᱮ, ᱨᱚᱲ ᱠᱟᱛᱮ ᱱᱚᱣᱟ ᱠᱟᱛᱷᱟ ᱛᱩᱞᱟᱹ ᱨᱟᱠᱟᱵᱚᱜᱼᱟ, ᱟᱹᱰᱤ ᱩᱥᱟᱹᱨᱟ ᱵᱷᱮᱨᱤᱯᱷᱟᱭ ᱦᱩᱭᱩᱜᱼᱟ᱾ ᱟᱨ ᱮᱴᱟᱜ ᱮᱴᱟᱜ ᱡᱟᱹᱛ ᱪᱷᱟᱹᱛᱤᱠ ᱡᱟᱹᱛ ᱠᱚ ᱚᱠᱟ ᱠᱚ ᱧᱟᱢ ᱟᱠᱟᱫ ᱥᱟᱱᱛᱟᱲ ᱟᱹᱫᱤᱵᱟᱹᱥᱤ ᱠᱟᱥᱴ ᱥᱟᱨᱴᱤᱯᱷᱤᱠᱮᱴ ᱠᱚ, ᱱᱚᱣᱟ ᱠᱚ ᱩᱱᱠᱩᱣᱟᱜ ᱨᱤᱡᱮᱠᱴ ᱦᱩᱭᱩᱜᱼᱟ᱾ ᱥᱟᱱᱛᱟᱲ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱡᱟᱵᱚᱛᱤᱭᱚ ᱦᱟᱥᱟ, ᱵᱷᱟᱥᱟ, ᱡᱟᱹᱛᱤ, ᱫᱷᱚᱨᱚᱢ, ᱡᱟᱦᱮᱨ ᱛᱷᱟᱱ, ᱢᱟᱹᱡᱷᱤ ᱛᱷᱟᱱ, ᱱᱩᱠᱨᱤ, ᱪᱟᱹᱠᱨᱤ, ᱛᱟᱢᱟᱢ ᱡᱩᱲᱩ ᱱᱚᱰᱮᱱᱟᱜ ᱥᱟᱱᱟᱢ ᱚᱫᱷᱤᱠᱟᱨ ᱫᱚ ᱢᱚᱢᱚᱛᱟ ᱵᱮᱱᱟᱨᱡᱤ ᱢᱩᱠᱷᱭᱚᱢᱚᱱᱛᱨᱤ ᱦᱤᱥᱟᱹᱵ ᱛᱮ ᱢᱮᱱ ᱠᱟᱫᱟ, ᱚᱫᱷᱤᱠᱟᱨ ᱠᱚ ᱧᱟᱢᱟ ᱠᱚ ᱟᱹᱫᱤᱵᱟᱹᱥᱤ ᱥᱟᱱᱛᱟᱲ ᱠᱚ᱾ ᱱᱚᱣᱟ ᱠᱟᱱᱟ ᱢᱩᱞ ᱢᱩᱫᱽᱫᱟ ᱠᱟᱛᱷᱟ᱾ ᱟᱨ ᱨᱚᱢᱮᱥ ᱦᱟᱸᱥᱫᱟ ᱜᱚᱢᱠᱮ, ᱟᱹᱰᱤ ᱜᱷᱟᱹᱲᱤᱡ ᱠᱷᱚᱱ ᱮᱱᱟᱝ ᱠᱷᱚᱱ ᱛᱤᱢ ᱛᱩᱞ ᱞᱟᱜᱟᱜᱼᱟ, ᱪᱮᱫ ᱱᱤᱛᱚᱜ ᱟᱢᱟᱜ ᱛᱮᱞᱟ ᱪᱮᱫ ᱞᱮᱠᱟ ᱛᱟᱦᱮᱱ ᱠᱟᱱᱟ? ᱵᱟᱝ, ᱜᱚᱢᱠᱮ ᱛᱤᱠᱤᱱ ᱠᱤᱱ ᱞᱟᱹᱭ ᱠᱮᱜᱼᱟ, ᱵᱤᱡᱮᱯᱤ ᱫᱚ ᱟᱨᱮᱥᱮᱥ ᱡᱟᱦᱟᱸᱭ ᱢᱮᱱᱟ ᱚᱱᱟ ᱠᱟᱹᱢᱤ᱾ ᱟᱨ RSS ᱫᱚ ᱢᱤᱫᱴᱤᱡ ᱵᱤᱪᱟᱨ ᱫᱷᱟᱨᱟ ᱠᱟᱱᱟ, ᱢᱤᱫᱴᱤᱡ ᱥᱳᱪ ᱠᱟᱱᱟ, ᱩᱱᱤ ᱫᱚ ᱯᱟᱨᱴᱤ ᱫᱚ ᱵᱟᱭ ᱪᱟᱞᱟᱣ ᱮᱫᱟ᱾ ᱯᱟᱨᱴᱤ ᱪᱟᱞᱟᱣ ᱦᱚᱲ ᱫᱚ ᱯᱟᱨᱴᱤᱭᱟᱜ ᱢᱤᱫᱴᱤᱡ ᱯᱷᱚᱨᱚᱢ ᱢᱮᱱᱟᱜᱼᱟ, ᱯᱟᱨᱴᱤ ᱛᱟᱞᱟ ᱨᱮᱠᱚ ᱜᱟᱞᱢᱟᱨᱟᱣᱟ᱾ ᱟᱨ ᱦᱚᱲ ᱠᱚ ᱞᱟᱹᱭᱟ, ᱵᱤᱡᱮᱯᱤ ᱫᱚ ᱟᱹᱫᱤᱵᱟᱹᱥᱤ ᱵᱤᱨᱳᱫᱷᱤ ᱠᱟᱱᱟᱭ᱾ ᱟᱨ ᱡᱮᱛᱮ ᱠᱷᱚᱱ ᱵᱟᱹᱲᱛᱤ ᱮᱢᱯᱤ, ᱮᱢᱮᱞᱮ ᱵᱷᱟᱨᱚᱛ ᱫᱤᱥᱚᱢ ᱨᱮ ᱡᱩᱫᱤᱢ ᱧᱮᱞᱟ, ᱮᱱᱠᱷᱟᱱ ᱵᱤᱡᱮᱯᱤ ᱢᱮᱱᱟᱜ ᱠᱚᱣᱟ᱾ ᱛᱮᱦᱮᱧ ᱡᱷᱟᱲᱠᱷᱚᱸᱰ ᱞᱮᱠᱟᱱ ᱫᱤᱥᱚᱢ ᱚᱠᱚᱭ ᱮᱢ ᱠᱮᱫᱟᱭ ᱦᱳ? ᱠᱚᱝᱜᱨᱮᱥ 50 ᱥᱟᱞ ᱠᱷᱚᱱᱮ ᱥᱟᱥᱚᱱ ᱞᱮᱫᱟ᱾ ᱛᱤᱥ ᱨᱮ ᱢᱮᱱ ᱟᱠᱟᱫᱟᱭ ᱡᱷᱟᱲᱠᱷᱚᱸᱰ ᱤᱧ ᱮᱢᱚᱜᱼᱟ? ᱛᱮᱦᱮᱧ ᱡᱷᱟᱲᱠᱷᱚᱸᱰ ᱨᱟᱡᱽ ᱮ ᱵᱮᱱᱟᱣ ᱠᱮᱫᱟ᱾ ᱛᱮᱦᱮᱧ ᱟᱵᱚᱣᱟᱜ ᱥᱟᱱᱛᱟᱲᱤ ᱡᱷᱟᱲᱠᱷᱚᱸᱰ ᱨᱮᱫᱚ ᱟᱹᱰᱤ ᱜᱟᱱ ᱦᱩᱞᱥᱟᱹᱭ ᱦᱩᱭ ᱞᱮᱱ ᱛᱟᱦᱮᱸᱱ, ᱟᱹᱰᱤ ᱜᱟᱱ ᱠᱚ ᱛᱟᱦᱮᱸ ᱠᱟᱱᱟ᱾ ᱡᱷᱟᱲᱠᱷᱚᱸᱰ ᱨᱮᱱᱟᱜ ᱠᱟᱛᱷᱟ ᱞᱟᱹᱭ ᱦᱩᱭᱩᱜ ᱠᱟᱱ ᱫᱚ, ᱡᱷᱟᱲᱠᱷᱚᱸᱰ ᱢᱤᱫᱴᱟᱝ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱚᱱᱟ ᱫᱚ ᱥᱚᱪ ᱵᱤᱪᱟᱨ ᱡᱟᱦᱟᱸ ᱞᱮᱠᱟᱢ ᱞᱟᱹᱭ ᱛᱟᱦᱮᱸ, ᱚᱱᱠᱟ ᱜᱮ ᱢᱤᱫᱴᱟᱝ ᱩᱭᱦᱟᱹᱨ ᱠᱷᱟᱹᱛᱤᱨ ᱛᱮ ᱡᱷᱟᱲᱠᱷᱚᱸᱰ ᱵᱮᱱᱟᱣ ᱟᱠᱟᱱᱟ ᱜᱚᱝᱠᱮ᱾ ᱡᱷᱟᱲᱠᱷᱚᱸᱰ ᱨᱮᱱᱟᱜ ᱠᱟᱛᱷᱟ ᱵᱚᱱ ᱞᱟᱹᱭ ᱠᱷᱟᱱ ᱫᱚ᱾ ᱠᱚᱝᱜᱨᱮᱥ ᱦᱚᱸᱭ ᱛᱟᱦᱮᱸ ᱠᱟᱱᱟ, ᱵᱟᱭ ᱵᱮᱱᱟᱣ ᱞᱮᱫᱟ᱾ ᱛᱮᱦᱮᱧ 8 ᱥᱤᱰᱩᱞ ᱟᱜ ᱥᱟᱱᱛᱟᱲᱤ ᱵᱷᱟᱥᱟ ᱚᱠᱚᱭ ᱥᱟᱥᱚᱱ ᱨᱮ ᱦᱩᱭ ᱟᱠᱟᱱᱟ? ᱥᱨᱚᱫᱷᱮᱭ ᱚᱴᱚᱞ ᱵᱤᱦᱟᱨᱤ ᱵᱟᱡᱽᱯᱮᱭᱤ ᱥᱟᱥᱚᱱ ᱨᱮ ᱟᱰᱣᱟᱱᱤ ᱡᱤᱭᱟᱜ ᱠᱩᱨᱩᱢᱩᱴᱩ ᱛᱮ ᱛᱮᱦᱮᱧ ᱟᱵᱚ ᱥᱟᱱᱛᱟᱲᱤ ᱵᱷᱟᱥᱟ 8 ᱥᱤᱰᱩᱞ ᱨᱮᱵᱚᱱ ᱧᱮᱞ ᱧᱟᱢ ᱮᱫᱟ, ᱯᱟᱲᱦᱟᱣ ᱮᱫᱟ ᱵᱚᱱ, ᱜᱚᱨᱚᱵ ᱵᱚᱱ ᱵᱩᱡᱷᱟᱹᱣ ᱮᱫᱟ᱾ ᱛᱮᱦᱮᱧ ᱟᱹᱫᱤᱵᱟᱹᱥᱤ ᱠᱚᱞᱭᱟᱱ ᱢᱚᱱᱛᱨᱤ ᱩᱱᱟᱹᱜ ᱥᱮᱫᱟᱭ ᱠᱷᱚᱱ ᱵᱟᱝ ᱵᱮᱱᱟᱣ ᱞᱮᱱᱟ᱾ ᱛᱮᱦᱮᱧ ᱟᱵᱚ ᱵᱷᱟᱨᱚᱛᱤᱭᱚ ᱡᱚᱱᱚᱛᱟ ᱯᱟᱨᱴᱤ ᱵᱮᱱᱟᱣ ᱠᱟᱫᱟᱭ ᱟᱹᱫᱤᱵᱟᱹᱥᱤ ᱠᱚᱞᱭᱟᱱ ᱢᱚᱱᱛᱨᱤ ᱵᱤᱵᱷᱟᱜᱽ᱾ ᱛᱮᱦᱮᱧ ᱫᱚ ᱚᱱᱟᱛᱮ ᱛᱮᱦᱮᱧ ᱥᱴᱮᱴ ᱨᱮ ᱢᱚᱱᱛᱨᱤ ᱠᱚ ᱵᱮᱱᱟᱜ ᱠᱟᱱᱟ᱾ ᱛᱮᱦᱮᱧ ᱮᱥᱴᱤ ᱠᱚᱢᱤᱥᱚᱱ ᱛᱤᱥ ᱵᱮᱱᱟᱣ ᱟᱠᱟᱱᱟ? ᱚᱠᱚᱭ ᱵᱮᱱᱟᱣ ᱟᱠᱟᱫᱟᱭ? ᱛᱮᱦᱮᱧ ᱥᱨᱚᱫᱷᱮᱭ ᱚᱴᱚᱞ ᱵᱤᱦᱟᱨᱤ ᱵᱟᱡᱽᱯᱮᱭᱤ ᱥᱚᱢᱚᱭ ᱨᱮ᱾ ᱡᱩᱫᱤ ᱵᱚᱱ ᱧᱮᱞᱟ ᱪᱮ, ᱡᱟᱦᱟᱸ ᱛᱤᱱᱟᱹᱜ ᱜᱮ ᱵᱤᱡᱮᱯᱤ ᱡᱷᱚᱛᱚᱣᱟᱜ ᱮ ᱪᱤᱠᱟᱹ ᱟᱠᱟᱫᱼᱟ᱾ ᱡᱩᱫᱤ ᱵᱚᱱ ᱧᱮᱞ ᱠᱷᱟᱱ ᱵᱤᱡᱮᱯᱤ ᱡᱷᱚᱛᱚᱣᱟᱜ ᱮ ᱪᱤᱠᱟᱹ ᱟᱠᱟᱫᱼᱟ᱾ ᱱᱤᱛᱚᱜ ᱠᱚᱝᱜᱨᱮᱥ ᱩᱱᱟᱹᱜ ᱥᱮᱨᱢᱟ ᱨᱟᱡᱽ ᱨᱮ ᱪᱮᱫ ᱦᱚᱸ ᱵᱟᱭ ᱪᱤᱠᱟᱹ ᱟᱠᱟᱫᱼᱟ᱾ ᱚᱱᱠᱟ ᱜᱮ ᱢᱤᱫ ᱞᱮᱠᱟᱱᱟᱜ ᱡᱟᱦᱟᱸ ᱟᱯᱚᱛ ᱠᱟᱱᱟ, ᱚᱱᱟ ᱢᱟ ᱞᱟᱜᱟᱛᱟᱨ ᱟᱸᱡᱚᱢ ᱠᱟᱛᱮᱱ ᱜᱮ ᱦᱤᱡᱩᱜ ᱠᱟᱱ ᱜᱮᱭᱟ᱾ ᱨᱤᱡᱤᱱᱟᱞ ᱯᱟᱨᱴᱤ ᱢᱟ ᱦᱩᱰᱤᱧ ᱦᱩᱰᱤᱧ ᱥᱚᱢᱚᱭ ᱨᱮ ᱦᱩᱰᱤᱧ ᱦᱩᱰᱤᱧ ᱠᱟᱛᱷᱟ ᱛᱮ ᱢᱚᱢᱚᱛᱟ ᱫᱤᱫᱤ ᱦᱚᱸ ᱮᱠᱟᱞ ᱜᱮ, ᱚᱱᱟ ᱨᱮᱱᱟᱜ ᱱᱤᱛᱚᱜ ᱢᱮᱱ ᱞᱮᱠᱷᱟᱱ ᱫᱚ ᱢᱤᱫ ᱞᱮᱠᱟᱛᱮ ᱠᱚᱝᱜᱨᱮᱥ ᱪᱮᱛᱟᱱ ᱨᱮ ᱟᱯᱚᱛ ᱮᱢ ᱞᱮᱠᱷᱟᱱ ᱠᱚᱝᱜᱨᱮᱥ ᱨᱤᱱᱤᱡ ᱚᱠᱟ ᱦᱤᱞᱳᱜ ᱢᱤᱫᱴᱤᱡ ᱜᱮᱥᱴ ᱮ ᱛᱟᱦᱮᱱᱟ, ᱤᱱᱟᱹ ᱦᱤᱞᱳᱜ ᱱᱚᱣᱟ ᱵᱟᱵᱚᱛ ᱛᱮ ᱮᱠᱟᱞ ᱜᱟᱞᱢᱟᱨᱟᱣ ᱦᱩᱭᱩᱜᱼᱟ᱾ ᱢᱮᱱᱠᱷᱟᱱ ᱛᱮᱦᱮᱧ ᱜᱟᱞᱢᱟᱨᱟᱣ ᱦᱩᱭᱩᱜ ᱠᱟᱱᱟ, ᱛᱮᱦᱮᱧ ᱡᱟᱦᱟᱸ ᱜᱟᱞᱢᱟᱨᱟᱣ ᱦᱩᱭᱩᱜ ᱠᱟᱱᱟ, ᱛᱮᱦᱮᱧ ᱫᱚ ᱳᱭᱮᱥᱴ ᱵᱮᱝᱜᱚᱞ ᱤᱫᱤ ᱠᱟᱛᱮ ᱛᱮᱦᱮᱧ ᱫᱚ ᱵᱤᱡᱮᱯᱤ ᱵᱟᱭ ᱠᱟᱹᱢᱤ ᱠᱟᱫᱟ᱾ ᱛᱮᱦᱮᱧ ᱡᱟᱦᱟᱸ ᱛᱤᱱᱟᱹᱜ ᱜᱮ ᱨᱟᱥᱴᱨᱤᱭᱚ ᱞᱮᱵᱮᱞ ᱨᱮ ᱯᱚᱞᱤᱥᱤ ᱵᱮᱱᱟᱣ ᱟᱠᱟᱱ, ᱚᱱᱟ ᱫᱚ ᱵᱷᱟᱨᱚᱛᱤᱭᱚ ᱡᱚᱱᱚᱛᱟ ᱯᱟᱨᱴᱤ ᱜᱮ ᱠᱟᱹᱢᱤ ᱠᱟᱫᱟᱭ᱾ ᱟᱨ ᱵᱟᱹᱠᱤ ᱦᱩᱰᱤᱧ ᱞᱟᱦᱟ ᱦᱩᱰᱤᱧ ᱯᱚᱞᱤᱥᱤ ᱵᱟᱝ ᱵᱮᱱᱟᱣ ᱞᱮᱱ ᱛᱟᱦᱮᱸᱫ᱾ ᱟᱪᱪᱷᱟ, ᱴᱷᱤᱠ ᱜᱮᱭᱟ, ᱱᱚᱣᱟ ᱠᱚ ᱤᱫᱤ ᱠᱟᱛᱮ, ᱱᱚᱣᱟ ᱠᱚ ᱵᱟᱵᱚᱛ ᱛᱮ ᱪᱟᱨᱪᱟ ᱦᱩᱭᱩᱜᱼᱟ, ᱨᱩᱣᱟᱹᱲᱟᱹᱧ᱾ ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱱᱚᱜᱼᱚᱭ ᱱᱚᱣᱟ ᱜᱮ ᱟᱨ ᱢᱤᱫ ᱫᱷᱟᱣ ᱛᱮ ᱮᱛᱚᱦᱚᱵ ᱦᱩᱭᱩᱜᱼᱟ᱾ ᱟᱫᱚ ᱵᱟᱝᱟ, ᱪᱮᱫ ᱪᱮᱫ ᱯᱨᱚᱡᱮᱠᱴ ᱠᱚ ᱦᱩᱭ ᱠᱟᱱᱟ, ᱪᱮᱫ ᱪᱮᱫ ᱠᱚ ᱠᱚᱨᱟᱣ ᱟᱠᱟᱫ ᱱᱤᱛᱚᱜ ᱫᱷᱟᱹᱵᱤᱡ ᱛᱮ ᱵᱤᱡᱮᱯᱤ, ᱡᱟᱦᱟᱸ ᱠᱤ ᱠᱚᱝᱜᱨᱮᱥ ᱵᱟᱭ ᱠᱚᱨᱟᱣ ᱫᱟᱲᱮᱭᱟᱜ ᱛᱟᱦᱮᱱ ᱥᱮ ᱮᱴᱟᱜ ᱯᱟᱨᱴᱤ ᱟᱜᱟᱢ ᱫᱤᱱ ᱨᱮ ᱵᱟᱠᱚ ᱠᱚᱨᱟᱣ ᱫᱟᱲᱮᱭᱟᱜᱼᱟ᱾ ᱧᱮᱞ ᱠᱟ ᱛᱟᱦᱮᱱ ᱯᱮ ᱫᱚᱨᱵᱟᱨ᱾